ᱡᱚᱦᱟᱨ, ᱤᱧ ᱞᱚᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱦᱟᱞᱮ ᱜᱮ ᱟᱹᱰᱤ ᱡᱟᱹᱥᱛᱤ ᱱᱟᱦᱟᱜ ᱨᱚᱲ ᱨᱟᱠᱟᱵ ᱟᱠᱟᱱᱟ, ᱢᱮᱱᱫᱚ ᱟᱹᱰᱤ ᱡᱟᱹᱥᱛᱤ ᱱᱤᱛ ᱪᱟᱨᱪᱟᱣ ᱨᱮᱱᱟᱜ ᱢᱤᱫᱴᱟᱝ ᱥᱟᱛᱟᱢ ᱞᱮᱠᱟᱛᱮ ᱛᱤᱸᱜᱩ ᱟᱠᱟᱱᱟ ᱡᱮ ᱛᱤᱦᱤᱧ ᱞᱮᱠᱟᱱ ᱫᱤᱱ ᱨᱮ ᱡᱟᱦᱟᱸ ᱵᱮᱰ ᱠᱟᱞᱪᱟᱨ ᱨᱮᱱᱟᱜ ᱠᱟᱹᱢᱤ ᱦᱚᱨᱟ ᱪᱟᱞᱟᱜ ᱠᱟᱱᱟ, ᱥᱮ ᱚᱯᱚᱥᱚᱝᱥᱠᱨᱤᱛᱤ ᱡᱟᱦᱟᱸ ᱠᱚ ᱢᱮᱢᱮᱱ ᱠᱟᱱᱟ, ᱱᱚᱣᱟ ᱨᱮᱱᱟᱜ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱡᱟᱦᱟᱸ ᱧᱮᱞ ᱧᱟᱢᱚᱜᱚᱜ ᱠᱟᱱᱟ, ᱚᱱᱟ ᱵᱟᱵᱚᱫ ᱛᱮᱜᱮ ᱛᱤᱦᱤᱧ ᱡᱚᱛᱚ ᱦᱚᱲ ᱜᱮᱠᱚ ᱨᱚᱲ ᱮᱫᱟ, ᱨᱚᱨᱚᱲ ᱠᱟᱱᱟ᱾ ᱢᱮᱱᱠᱷᱟᱱ ᱨᱚᱲ ᱦᱚᱲ ᱦᱚᱸ ᱟᱵᱚᱨᱮᱱ ᱜᱮ ᱟᱨ ᱨᱚᱲ ᱟᱸᱡᱚᱢᱮᱫ ᱦᱚᱲ ᱦᱚᱸ ᱟᱵᱚᱨᱮᱱ ᱜᱮ᱾ ᱮᱱᱛᱮ ᱠᱷᱟᱱ ᱦᱚᱸᱜᱼᱚᱭ ᱱᱚᱣᱟ ᱠᱟᱹᱭ ᱚᱠᱚᱭᱟᱜ ᱠᱟᱱᱟ ᱟᱨ ᱪᱤᱠᱟᱹ ᱞᱮᱠᱟᱨᱮ ᱥᱩᱫᱷᱟᱹᱨ ᱦᱩᱭᱩᱜᱚᱜᱼᱟ, ᱱᱚᱣᱟ ᱠᱚ ᱵᱟᱵᱚᱫ ᱛᱮ ᱜᱟᱞᱢᱟᱨᱟᱣ ᱟᱨ ᱱᱚᱣᱟ ᱜᱟᱞᱢᱟᱨᱟᱣ ᱨᱮᱱᱟᱜ ᱡᱚᱥ ᱛᱤᱦᱤᱧ ᱦᱩᱭᱩᱜᱚᱜ ᱠᱟᱱᱟ ᱦᱟᱞᱮ ᱜᱮ ᱯᱟᱨᱚᱢ ᱟᱠᱟᱱ 30ᱟ ᱡᱩᱱ ᱦᱩᱞ ᱢᱟᱦᱟ, ᱡᱟᱦᱟᱸ ᱱᱟᱜᱟᱢ ᱟᱱᱟᱜ ᱱᱚᱣᱟ ᱦᱩᱞ ᱢᱟᱦᱟ ᱥᱟᱱᱛᱟᱲ ᱨᱮᱱ ᱵᱤᱨ ᱵᱟᱱᱴᱟ ᱠᱚ ᱡᱤᱣᱤ ᱠᱚ ᱟᱞᱟᱭ ᱞᱮᱫᱟ᱾ ᱱᱚᱣᱟ ᱦᱩᱞ ᱨᱮ ᱠᱤᱨᱤᱭᱟᱹ ᱟᱛᱟᱝ ᱠᱟᱛᱮ ᱥᱟᱱᱛᱟᱲ ᱠᱚ ᱯᱷᱩᱨᱜᱟᱹᱞ ᱞᱟᱹᱜᱤᱫ, ᱟᱵᱚᱣᱟᱜ ᱫᱤᱥᱚᱢ ᱟᱵᱚᱣᱟᱜ ᱨᱟᱡᱽ ᱧᱟᱢ ᱞᱟᱹᱜᱤᱫ ᱛᱮ ᱡᱟᱦᱟᱸ ᱦᱩᱞ ᱛᱮᱭᱟᱨ ᱞᱮᱱ ᱛᱟᱦᱮᱸᱫ, ᱩᱱᱠᱩ ᱦᱩᱞᱜᱟᱹᱨᱤᱭᱟᱹ ᱠᱚ, ᱩᱱᱠᱩ ᱵᱤᱨ ᱵᱟᱱᱴᱟ ᱠᱚᱣᱟᱜ ᱡᱟᱦᱟᱸ ᱡᱤᱣᱤ ᱠᱚ ᱟᱞᱟᱭ ᱟᱠᱟᱫ ᱛᱟᱠᱚᱣᱟ, ᱩᱱᱠᱩ ᱩᱭᱦᱟᱹᱨ ᱠᱟᱛᱮ, ᱩᱱᱠᱩ ᱫᱤᱥᱟᱹ ᱠᱟᱛᱮ ᱡᱟᱦᱟᱸ ᱦᱩᱞ ᱢᱟᱦᱟ ᱢᱟᱱᱟᱣ ᱵᱟᱛᱟᱣ ᱠᱟᱱ, ᱡᱟᱦᱟᱸ ᱠᱤᱨᱤᱭᱟᱹ ᱟᱛᱟᱝ ᱠᱟᱹᱢᱤ ᱦᱚᱨᱟ ᱪᱟᱞᱟᱜ ᱠᱟᱱ, ᱦᱚᱸᱜᱼᱚᱭ ᱱᱚᱣᱟ ᱢᱟᱦᱟ ᱨᱮᱱᱟᱜ ᱡᱟᱦᱟᱸ ᱠᱚ ᱠᱟᱹᱢᱤ ᱦᱚᱨᱟ ᱥᱟᱹᱛ ᱥᱟᱯᱲᱟᱜ ᱠᱟᱱᱟ, ᱠᱚᱭᱮᱠ ᱥᱮᱨᱢᱟ ᱧᱮᱞᱚᱜᱚᱜ ᱠᱟᱱᱟ ᱡᱮ ᱟᱹᱰᱤ ᱵᱮᱵᱟᱹᱲᱤᱡ ᱠᱟᱹᱢᱤ ᱦᱚᱨᱟ ᱥᱟᱹᱛ ᱥᱟᱯᱲᱟᱜ ᱠᱟᱱᱟ᱾ ᱢᱮᱱᱫᱚ ᱡᱮ ᱦᱩᱞ ᱵᱟᱵᱚᱫ ᱛᱮ, ᱦᱩᱞ ᱱᱟᱝᱥᱟ ᱠᱟᱛᱮ, ᱦᱩᱞ ᱧᱩᱛᱩᱢ ᱠᱟᱛᱮ ᱢᱤᱫ ᱧᱤᱫᱟᱹ ᱚᱨᱠᱮᱥᱴᱨᱟ ᱦᱩᱭᱩᱜ ᱠᱟᱱᱟ, ᱢᱤᱫ ᱧᱤᱫᱟᱹ ᱯᱟᱛᱟ ᱯᱚᱨᱚᱵᱽ ᱦᱩᱭᱩᱜᱚᱜ ᱠᱟᱱᱟ, ᱢᱤᱫ ᱧᱤᱫᱟᱹ ᱦᱟᱺᱰᱤ ᱯᱟᱹᱣᱨᱟᱹ ᱨᱮᱱᱟᱜ ᱫᱚᱠᱟᱱ ᱠᱷᱩᱞᱟᱹᱣ ᱢᱮᱱᱟᱜ ᱟᱠᱟᱫᱟ᱾ ᱟᱨ ᱦᱚᱸᱜᱼᱚᱭ ᱱᱚᱣᱟ ᱠᱚ ᱵᱟᱵᱚᱫ ᱛᱮᱜᱮ ᱟᱱᱟᱴ ᱮᱴᱠᱮᱴᱚᱬᱮ ᱟᱹᱰᱤ ᱡᱟᱹᱥᱛᱤ ᱥᱤᱨᱡᱟᱹᱣ ᱟᱠᱟᱱᱟ᱾ ᱟᱨ ᱥᱤᱨᱡᱟᱹ ᱨᱮᱱᱟᱜ ᱠᱟᱛᱷᱟ ᱠᱟᱱ ᱜᱮᱭᱟ, ᱪᱮᱫᱟᱜ ᱥᱮ ᱡᱟᱦᱟᱸᱭ ᱵᱤᱨ ᱵᱟᱱᱴᱟ ᱠᱚ ᱟᱯᱱᱟᱨᱟᱜ ᱡᱤᱣᱤ ᱟᱞᱟᱭ ᱞᱮᱫᱟ ᱠᱚ ᱠᱷᱟᱹᱞᱤ ᱫᱟᱨᱟᱭ ᱠᱟᱱ ᱫᱤᱱ ᱨᱮᱱ ᱯᱤᱲᱦᱤ ᱫᱤᱥᱟᱹ ᱠᱟᱛᱮ, ᱢᱮᱱᱫᱚ ᱛᱤᱦᱤᱧ ᱡᱟᱦᱟᱸᱭ ᱟᱵᱚ ᱯᱤᱲᱦᱤ ᱠᱚ ᱢᱮᱱᱟᱜ ᱟᱠᱟᱫ ᱵᱚᱱᱟ, ᱟᱵᱚ ᱠᱚ ᱫᱤᱥᱟᱹ ᱠᱟᱛᱮ, ᱟᱨ ᱩᱱᱠᱩ ᱪᱮᱫ ᱜᱚᱱᱚᱝ ᱵᱚᱱ ᱨᱩᱣᱟᱹᱲ ᱟᱠᱚ ᱠᱟᱱᱟ, ᱱᱚᱣᱟ ᱦᱚᱸᱛᱚ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱟᱨ ᱱᱚᱣᱟ ᱠᱩᱠᱞᱤ ᱨᱮᱱᱟᱜ ᱛᱮᱞᱟ ᱥᱮ ᱱᱚᱣᱟ ᱵᱟᱵᱚᱫ ᱛᱮᱜᱮ ᱥᱚᱜ ᱥᱮᱴᱮᱡ ᱦᱩᱭᱩᱜᱼᱟ, ᱜᱟᱞᱢᱟᱨᱟᱣ ᱦᱩᱭᱩᱜᱚᱜᱼᱟ᱾ ᱟᱨ ᱱᱚᱣᱟ ᱵᱟᱵᱚᱫ ᱛᱮ ᱜᱟᱞᱢᱟᱨᱟᱣ ᱢᱟᱲᱟᱝ ᱨᱮ ᱧᱮᱞ ᱞᱮᱜᱮ ᱵᱚᱱ ᱱᱮᱥᱟᱜ ᱦᱩᱞ ᱢᱟᱦᱟ ᱨᱮ ᱡᱷᱟᱲᱠᱷᱚᱸᱰ ᱯᱚᱱᱚᱛ, ᱩᱲᱤᱥᱥᱟ ᱯᱚᱱᱚᱛ, ᱵᱮᱝᱜᱚᱞ ᱯᱚᱱᱚᱛ, ᱟᱥᱟᱢ ᱯᱚᱱᱚᱛ ᱨᱮ ᱚᱠᱟ ᱞᱮᱠᱟ ᱱᱚᱣᱟ ᱪᱷᱟᱹᱯᱲᱤ ᱮᱱᱮᱡ ᱦᱩᱭ ᱟᱠᱟᱱᱟ, ᱚᱠᱟ ᱞᱮᱠᱟ ᱚᱱᱟ ᱚᱨᱠᱮᱥᱴᱨᱟ ᱦᱩᱭ ᱟᱠᱟᱱᱟ, ᱚᱱᱟ ᱨᱮᱱᱟᱜ ᱢᱤᱫᱴᱟᱝ ᱪᱤᱛᱟᱹᱨ ᱦᱟᱞᱠᱟ ᱠᱚᱨᱮ ᱵᱚᱱ ᱧᱮᱞ ᱞᱮᱜᱮ, ᱦᱩᱰᱤᱧ ᱢᱟᱪᱷᱟ ᱵᱚᱱ ᱧᱮᱞ ᱞᱮᱜᱮ ᱚᱱᱟ ᱪᱤᱛᱟᱹᱨ, ᱡᱮ ᱚᱠᱟ ᱞᱮᱠᱟ ᱵᱷᱟᱵᱽᱛᱮ ᱢᱤᱫ ᱧᱤᱫᱟᱹ ᱦᱩᱞ ᱢᱟᱦᱟ ᱧᱩᱛᱩᱢ ᱠᱟᱛᱮ ᱛᱟᱭᱚᱢ ᱨᱮ ᱚᱞ ᱢᱮᱱᱟᱜ ᱟᱠᱟᱫᱟ, ᱯᱮᱥᱴᱩᱱ ᱨᱮ ᱚᱞ ᱢᱮᱱᱟᱜ ᱟᱠᱟᱫᱟ ᱦᱩᱞ ᱢᱟᱦᱟ, ᱦᱩᱞ ᱢᱟᱦᱟ ᱞᱮᱥᱟᱲᱦᱮᱫ ᱛᱮ ᱠᱟᱹᱢᱤ ᱦᱚᱨᱟ ᱪᱟᱞᱟᱜ ᱠᱟᱱᱟ, ᱦᱩᱞᱜᱟᱹᱨᱤᱭᱟᱹ ᱠᱚ ᱩᱭᱦᱟᱹᱨ ᱦᱩᱭᱩᱜᱚᱜ ᱠᱟᱱᱟ ᱟᱨ ᱥᱟᱢᱟᱝ ᱨᱮ ᱫᱷᱟᱹᱞᱩᱭ ᱫᱷᱟᱹᱞᱩᱭ ᱮᱱᱮᱡ ᱪᱟᱞᱟᱜ ᱠᱟᱱᱟ᱾ ᱦᱤᱨᱠᱷᱟᱹ ᱜᱮ, ᱦᱟᱦᱟᱲᱟᱜ ᱜᱮ, ᱡᱩᱣᱟᱹᱱ ᱯᱤᱲᱦᱤ ᱠᱚ ᱱᱚᱝᱠᱟᱱᱟᱜ ᱠᱟᱹᱢᱤ ᱦᱚᱨᱟ ᱧᱮᱞ ᱠᱟᱛᱮ ᱚᱠᱟ ᱥᱮᱫ ᱠᱚ ᱢᱚᱦᱰᱟᱜ ᱠᱟᱱᱟ ᱥᱮ ᱚᱠᱟ ᱥᱮᱫ ᱠᱚ ᱜᱟᱹᱭᱩᱨᱚᱜ ᱠᱟᱱᱟ, ᱚᱱᱟ ᱟᱹᱰᱤ ᱵᱷᱟᱹᱵᱤᱛ ᱨᱮᱱᱟᱜ ᱥᱟᱛᱟᱢ ᱠᱟᱱᱟ᱾ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱡᱷᱟᱲᱠᱷᱚᱸᱰ ᱨᱮᱱᱟᱜ, ᱳᱰᱤᱥᱟ ᱨᱮᱱᱟᱜ, ᱟᱥᱟᱢ ᱨᱮᱱᱟᱜ ᱟᱨ ᱵᱮᱝᱜᱚᱞ ᱨᱮᱱᱟᱜ, ᱡᱟᱦᱟᱸ ᱫᱚ ᱛᱤᱥ ᱦᱚᱸ ᱦᱚᱭᱛᱚ ᱵᱟᱝ ᱠᱚ ᱜᱩᱱᱤ ᱵᱷᱟᱹᱵᱤ ᱟᱠᱟᱫ ᱛᱟᱦᱮᱸᱫ ᱵᱤᱨ ᱵᱟᱱᱴᱟ ᱠᱚ ᱡᱮ ᱟᱞᱮᱭᱟᱜ ᱢᱟᱭᱟᱢ ᱵᱚᱫᱚᱞ ᱛᱮ ᱢᱤᱫ ᱦᱤᱞᱳᱜ ᱱᱚᱝᱠᱟᱱᱟᱜ ᱢᱤᱫᱴᱟᱝ ᱯᱟᱣᱱᱟ ᱞᱮ ᱧᱟᱢᱟ, ᱱᱚᱝᱠᱟᱱᱟᱜ ᱢᱤᱫᱴᱟᱝ ᱥᱤᱨᱳᱯᱟ ᱞᱮ ᱧᱟᱢᱟ, ᱛᱤᱥ ᱦᱚᱸ ᱵᱟᱠᱚ ᱩᱭᱦᱟᱹᱨ ᱵᱷᱟᱵᱽᱱᱟ ᱟᱠᱟᱫ ᱛᱟᱦᱮᱸᱫ᱾ ᱟᱨ ᱛᱤᱦᱤᱧ ᱩᱱᱠᱩ ᱵᱚᱫᱚᱞ ᱛᱮ ᱪᱮᱫ ᱠᱚ ᱧᱟᱢ ᱮᱫᱟ? ᱫᱤᱥᱚᱢ ᱯᱷᱩᱨᱜᱟᱹᱞ ᱨᱮᱱᱟᱜ ᱞᱟᱹᱲᱦᱟᱹᱭ ᱨᱮ ᱩᱱᱠᱩ ᱠᱚ ᱞᱟᱦᱟᱭᱮᱱᱟ, ᱡᱤᱣᱤ ᱠᱚ ᱟᱞᱟᱭ ᱠᱮᱫᱟ᱾ ᱥᱤᱫᱩ, ᱠᱟᱹᱱᱦᱩ, ᱪᱟᱸᱫᱽ, ᱵᱷᱳᱭᱨᱳᱵ, ᱯᱷᱩᱞᱳ, ᱡᱷᱟᱱᱳ, ᱦᱟᱡᱟᱨ ᱦᱟᱡᱟᱨ ᱥᱟᱱᱛᱟᱲ, ᱦᱟᱡᱟᱨ ᱦᱟᱡᱟᱨ ᱟᱹᱫᱤᱵᱟᱹᱥᱤ, ᱟᱨ ᱛᱤᱦᱤᱧ ᱩᱱᱠᱩᱣᱟᱜ ᱚᱱᱟ ᱡᱤᱣᱤ ᱟᱞᱟᱭ ᱵᱚᱫᱚᱞ ᱛᱮ ᱚᱱᱟ ᱦᱩᱞ ᱨᱮᱱᱟᱜ ᱡᱟᱦᱟᱸ ᱞᱟᱹᱲᱦᱟᱹᱭ ᱛᱟᱦᱮᱸ ᱠᱟᱱᱟ ᱢᱤᱫ ᱥᱮᱨᱢᱟ ᱫᱷᱩᱨᱤᱭᱟᱹ, ᱚᱱᱮ ᱚᱱᱟ ᱞᱟᱹᱲᱦᱟᱹᱭ ᱨᱮᱱᱟᱜ ᱵᱚᱫᱚᱞ ᱛᱮ ᱱᱤᱛ ᱥᱤᱨᱳᱯᱟ ᱞᱮᱠᱟᱛᱮ ᱪᱮᱫ ᱠᱚ ᱧᱟᱢ ᱮᱫᱟ? ᱫᱷᱟᱹᱞᱩᱭ ᱫᱷᱟᱹᱞᱩᱭ ᱮᱱᱮᱡ᱾ ᱛᱤᱱᱟᱹᱜ ᱦᱟᱦᱟᱲᱟ, ᱛᱤᱱᱟᱹᱜ ᱞᱟᱡᱟᱣ ᱥᱚᱨᱚᱢ ᱪᱟᱵᱟ ᱞᱮᱱᱠᱷᱟᱱ, ᱵᱟᱝ ᱛᱟᱦᱮᱸ ᱞᱮᱱᱠᱷᱟᱱ ᱱᱚᱝᱠᱟᱱ ᱠᱟᱹᱢᱤ ᱦᱚᱨᱟ ᱦᱩᱭᱩᱜᱚᱜᱼᱟ ᱢᱮᱱᱛᱮ ᱵᱟᱫᱽᱫᱷᱚ ᱟᱹᱱᱤᱡ ᱠᱟᱱᱟ ᱛᱤᱦᱤᱧ ᱞᱮᱠᱟᱱ ᱫᱤᱱ ᱨᱮ ᱱᱚᱝᱠᱟᱱᱟᱜ ᱪᱤᱛᱟᱹᱨ ᱧᱮᱞ ᱠᱟᱛᱮ᱾ ᱢᱤᱫ ᱯᱟᱦᱴᱟ ᱨᱮᱱ ᱦᱚᱲ ᱠᱚᱫᱚ ᱢᱮᱢᱮᱱ ᱠᱟᱱ ᱜᱮᱭᱟ ᱠᱚ ᱡᱮ ᱵᱟᱝ ᱵᱚᱱ ᱠᱚᱨᱟᱣᱟ, ᱵᱟᱝ ᱵᱚᱱ ᱱᱚᱝᱠᱟᱭᱟ, ᱵᱟᱝ ᱵᱚᱱ ᱦᱟᱝᱠᱟᱭᱟ᱾ ᱢᱮᱱᱠᱷᱟᱱ ᱩᱱᱠᱩ ᱦᱚᱲ ᱠᱚ ᱢᱩᱫᱽ ᱨᱮᱜᱮ ᱟᱨᱦᱚᱸ ᱧᱮᱞᱚᱜᱚᱜ ᱠᱟᱱᱟ, ᱩᱱᱠᱩ ᱟᱛᱮᱫ ᱜᱮ ᱦᱩᱭᱩᱜᱚᱜ ᱠᱟᱱᱟ ᱥᱟᱱᱟᱢ ᱠᱟᱹᱢᱤ ᱦᱚᱨᱟ᱾ ᱠᱩᱠᱞᱤ ᱫᱚ ᱱᱚᱰᱮ ᱜᱮ, ᱚᱠᱚᱭᱮ ᱠᱷᱚᱡᱚᱜ ᱠᱟᱱᱟ ᱱᱚᱝᱠᱟᱱᱟᱜ ᱠᱟᱞᱪᱟᱨ, ᱡᱟᱦᱟᱸ ᱫᱚ ᱵᱮᱰ ᱠᱟᱞᱪᱟᱨ ᱢᱮᱱᱚᱜᱚᱜ ᱠᱟᱱ? ᱚᱠᱚᱭᱮ ᱠᱷᱚᱡᱚᱜ ᱠᱟᱱᱟ? ᱚᱠᱚᱭᱮ ᱟᱹᱜᱩᱭᱮᱫᱟ? ᱛᱤᱥ ᱠᱷᱚᱱ ᱦᱮᱡ ᱮᱱᱟ? ᱪᱮᱫ ᱞᱮᱠᱟᱨᱮ ᱱᱤᱭᱟᱹ ᱦᱩᱞ ᱢᱟᱦᱟ ᱨᱮᱱᱟᱜ ᱴᱨᱮᱰᱤᱥᱚᱱ ᱨᱮ ᱛᱮᱭᱟᱨ ᱟᱠᱟᱱᱟ ᱛᱤᱦᱤᱧ ᱱᱚᱣᱟ ᱵᱮᱰ ᱠᱟᱞᱪᱟᱨ? ᱟᱹᱰᱤ ᱢᱟᱨᱟᱝ ᱠᱩᱠᱞᱤ ᱠᱟᱱᱟ ᱢᱤᱫᱴᱟᱝ᱾ ᱱᱚᱣᱟ ᱠᱩᱠᱞᱤ ᱨᱮᱱᱟᱜ ᱛᱮᱞᱟ ᱯᱟᱸᱡᱟ ᱞᱟᱹᱠ ᱠᱟᱱᱟ, ᱞᱟᱹᱠᱛᱤ ᱠᱟᱱᱟ᱾ ᱫᱤᱱ ᱫᱤᱱ ᱛᱮ ᱵᱟᱠᱷᱟᱱ ᱱᱚᱝᱠᱟ ᱜᱮ ᱡᱩᱫᱤ ᱦᱩᱭ ᱪᱟᱞᱟᱜᱼᱟ, ᱛᱟᱭᱚᱢ ᱫᱟᱨᱟᱢ ᱨᱮᱱ ᱯᱤᱲᱦᱤ ᱠᱚ ᱱᱚᱣᱟ ᱜᱮᱠᱚ ᱧᱮᱞ ᱥᱮᱬᱟᱭᱟ, ᱟᱨ ᱱᱚᱣᱟ ᱜᱮ ᱧᱮᱞ ᱥᱮᱬᱟ ᱠᱟᱛᱮ ᱱᱚᱝᱠᱟ ᱜᱮ ᱥᱮᱨᱢᱟ ᱠᱮ ᱥᱮᱨᱢᱟ ᱦᱩᱞ ᱢᱟᱦᱟ ᱨᱮᱠᱚ ᱫᱷᱟᱹᱞᱩᱭ ᱫᱷᱟᱹᱞᱩᱭᱟ᱾ ᱱᱚᱣᱟ ᱫᱚ ᱵᱟᱹᱭ ᱵᱟᱹᱭ ᱛᱮ ᱦᱩᱞ ᱨᱮᱱᱟᱜ ᱡᱟᱦᱟᱸ ᱡᱚᱥ ᱛᱟᱦᱮᱸ ᱠᱟᱱᱟ, ᱦᱩᱞ ᱨᱮᱱᱟᱜ ᱡᱟᱦᱟᱸ ᱚᱱᱛᱚᱨ ᱦᱮᱰᱮᱡ ᱦᱩᱞᱥᱟᱹᱭ ᱛᱟᱦᱮᱸ ᱠᱟᱱᱟ, ᱚᱱᱛᱚᱨ ᱵᱷᱤᱛᱤᱨ ᱨᱮᱱᱟᱜ ᱡᱟᱦᱟᱸ ᱡᱚᱞᱚᱜ ᱟᱝᱜᱽᱨᱟ ᱥᱮᱸᱜᱮᱞ ᱛᱟᱦᱮᱸ ᱠᱟᱱᱟ, ᱚᱱᱟ ᱥᱟᱱᱟᱢ ᱵᱟᱹᱭ ᱵᱟᱹᱭ ᱛᱮ ᱤᱬᱤᱡ ᱪᱟᱵᱟᱜᱼᱟ᱾ ᱡᱩᱫᱤ ᱱᱚᱝᱠᱟ ᱜᱮ ᱦᱩᱭ ᱪᱟᱞᱟᱜᱼᱟ, ᱦᱩᱞ ᱨᱮᱱᱟᱜ ᱡᱟᱦᱟᱸ ᱢᱮᱱᱮᱛ ᱠᱟᱱᱟ, ᱚᱱᱟ ᱢᱮᱱᱮᱛ ᱜᱮ ᱵᱚᱫᱚᱞ ᱩᱛᱟᱹᱨᱚᱜᱼᱟ᱾ ᱟᱨ ᱱᱚᱣᱟ ᱠᱚ ᱡᱟᱛᱮ ᱟᱞᱚ ᱦᱩᱭᱩᱜᱚᱜ ᱢᱟ, ᱚᱱᱟ ᱠᱷᱟᱹᱛᱤᱨ ᱛᱮ ᱥᱟᱱᱟᱢ ᱦᱚᱲᱟᱜ ᱥᱚᱱᱛᱚᱨ ᱞᱟᱹᱠᱛᱤ ᱠᱟᱱᱟ᱾ ᱟᱨ ᱚᱱᱟ ᱥᱚᱱᱛᱚᱨ ᱞᱟᱹᱠᱛᱤ, ᱚᱱᱟ ᱠᱷᱟᱹᱛᱤᱨ ᱛᱮᱜᱮ ᱱᱚᱣᱟ ᱜᱟᱯᱟᱞᱢᱟᱨᱟᱣ ᱛᱤᱦᱤᱧ, ᱟᱨ ᱱᱚᱣᱟ ᱜᱟᱯᱟᱞᱢᱟᱨᱟᱣ ᱨᱮ ᱟᱵᱚ ᱠᱚ ᱥᱟᱞᱟᱜ ᱛᱤᱦᱤᱧ ᱯᱮᱲᱟ ᱞᱮᱠᱟᱛᱮ ᱡᱚᱯᱲᱟᱣ ᱟᱠᱟᱱᱟ ᱥᱟᱱᱛᱟᱞᱤ ᱟᱨᱴᱤᱥᱴ ᱮᱥᱳᱥᱤᱭᱮᱥᱚᱱ ᱨᱮᱱ ᱥᱮᱠᱨᱮᱴᱟᱨᱤ ᱥᱚᱢᱚᱨᱮᱥ ᱦᱮᱢᱵᱨᱚᱢ ᱜᱚᱢᱠᱮ᱾ ᱨᱚᱯᱚᱲ ᱟᱵᱚᱱ ᱩᱱᱤ ᱥᱟᱶᱛᱮ᱾ ᱟᱨ ᱥᱟᱶᱛᱮ ᱢᱮᱱᱟᱭ ᱠᱟᱫᱮᱭᱟ ᱥᱟᱶᱛᱟ ᱥᱩᱥᱟᱹᱨᱤᱭᱟᱹ ᱠᱟᱞᱤᱨᱟᱢ ᱢᱩᱨᱢᱩ ᱜᱚᱢᱠᱮ᱾ ᱠᱟᱞᱤᱨᱟᱢ ᱢᱩᱨᱢᱩ ᱜᱚᱢᱠᱮ ᱫᱚ ᱟᱨ ᱢᱤᱫᱴᱟᱝ ᱩᱯᱨᱩᱢ ᱦᱚᱸ ᱢᱮᱱᱟᱜ ᱠᱟᱱ ᱛᱟᱭᱟ ᱡᱮ ᱩᱱᱤ ᱫᱚ ᱥᱟᱶᱛᱟ ᱥᱩᱥᱟᱹᱨᱤᱭᱟᱹ, ᱱᱚᱝᱠᱟᱱ ᱥᱟᱶᱛᱟ ᱥᱩᱥᱟᱹᱨᱤᱭᱟᱹ ᱠᱟᱱᱟᱭ, ᱥᱟᱶ ᱥᱟᱶᱛᱮ SI ᱦᱚᱸ ᱠᱟᱱᱟᱭ ᱠᱟᱹᱢᱤᱭᱟᱹ ᱞᱮᱠᱟᱛᱮ᱾ ᱟᱹᱰᱤ ᱵᱟᱨ ᱦᱚᱲ ᱫᱟᱢᱟᱱ ᱦᱚᱲ ᱵᱚᱱ ᱧᱟᱢ ᱟᱠᱟᱫ ᱠᱤᱱᱟᱹ ᱟᱨ ᱜᱟᱞᱢᱟᱨᱟᱣ ᱟᱵᱚᱱ᱾ ᱟᱨ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ᱾ ᱦᱮᱸ, ᱢᱟ ᱮᱱᱠᱷᱟᱱ ᱡᱚᱦᱟᱨ᱾ ᱮᱠᱟᱞ, ᱯᱳᱭᱞᱳ ᱨᱮᱜᱮ ᱢᱤᱫᱴᱟᱝ ᱠᱩᱠᱞᱤ ᱟᱛᱮᱧ ᱪᱟᱞᱟᱜᱼᱟ ᱥᱚᱢᱚᱨᱮᱥ ᱜᱚᱢᱠᱮ ᱴᱷᱮᱱ᱾ ᱥᱟᱱᱛᱟᱲᱤ ᱟᱨᱴᱤᱥᱴ ᱮᱥᱳᱥᱤᱭᱮᱥᱚᱱ ᱨᱮᱱ ᱥᱮᱠᱨᱮᱴᱟᱨᱤ ᱞᱮᱠᱟᱛᱮ ᱢᱮᱱᱟᱭ ᱠᱟᱫᱮᱭᱟ ᱥᱟᱶᱨᱮ᱾ ᱱᱚᱜᱼᱚᱭ ᱡᱮ ᱛᱤᱦᱤᱧ ᱞᱮᱠᱟᱱ ᱫᱤᱱ ᱨᱮ ᱦᱩᱞ ᱨᱮᱱᱟᱜ ᱡᱟᱦᱟᱸ ᱡᱚᱥ ᱛᱟᱦᱮᱸ ᱠᱟᱱᱟ, ᱢᱮᱱᱮᱫ ᱛᱟᱦᱮᱸ ᱠᱟᱱᱟ, ᱵᱟᱹᱭ ᱵᱟᱹᱭ ᱛᱮ ᱵᱚᱫᱚᱞᱚᱜ ᱠᱟᱱᱟ, ᱟᱹᱨᱩ ᱯᱷᱮᱨᱟᱜ ᱠᱟᱱ ᱞᱮᱠᱟ ᱧᱮᱞᱚᱜᱚᱜ ᱠᱟᱱᱟ᱾ ᱱᱚᱣᱟ ᱫᱚ ᱢᱤᱫᱴᱟᱝ ᱡᱟᱹᱛᱤ ᱱᱤᱯᱩᱡᱚᱜ ᱰᱟᱦᱟᱨ ᱛᱮᱭ ᱢᱚᱦᱰᱟᱣ ᱟᱠᱟᱱ ᱞᱮᱠᱟ ᱜᱮ ᱟᱹᱭᱠᱟᱹᱜ ᱠᱟᱱᱟ᱾ ᱟᱫᱚ ᱦᱚᱸᱜᱼᱚ ᱱᱚᱝᱠᱟᱱ ᱚᱠᱛᱚ ᱨᱮ ᱪᱟᱹᱲᱤᱭᱟᱹ ᱠᱚᱬ ᱠᱷᱚᱱ ᱢᱤᱫᱴᱟᱝ ᱠᱩᱠᱞᱤ, ᱡᱟᱦᱟᱸ ᱫᱚ ᱦᱩᱞᱟᱹ ᱪᱟᱢᱠᱟᱣ ᱵᱟᱲᱟᱭ ᱠᱟᱱᱟ, ᱦᱟᱱᱛᱮ ᱱᱟᱛᱮ ᱛᱟᱹᱠᱤᱡ ᱛᱟᱯᱟᱠᱤᱡᱚᱜ ᱠᱟᱱᱟ, ᱚᱱᱠᱟᱱ ᱢᱤᱫᱴᱟᱝ ᱠᱩᱠᱞᱤ ᱜᱮ ᱥᱚᱢᱚᱨᱮᱥ ᱜᱚᱢᱠᱮ ᱟᱢ ᱴᱷᱮᱱᱤᱧ ᱫᱚᱦᱚᱭᱮᱫᱟ ᱡᱮ ᱥᱟᱱᱛᱟᱲᱤ ᱟᱨᱴᱤᱥᱴ ᱮᱥᱳᱥᱤᱭᱮᱥᱚᱱ ᱴᱷᱮᱱ ᱥᱮ ᱥᱟᱱᱛᱟᱲᱤ ᱟᱨᱴᱤᱥᱴ ᱠᱚ ᱴᱷᱮᱱ ᱦᱩᱞ ᱨᱮᱱᱟᱜ ᱦᱟᱢᱟᱞ ᱛᱤᱱᱟᱹᱜ ᱜᱟᱱ ᱢᱮᱱᱟᱜ ᱟᱠᱟᱫᱟ? ᱟᱹᱰᱤ ᱟᱹᱰᱤ ᱥᱟᱨᱦᱟᱣ ᱱᱚᱣᱟ ᱴᱨᱟᱭᱤᱵᱽ ᱴᱤᱵᱷᱤ ᱨᱮ ᱛᱮᱦᱮᱧ ᱥᱟᱱᱛᱟᱲᱤ ᱟᱨᱴᱤᱥᱴ ᱮᱥᱳᱥᱤᱭᱮᱥᱚᱱ ᱠᱷᱚᱱ ᱱᱚᱣᱟ ᱵᱤᱛᱚᱨᱠᱚ ᱨᱮ ᱫᱟᱣ ᱧᱟᱢ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ ᱢᱟᱱᱚᱛᱟᱱ ᱞᱟᱫᱚᱢ ᱵᱟᱹᱵᱩ ᱛᱟᱹᱠᱤᱱ᱾ ᱤᱱᱟᱹ ᱥᱟᱶᱛᱮ ᱥᱟᱨᱦᱟᱣ ᱟᱵᱚᱨᱮᱱ ᱥᱩᱥᱟᱹᱨᱤᱭᱟᱹ ᱠᱟᱞᱤᱨᱟᱢ ᱵᱟᱹᱵᱩ ᱛᱟᱹᱠᱤᱱ ᱮᱵᱚᱝ ᱡᱟᱦᱟᱸ ᱛᱤᱱᱟᱹᱜ ᱜᱮ ᱟᱵᱚᱨᱮᱱ ᱚᱰᱤᱭᱮᱱᱥ ᱠᱚ ᱠᱚ ᱧᱮᱞᱮᱫ ᱫᱚ ᱛᱮᱦᱮᱧ ᱱᱚᱣᱟ ᱴᱨᱟᱭᱤᱵᱽ ᱴᱤᱵᱷᱤ, ᱥᱟᱱᱟᱢ ᱠᱚ ᱞᱟᱥᱟᱲᱦᱮᱫ ᱰᱚᱵᱚᱜ ᱡᱚᱦᱟᱨ, ᱦᱩᱞᱥᱟᱹᱭ ᱡᱚᱦᱟᱨ᱾ ᱱᱚᱣᱟ ᱦᱩᱞ ᱡᱟᱦᱟᱸ ᱠᱟᱱ ᱛᱟᱵᱚᱱᱟ, ᱱᱚᱣᱟ ᱦᱩᱞ, ᱱᱚᱣᱟ ᱨᱮᱱᱟᱝ ᱡᱟᱦᱟᱸ ᱦᱟᱢᱟᱞ, ᱱᱚᱣᱟ ᱦᱟᱢᱟᱞ ᱫᱚ ᱥᱩᱫᱷᱩ ᱟᱵᱚ ᱥᱟᱱᱛᱟᱲᱤ ᱟᱨᱴᱤᱥᱴ ᱠᱚᱴᱷᱮᱱ ᱫᱚ ᱵᱟᱝ, ᱯᱩᱨᱟᱹ ᱥᱟᱱᱛᱟᱲ ᱥᱚᱢᱟᱡᱽ ᱨᱮᱱ ᱡᱟᱦᱟᱸ ᱛᱤᱱᱟᱹᱜ ᱟᱵᱚ ᱥᱤᱫᱩ ᱠᱟᱹᱱᱦᱩ ᱯᱷᱩᱞᱳ ᱡᱷᱟᱱᱚ ᱨᱮᱱ ᱵᱚᱱ ᱛᱟᱭᱚᱢ ᱡᱮ ᱵᱚᱱ ᱧᱮᱞᱚᱜ ᱠᱟᱱ ᱫᱚ ᱞᱮᱡᱮᱱᱰ ᱠᱚ, ᱡᱮᱱᱰᱟᱨ ᱠᱚ, ᱥᱮ ᱡᱟᱦᱟᱸ ᱠᱚ ᱢᱮᱛᱟ ᱵᱚᱱ ᱠᱟᱱᱟ ᱟᱵᱚ ᱯᱩᱨᱩᱫᱷᱩᱞ ᱨᱮᱱ ᱡᱟᱦᱟᱸᱭ ᱟᱵᱚ ᱵᱚᱝᱥᱚ ᱯᱚᱨᱚᱢᱯᱚᱨᱟ ᱠᱚ, ᱯᱚᱯᱚᱝᱲᱟ ᱠᱚ, ᱟᱵᱚ ᱥᱟᱱᱟᱢ ᱠᱚᱴᱷᱮᱡ ᱜᱮ ᱱᱚᱣᱟ ᱦᱩᱞ ᱨᱮᱱᱟᱜ ᱢᱟᱦᱟᱛᱛᱚ ᱟᱨ ᱦᱟᱢᱟᱞ ᱫᱚ ᱟᱹᱰᱤ ᱫᱟᱢᱟᱱ ᱠᱟᱱᱟ᱾ ᱪᱮᱫᱟᱜ ᱥᱮ ᱥᱟᱱᱟᱢ ᱠᱚᱵᱚᱱ ᱵᱟᱲᱟᱭᱟ ᱡᱮ ᱤᱝᱨᱮᱡᱽ ᱠᱚ ᱟᱵᱚ ᱥᱟᱱᱛᱟᱲ ᱥᱚᱢᱟᱡᱽ ᱪᱮᱛᱟᱱ ᱨᱮ ᱡᱟᱦᱟᱸ ᱱᱟᱦᱟᱪᱟᱨ ᱠᱚ ᱮᱦᱚᱵ ᱞᱮᱫᱟ, ᱡᱟᱦᱟᱸ ᱚᱛᱛᱟᱪᱟᱨ ᱥᱮ ᱱᱤᱯᱤᱲᱚᱱ ᱥᱟᱥᱚᱱ ᱠᱚ ᱮᱦᱚᱵ ᱞᱮᱫᱟ, ᱱᱚᱣᱟ ᱨᱮᱱᱟᱝ ᱯᱳᱭᱞᱳ ᱞᱟᱹᱲᱦᱟᱹᱭ ᱮᱛᱚᱦᱚᱵ ᱞᱮᱱᱟ ᱟᱵᱚ ᱥᱟᱱᱛᱟᱲ ᱥᱚᱢᱟᱡᱽ ᱠᱷᱚᱱ, ᱛᱤᱞᱠᱟᱹ ᱵᱟᱵᱟ ᱠᱷᱚᱱ, ᱤᱱᱟᱹ ᱛᱟᱭᱱᱚᱢ ᱥᱤᱫᱩ ᱠᱟᱹᱱᱦᱩ ᱪᱟᱸᱫᱽ ᱵᱷᱳᱭᱨᱳᱵ, ᱡᱟᱦᱟᱸ ᱫᱚ ᱟᱹᱰᱤ ᱢᱟᱭᱟᱢ ᱞᱤᱸᱜᱤ ᱛᱟᱭᱚᱢ, ᱞᱤᱸᱜᱤ ᱵᱤᱱᱤᱢᱚᱭ ᱛᱮ, ᱡᱟᱦᱟᱸ ᱫᱚ ᱟᱹᱰᱤ ᱡᱤᱣᱤ ᱟᱞᱟᱭ ᱵᱤᱱᱤᱢᱚᱭ ᱛᱮ, ᱡᱟᱦᱟᱸ ᱫᱚ ᱟᱹᱰᱤ ᱟᱵᱚ ᱠᱩᱲᱤ ᱦᱚᱯᱚᱱ ᱠᱚᱣᱟᱜ, ᱛᱤᱨᱞᱟᱹ ᱠᱚᱣᱟᱜ ᱟᱹᱰᱤ ᱱᱤᱨᱡᱟᱛᱚᱱ ᱛᱟᱞᱟᱛᱮ ᱱᱚᱣᱟ ᱵᱚᱱ, ᱟᱵᱚᱨᱮᱱ ᱯᱩᱨᱩᱫᱷᱩᱞ ᱠᱚᱠᱚ ᱞᱟᱹᱲᱦᱟᱹᱭ ᱞᱮᱫ ᱫᱚ, ᱱᱚᱣᱟ ᱫᱚ ᱢᱤᱫᱴᱮᱱ ᱨᱟᱜ ᱨᱚᱫᱷᱚᱱ ᱨᱮᱱᱟᱜ ᱫᱤᱱ, ᱧᱩᱢ ᱦᱟᱞᱟᱝ ᱨᱮᱱᱟᱜ ᱫᱤᱱ ᱠᱟᱱᱟ᱾ ᱛᱚ ᱱᱚᱣᱟ ᱨᱮᱱᱟᱜ ᱜᱩᱨᱩᱛᱛᱚ ᱚᱵᱚᱥᱥᱳᱭ ᱢᱮᱱᱟᱜᱼᱟ, ᱠᱟᱨᱚᱱ ᱟᱵᱚᱨᱮᱱ ᱵᱤᱨ ᱵᱟᱱᱴᱟ ᱫᱚ ᱟᱫᱚ ᱞᱟᱹᱭ ᱞᱮᱠᱟᱱ ᱠᱚᱫᱚ ᱟᱫᱚ ᱵᱟᱹᱱᱩᱜ ᱠᱚᱣᱟ᱾ ᱡᱟᱦᱟᱸᱭ ᱛᱟᱭᱚᱢ ᱢᱟᱨᱟᱝ ᱫᱤᱱ ᱨᱮ ᱟᱵᱚ ᱪᱷᱟᱹᱛᱤᱠ ᱠᱚᱴᱷᱮᱱ, ᱫᱤᱠᱩ ᱯᱩᱥᱤ ᱴᱷᱮᱱ ᱵᱚᱱ ᱞᱟᱹᱭ ᱫᱟᱲᱮᱭᱟᱜᱼᱟ, ᱟᱞᱮᱨᱮᱱ ᱡᱮ ᱱᱚᱝᱠᱟ ᱱᱚᱝᱠᱟᱱ ᱯᱩᱨᱵᱚ ᱯᱩᱨᱩᱥ ᱠᱚ, ᱵᱤᱨ ᱯᱩᱨᱩᱥ ᱠᱚ ᱢᱮᱱᱟᱜ ᱠᱚ ᱛᱟᱞᱮᱭᱟ, ᱡᱟᱦᱟᱸ ᱫᱚ ᱥᱤᱫᱩ ᱠᱟᱹᱱᱦᱩ, ᱪᱟᱸᱫᱽ ᱵᱷᱳᱭᱨᱚᱵ ᱛᱟᱠᱚ ᱵᱚᱱ ᱧᱩᱢ ᱦᱟᱞᱟᱝ ᱠᱟᱜ ᱠᱚᱣᱟ, ᱧᱟᱢ ᱠᱟᱜ ᱠᱚᱣᱟ ᱵᱚᱱ᱾ ᱚᱱᱟ ᱠᱷᱟᱹᱛᱤᱨ ᱛᱮ ᱟᱹᱞᱤᱧ ᱞᱤᱧ ᱢᱚᱱᱮᱭᱟ 30ᱥᱮ ᱡᱩᱱ, ᱡᱟᱦᱟᱸ 1855 ᱥᱟᱞ ᱫᱚ, ᱱᱚᱣᱟ ᱨᱮᱱᱟᱜ ᱦᱟᱢᱟᱞ ᱟᱵᱚ ᱥᱟᱱᱛᱟᱲ ᱥᱚᱢᱟᱡᱽ ᱨᱮ ᱟᱹᱰᱤ ᱢᱟᱨᱟᱝᱟᱜ ᱟᱨ ᱟᱹᱰᱤ ᱦᱟᱢᱟᱞ ᱜᱮ ᱛᱟᱵᱚᱱᱟ᱾ ᱥᱟᱹᱨᱤᱜᱮ ᱟᱹᱰᱤ ᱦᱟᱢᱟᱞ ᱜᱮᱭᱟ ᱱᱚᱣᱟ᱾ ᱟᱨ ᱦᱚᱸᱜᱼᱚᱭ ᱱᱚᱣᱟ ᱡᱟᱦᱟᱸ ᱥᱟᱱᱛᱟᱲ ᱥᱚᱢᱟᱡᱽ ᱨᱮᱱᱟᱜ ᱠᱟᱛᱷᱟ ᱦᱩᱭᱩᱜ ᱠᱟᱱᱟ, ᱡᱟᱦᱟᱸ ᱥᱟᱱᱛᱟᱲ ᱥᱚᱢᱟᱡᱽ ᱞᱟᱹᱜᱤᱫ ᱠᱟᱛᱷᱟᱜ ᱠᱟᱱᱟ, ᱠᱷᱟᱹᱞᱤ ᱥᱟᱱᱛᱟᱲ ᱢᱚᱛᱚ ᱫᱚ ᱵᱟᱝ, ᱱᱚᱰᱮ ᱟᱨᱦᱚᱸ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱱᱚᱣᱟ ᱦᱩᱞ ᱨᱮᱦᱚᱸ ᱡᱚᱯᱲᱟᱣ ᱠᱚ ᱛᱟᱦᱮᱸ ᱟᱠᱟᱱᱟ, ᱩᱱ ᱥᱚᱢᱚᱭ ᱜᱚᱲᱚ ᱜᱚᱯᱚᱲ ᱨᱮᱠᱚ ᱛᱟᱦᱮᱸ ᱟᱠᱟᱱᱟ᱾ ᱟᱫᱚ ᱦᱚᱸᱜᱼᱚᱭ ᱡᱮ ᱥᱤᱫᱩ, ᱠᱟᱹᱱᱦᱩ, ᱯᱷᱩᱞᱳ, ᱡᱷᱟᱱᱚ, ᱪᱟᱸᱫᱽ, ᱵᱷᱳᱭᱨᱳᱵ, ᱠᱷᱟᱹᱞᱤ ᱱᱩᱠᱩ ᱟᱹᱜᱩᱣᱟᱹᱱ ᱢᱚᱛᱚ ᱫᱚ ᱵᱟᱝ, ᱟᱨᱦᱚᱸ ᱟᱭᱢᱟ ᱥᱟᱱᱛᱟᱲ, ᱟᱭᱢᱟ ᱟᱹᱫᱤᱵᱟᱹᱥᱤ ᱥᱟᱶ ᱨᱮᱠᱚ ᱛᱟᱦᱮᱸ ᱟᱠᱟᱱᱟ᱾ ᱟᱫᱚ ᱱᱩᱠᱩᱣᱟᱜ ᱡᱟᱦᱟᱸ ᱡᱤᱣᱤ ᱟᱞᱟᱭ ᱛᱟᱠᱚ ᱦᱩᱞ ᱟᱠᱟᱫ ᱛᱟᱦᱮᱸᱫ ᱠᱚ ᱨᱮᱰᱮᱡ ᱨᱚᱰᱚᱡ ᱵᱤᱨᱩᱫᱽ ᱨᱮ, ᱤᱝᱨᱮᱡᱟᱜ ᱢᱟᱦᱟᱡᱚᱱ ᱠᱚᱣᱟᱜ ᱡᱟᱦᱟᱸ ᱨᱮᱰᱮᱡ ᱨᱚᱰᱚᱡ ᱛᱟᱦᱮᱸ ᱠᱟᱱᱟ, ᱚᱱᱟ ᱵᱤᱨᱩᱫᱽ ᱨᱮ, ᱚᱸᱰᱮ ᱠᱷᱚᱱ ᱯᱷᱩᱨᱜᱟᱹᱞᱚᱜ ᱨᱮᱱᱟᱜ ᱡᱟᱦᱟᱸ ᱟᱸᱥ ᱛᱟᱦᱮᱸ ᱠᱟᱱᱟ, ᱦᱚᱸᱜᱼᱚᱭ ᱱᱚᱣᱟ ᱟᱸᱥ ᱧᱮᱞ ᱠᱟᱛᱮ, ᱚᱱᱟ ᱟᱸᱥ ᱯᱩᱨᱩᱱ ᱞᱟᱹᱜᱤᱫ ᱛᱮᱜᱮ ᱱᱚᱣᱟ ᱦᱩᱞ ᱛᱟᱦᱮᱸ ᱠᱟᱱᱟ, ᱱᱚᱣᱟ ᱦᱩᱞᱥᱟᱹᱭ ᱛᱟᱦᱮᱸ ᱠᱟᱱᱟ᱾ ᱪᱟᱞᱟᱜ ᱟᱹᱧ ᱠᱟᱞᱤᱨᱟᱢ ᱜᱚᱢᱠᱮ ᱴᱷᱮᱱ᱾ ᱠᱟᱞᱤᱨᱟᱢ ᱜᱚᱢᱠᱮ, ᱚᱱᱮ ᱚᱱᱟ ᱨᱮᱰᱮᱡ ᱨᱚᱰᱚᱡ ᱠᱤ ᱪᱟᱵᱟ ᱩᱛᱟᱹᱨ ᱟᱠᱟᱱᱟ? ᱛᱤᱦᱤᱧ ᱠᱤ ᱦᱚᱲ ᱦᱚᱯᱚᱱ ᱠᱚ, ᱟᱹᱫᱤᱵᱟᱹᱥᱤ ᱠᱚ ᱯᱷᱩᱨᱜᱟᱹᱞ ᱪᱟᱵᱟᱣ ᱟᱠᱟᱱᱟ, ᱡᱟᱦᱟᱸ ᱠᱷᱟᱹᱛᱤᱨ ᱛᱮ ᱛᱤᱦᱤᱧ ᱦᱩᱞ ᱢᱟᱦᱟ ᱨᱮ ᱫᱷᱟᱹᱞᱩᱭ ᱫᱷᱟᱹᱞᱩᱭ ᱧᱮᱞᱚᱜ ᱠᱟᱱᱟ? ᱦᱮᱸ, ᱥᱟᱱᱟᱢ ᱠᱚᱜᱮ ᱡᱚᱦᱟᱨ᱾ ᱧᱮᱧᱮᱞᱤᱭᱟᱹ ᱠᱚ ᱮᱵᱚᱝ ᱱᱚᱣᱟ ᱴᱨᱟᱭᱤᱵᱽ ᱴᱤᱵᱷᱤ ᱨᱮᱱ ᱥᱟᱱᱟᱢ ᱠᱚᱜᱮ ᱡᱚᱦᱟᱨ᱾ ᱢᱮᱱᱠᱷᱟᱱ ᱱᱚᱣᱟ ᱨᱚᱰᱚᱡ ᱥᱮ ᱱᱟᱦᱟᱪᱟᱨ ᱱᱤᱛᱚᱜ ᱦᱚᱸ ᱵᱟᱝ ᱪᱟᱵᱟ ᱟᱠᱟᱱ ᱜᱮᱭᱟ, ᱵᱚᱨᱚᱝ ᱟᱨᱚ ᱡᱟᱹᱥᱛᱤ ᱧᱮᱞᱚᱜ ᱠᱟᱱᱟ᱾ ᱟᱫᱚ ᱚᱱᱟ ᱫᱚ ᱟᱵᱚ ᱠᱚᱣᱟᱜ ᱫᱳᱥ ᱛᱮᱜᱮ᱾ ᱛᱮᱦᱮᱧ ᱡᱟᱭᱥᱟ ᱵᱤᱱ ᱩᱫᱩᱜ ᱮᱫᱟ, ᱱᱚᱝᱠᱟ ᱦᱩᱞ ᱢᱟᱦᱟ ᱨᱮ ᱛᱩᱢᱫᱟᱜ ᱴᱟᱢᱟᱠ ᱟᱛᱮ ᱠᱚ ᱮᱱᱮᱡ ᱮᱫᱟ᱾ ᱟᱫᱚ ᱱᱚᱣᱟ ᱩᱱᱠᱩᱣᱟᱜ ᱦᱩᱫᱤᱥ ᱵᱟᱹᱱᱩᱜ ᱛᱟᱠᱚᱣᱟ, ᱥᱮ ᱡᱟᱦᱟᱸᱭ ᱠᱚ ᱯᱚᱨᱤᱪᱟᱞᱚᱱᱟᱭᱮᱫᱟ ᱩᱱᱠᱩᱣᱟᱜ ᱦᱚᱸ ᱦᱩᱫᱤᱥ ᱵᱟᱹᱱᱩᱜ ᱛᱟᱠᱚᱣᱟ᱾ ᱛᱮᱦᱮᱧ ᱫᱚ ᱞᱟᱹᱲᱦᱟᱹᱭ ᱞᱮᱠᱟᱱ ᱫᱤᱱ, ᱵᱟ ᱛᱮᱦᱮᱧ ᱫᱚᱠᱚ ᱟᱵᱚᱨᱮᱱ ᱠᱚ ᱜᱚᱡ ᱩᱜᱩᱨ ᱠᱟᱱᱟ ᱤᱝᱨᱮᱡᱟᱜ ᱜᱩᱞᱤ ᱛᱮ᱾ ᱛᱮᱦᱮᱧ ᱫᱚ ᱨᱟᱨᱟᱜ ᱫᱤᱱ ᱠᱟᱱᱟ, ᱫᱩᱠ ᱫᱤᱱ ᱠᱟᱱᱟ᱾ ᱛᱮᱦᱮᱧ ᱫᱚ ᱛᱩᱢᱫᱟᱜ ᱴᱟᱢᱟᱠ ᱟᱛᱮ ᱫᱚ ᱵᱟᱝ, ᱛᱮᱦᱮᱧ ᱫᱚ ᱚᱱᱠᱟ ᱱᱟᱪᱮ ᱞᱚᱞᱚ ᱞᱚᱞᱚ ᱠᱟᱛᱷᱟ ᱵᱚᱱ ᱞᱟᱹᱭᱟ, ᱚᱱᱠᱟᱱᱟᱜ ᱵᱚᱱ ᱩᱭᱦᱟᱹᱨᱟ᱾ ᱱᱚᱜᱼᱚ ᱱᱟ ᱦᱩᱭᱩᱜ ᱠᱟᱱᱟ ᱟᱥᱚᱞ ᱠᱟᱛᱷᱟ᱾ ᱟᱨ ᱱᱚᱣᱟ ᱨᱮ ᱡᱟᱦᱟᱸᱭ ᱩᱱᱠᱩ ᱠᱚ ᱡᱟᱯᱲᱟᱣ ᱟᱠᱟᱱᱟ ᱠᱚ ᱱᱚᱣᱟ ᱮᱱᱮᱡ ᱥᱮᱨᱮᱧ ᱨᱮ, ᱚᱱᱟ ᱨᱮ ᱫᱟᱭ ᱫᱟᱭᱤᱛᱛᱚ ᱢᱮᱱᱟᱜ ᱛᱟᱠᱚᱣᱟ ᱱᱩᱠᱩ ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ᱾ ᱱᱩᱠᱩ ᱫᱚ ᱢᱟᱥᱮ ᱢᱟᱥᱮ ᱚᱱᱟ ᱟᱛᱳ ᱨᱮ ᱫᱩᱲᱩᱵ ᱠᱟᱛᱮ ᱱᱩᱠᱩ ᱥᱮᱬᱟ ᱠᱚ ᱦᱩᱭᱩᱜᱼᱟ ᱡᱮ ᱦᱩᱞ ᱫᱚ ᱪᱮᱫ ᱠᱟᱱᱟ, ᱦᱩᱞ ᱫᱚ ᱪᱮᱫ ᱞᱮᱠᱟ ᱛᱮᱵᱚᱱ ᱢᱟᱱᱟᱣᱟ, ᱱᱚᱰᱮ ᱫᱚ ᱮᱱᱮᱡ ᱥᱮᱨᱮᱧ ᱫᱚ ᱵᱟᱝ ᱜᱟᱱᱚᱜ ᱛᱟᱵᱚᱱᱟ᱾ ᱮᱸᱰᱮᱠᱷᱟᱱ ᱟᱵᱚᱨᱮᱱ ᱵᱚᱭᱦᱟ ᱢᱤᱥᱨᱟ, ᱠᱟᱹᱴᱤᱡ ᱠᱟᱹᱴᱤᱡ ᱜᱤᱫᱽᱨᱟᱹ ᱡᱟᱦᱟᱸᱭ, ᱩᱱᱠᱩ ᱦᱚᱸᱠᱚ ᱵᱩᱡᱟ ᱛᱮᱦᱮᱧ ᱫᱚ ᱫᱩᱠ ᱞᱮᱠᱟᱱ ᱫᱤᱱ ᱠᱟᱱᱟ, ᱛᱮᱦᱮᱧ ᱫᱚ ᱨᱟᱹᱜᱤ ᱞᱮᱠᱟᱱ ᱫᱤᱱ ᱠᱟᱱᱟ, ᱟᱹᱰᱤ ᱩᱭᱦᱟᱹᱨ ᱫᱤᱱ ᱠᱟᱱᱟ᱾ ᱛᱮᱦᱮᱧ ᱞᱮᱠᱟᱱ ᱫᱤᱱ ᱨᱮ ᱥᱤᱫᱩ, ᱠᱟᱹᱱᱦᱩ, ᱪᱟᱸᱫᱽ, ᱵᱷᱳᱭᱨᱳᱵ, ᱯᱷᱩᱞᱳ, ᱡᱷᱟᱱᱚ ᱟᱨᱦᱚᱸ ᱮᱢᱟᱱ ᱠᱚ ᱦᱚᱲ ᱠᱚ ᱥᱚᱦᱤᱫ ᱠᱟᱱ ᱛᱟᱵᱚᱱᱟ, ᱟᱵᱚᱨᱮᱱ ᱱᱩᱠᱩ ᱟᱹᱫᱤᱵᱟᱹᱥᱤ ᱠᱚᱜᱮ᱾ ᱟᱫᱚ ᱚᱱᱮ ᱚᱱᱠᱟ ᱡᱩᱫᱤ ᱱᱩᱠᱩ ᱢᱟᱹᱡᱷᱤ ᱠᱚ ᱪᱟᱸᱫᱚ ᱪᱟᱸᱫᱚ ᱡᱟ ᱟᱛᱳ ᱨᱮ ᱱᱩᱠᱩ ᱠᱚ ᱯᱟᱲᱦᱟᱣ ᱥᱤᱠᱷᱟᱹᱣ ᱠᱚᱣᱟ, ᱛᱟᱦᱚᱞᱮ ᱠᱷᱟᱱ ᱱᱚᱜᱼᱚᱭ ᱛᱮᱦᱮᱧ ᱫᱚ ᱟᱵᱚ ᱚᱨᱠᱮᱥᱴᱟᱨ ᱥᱮᱫ ᱠᱚ ᱮᱱᱮᱡ ᱠᱟᱱᱟ, ᱱᱚᱣᱟ ᱫᱚ ᱵᱚᱱᱫᱚᱜ ᱛᱟᱵᱚᱱ ᱜᱮᱭᱟ᱾ ᱛᱚᱵᱮ ᱢᱤᱫ ᱫᱤᱱ ᱛᱮᱫᱚ ᱵᱟᱝ ᱵᱚᱱᱫᱚᱜᱼᱟ᱾ ᱱᱚᱣᱟ ᱞᱟᱹᱜᱤᱫ ᱪᱮᱥᱴᱟ ᱟᱠᱟ ᱛᱟᱦᱮᱱ ᱦᱩᱭᱩᱜᱼᱟ, ᱟᱨ ᱩᱭᱦᱟᱹᱨ ᱦᱚᱸ ᱛᱟᱦᱮᱸ ᱦᱩᱭᱩᱜᱼᱟ, ᱟᱨ ᱡᱷᱚᱛᱚ ᱦᱚᱲ ᱵᱩᱡᱷᱟᱹᱣ ᱠᱚ ᱦᱩᱭᱩᱜᱼᱟ᱾ ᱡᱩᱫᱤ ᱵᱚᱱ ᱵᱩᱡᱷᱟᱹᱣ ᱠᱚᱣᱟ, ᱟᱥᱟᱭ ᱫᱟᱞᱤᱧ ᱱᱚᱣᱟ ᱫᱚ ᱪᱟᱵᱟᱜ ᱜᱮᱭᱟ᱾ ᱟᱨ ᱟᱥᱚᱞ ᱡᱤᱱᱤᱥ ᱡᱟᱦᱟᱸ ᱟᱵᱚ 30ᱥᱮ ᱡᱩᱱ, ᱚᱱᱟ ᱫᱚ ᱴᱷᱤᱠ ᱢᱚᱛᱚᱱ ᱠᱚ ᱢᱟᱱᱟᱣᱟ ᱥᱮ ᱠᱚ ᱩᱭᱦᱟᱹᱨ ᱠᱚ ᱫᱚᱦᱚᱭᱟ᱾ ᱮᱠᱟᱞ᱾ ᱢᱟ ᱮᱱᱠᱷᱟᱱ ᱱᱤᱱᱟᱹᱜ ᱜᱮᱞᱤᱧ ᱞᱟᱹᱭ ᱠᱮᱫᱟ᱾ ᱦᱩᱞ ᱨᱮᱱᱟᱜ ᱡᱟᱦᱟᱸ ᱡᱚᱥ ᱛᱟᱦᱮᱸ ᱠᱟᱱᱟ, ᱱᱚᱣᱟ ᱡᱚᱥ ᱥᱟᱢᱟᱝ ᱠᱟᱛᱮ ᱡᱩᱫᱤ ᱢᱤᱫᱴᱟᱝ ᱡᱟᱹᱛ ᱥᱮ ᱩᱱᱠᱩ ᱦᱚᱲ ᱠᱚ ᱛᱟᱲᱟᱢ ᱤᱫᱤᱭᱟ, ᱮᱸᱰᱮᱠᱷᱟᱱ ᱡᱟᱦᱟᱸ ᱨᱮᱰᱮᱡ ᱨᱚᱰᱚᱡ ᱩᱱ ᱛᱟᱦᱮᱸ ᱠᱟᱱᱟ, ᱯᱟᱞᱮᱱ ᱱᱤᱛ ᱦᱚᱸ ᱢᱮᱱᱟᱜ ᱜᱮᱭᱟ᱾ ᱮᱸᱰᱮᱠᱷᱟᱱ ᱦᱚᱸᱜᱼᱚᱭ ᱱᱚᱣᱟ ᱨᱮᱰᱮᱡ ᱨᱚᱰᱚᱡ ᱵᱟᱝ ᱧᱟᱢᱚᱜᱚᱜᱼᱟ᱾ ᱟᱨ ᱚᱱᱮ ᱚᱱᱟ ᱨᱮᱰᱮᱡ ᱨᱚᱰᱚᱡ ᱱᱟᱦᱟᱪᱟᱨ, ᱱᱚᱣᱟ ᱠᱚ ᱦᱤᱲᱤᱧ ᱠᱟᱛᱮ ᱡᱩᱫᱤ ᱦᱚᱸᱜᱼᱚᱭ ᱱᱚᱝᱠᱟᱱᱟᱜ ᱦᱚᱨ ᱛᱮ ᱞᱟᱦᱟᱣ ᱟᱹᱱᱤᱡᱼᱟ, ᱮᱸᱰᱮᱠᱷᱟᱱ ᱫᱚ ᱥᱟᱹᱨᱤᱜᱮ ᱚᱱᱟ ᱫᱚ ᱱᱤᱯᱩᱡᱚᱜ ᱢᱤᱫᱴᱟᱝ ᱰᱟᱦᱟᱨ ᱠᱟᱱ ᱜᱮᱭᱟ᱾ ᱟᱫᱚ ᱱᱚᱰᱮ ᱢᱤᱫᱴᱟᱝ ᱠᱩᱠᱞᱤ ᱟᱨᱦᱚᱸ ᱢᱤᱫᱴᱟᱝ ᱢᱚᱱᱮᱨᱮ ᱦᱤᱡᱩᱜᱚᱜ ᱠᱟᱱᱟ, ᱠᱟᱞᱤᱨᱟᱢ ᱜᱚᱢᱠᱮ ᱴᱷᱮᱱ ᱜᱤᱧ ᱫᱚᱦᱚ ᱛᱚᱨᱟᱭᱟ᱾ ᱦᱚᱸᱜᱼᱚᱭ ᱡᱮ ᱢᱤᱫᱴᱟᱝ ᱵᱮᱰ ᱠᱟᱞᱪᱟᱨ, ᱵᱮᱰ ᱠᱟᱞᱪᱟᱨ ᱵᱚᱱ ᱢᱮᱱᱮᱫ, ᱚᱯᱚᱥᱚᱝᱥᱠᱨᱤᱛᱤ ᱵᱚᱱ ᱢᱮᱱᱮᱫ, ᱦᱩᱞ ᱢᱟᱦᱟ ᱨᱮ ᱱᱚᱣᱟ ᱮᱱᱮᱡ ᱥᱮᱨᱮᱧ, ᱧᱤᱫᱟᱹ ᱯᱟᱛᱟ, ᱢᱤᱫ ᱧᱤᱫᱟᱹ ᱚᱨᱠᱮᱥᱴᱨᱟ, ᱦᱚᱸᱜᱼᱚ ᱱᱟ ᱠᱚ ᱦᱩᱭᱩᱜᱚᱜ ᱠᱟᱱᱟ᱾ ᱦᱚᱸᱜᱼᱚᱭ ᱱᱚᱣᱟ ᱡᱮ ᱢᱤᱫᱴᱟᱝ ᱵᱮᱰ ᱠᱟᱞᱪᱟᱨ ᱦᱮᱡ ᱟᱠᱟᱱᱟ, ᱟᱢᱟᱜ ᱧᱮᱞ ᱛᱮ ᱥᱮ ᱟᱢᱟᱜ ᱫᱤᱥᱟᱹ ᱛᱮ, ᱦᱚᱸᱜᱼᱚᱭ ᱱᱚᱣᱟ ᱚᱯᱚᱥᱚᱝᱥᱠᱨᱤᱛᱤ ᱛᱤᱥ ᱠᱷᱚᱱ ᱪᱮᱫ ᱞᱮᱠᱟ ᱠᱟᱛᱮ ᱮᱛᱚᱦᱚᱵ ᱟᱠᱟᱱᱟ ᱟᱢᱟᱜ ᱫᱤᱥᱟᱹ ᱛᱮ? ᱡᱚᱦᱟᱨ ᱜᱮ᱾ ᱱᱚᱣᱟ ᱫᱚ ᱚᱱᱮ ᱵᱟᱹᱞᱤᱧ ᱞᱟᱹᱭᱫᱟ, ᱡᱟᱦᱟᱸ ᱨᱮ ᱦᱩᱞ ᱢᱟᱦᱟ ᱠᱚ ᱢᱮᱱᱟᱣ ᱫᱟ, ᱡᱟᱦᱟᱸᱭ ᱠᱚ ᱯᱚᱨᱤᱪᱟᱞᱚᱱᱟᱭᱮᱫᱟ, ᱡᱟᱦᱟᱸᱭ ᱢᱮᱱᱟᱜ ᱠᱚ, ᱩᱱᱠᱩ ᱞᱟᱦᱟᱨᱮ ᱡᱟᱦᱟᱸᱭ ᱠᱚᱠᱚ ᱱᱮᱣᱛᱟ ᱟᱠᱟᱫ ᱠᱚᱣᱟ, ᱡᱟᱦᱟᱸ ᱨᱮᱱ ᱦᱚᱲ ᱠᱚ ᱟᱹᱜᱩᱭᱮᱫ ᱠᱚᱣᱟ, ᱩᱱᱠᱩ ᱱᱚᱣᱟ ᱥᱚᱢᱵᱚᱱᱫᱷᱮ ᱪᱮᱫ ᱦᱚᱸ ᱵᱟᱠᱚ ᱞᱟᱹᱭ ᱟᱠᱟᱫ ᱠᱚᱣᱟ᱾ ᱟᱫᱚ ᱩᱱᱠᱩ ᱫᱚᱠᱚ ᱢᱚᱱᱮᱭᱮᱫᱟ, ᱤᱧᱟᱹᱜ ᱠᱩᱠᱞᱤ ᱦᱚᱭᱛᱳ ᱵᱟᱹᱧ ᱵᱩᱡᱷᱟᱹᱣ ᱦᱚᱪᱚ ᱫᱟᱲᱮᱭᱟᱜ ᱢᱮᱭᱟ, ᱡᱟᱦᱟᱸ ᱠᱩᱠᱞᱤᱧ ᱫᱚᱦᱚᱭᱮᱫ ᱛᱟᱦᱮᱸᱫ ᱦᱚᱭᱛᱳ ᱵᱟᱹᱧ ᱵᱩᱡᱷᱟᱹᱣ ᱦᱚᱪᱚ ᱫᱟᱲᱮᱭᱟᱜ ᱢᱮᱭᱟ᱾ ᱡᱮ ᱛᱤᱱᱟᱹᱜ ᱥᱮᱫᱟᱭ ᱠᱷᱚᱱ ᱱᱚᱝᱠᱟᱱᱟᱜ ᱠᱟᱹᱢᱤ ᱦᱚᱨᱟ ᱧᱮᱞᱚᱜᱚᱜ ᱠᱟᱱᱟ, ᱡᱮ ᱛᱤᱱᱟᱹᱜ ᱟᱹᱰᱤ ᱥᱮᱫᱟᱭ ᱨᱮᱦᱚᱸ ᱠᱤ ᱱᱚᱝᱠᱟ ᱜᱮ ᱛᱟᱦᱮᱸ ᱠᱟᱱᱟ, ᱱᱚᱝᱠᱟ ᱮᱱᱮᱡ ᱥᱮᱨᱮᱧ ᱵᱚᱠᱥ ᱢᱟᱭᱤᱠ ᱰᱤᱡᱮ ᱟᱛᱮ? ᱵᱟᱝ, ᱱᱚᱝᱠᱟ ᱫᱚ ᱟᱹᱰᱤ ᱥᱮᱫᱟᱭ ᱫᱚ ᱵᱟᱝ, ᱱᱟᱦᱟᱜ ᱡᱩᱜᱽ ᱜᱮ ᱱᱚᱣᱟ, ᱟᱹᱞᱤᱧᱟᱜ ᱡᱟᱦᱟᱸ ᱫᱤᱥᱟᱹ ᱛᱮᱫᱚ, ᱦᱮᱸ, 18, 19, 20, 21, 22 ᱠᱷᱚᱱᱟᱜ ᱜᱮ ᱱᱚᱣᱟ ᱫᱚ ᱡᱟᱹᱥᱛᱤ ᱧᱮᱞᱚᱜ ᱠᱟᱱᱟ᱾ ᱚᱱᱟ ᱞᱟᱦᱟ ᱨᱮᱫᱚ ᱱᱚᱝᱠᱟ ᱫᱚ ᱵᱟᱝ ᱧᱮᱞ ᱠᱟᱱᱟ᱾ ᱢᱟᱱᱮ ᱟᱹᱞᱤᱧᱟᱜ ᱡᱟᱦᱟᱸ ᱧᱮᱞ ᱛᱮ, ᱟᱹᱞᱤᱧ ᱡᱟᱦᱟᱸ ᱞᱤᱧ ᱦᱩᱫᱤᱥ ᱠᱟᱫᱟ, ᱵᱟ ᱟᱹᱞᱤᱧ ᱱᱚᱣᱟ ᱵᱮᱝᱜᱚᱞ ᱥᱮ ᱜᱚᱴᱟ ᱞᱤᱧ ᱫᱟᱬᱟ ᱟᱠᱟᱫᱟ, ᱡᱮᱦᱮᱛᱩ ᱯᱩᱞᱤᱥ ᱚᱯᱷᱤᱥᱟᱨ ᱠᱟᱱᱟᱞᱤᱧ, ᱟᱭᱢᱟ ᱦᱟᱱᱛᱮ ᱥᱚᱝᱜᱚᱴᱷᱚᱱ ᱥᱟᱶ ᱡᱚᱲᱤᱛᱚ ᱢᱮᱱᱟᱜ ᱞᱤᱧᱟ ᱮᱵᱚᱝ ᱟᱭᱢᱟ ᱡᱟᱭᱜᱟ ᱞᱤᱧ ᱜᱚᱲᱚ ᱟᱠᱟᱫ ᱠᱚᱣᱟ, ᱥᱚᱢᱚᱭ ᱞᱤᱧ ᱧᱟᱢ ᱞᱮᱠᱷᱟᱱ ᱜᱮ ᱟᱹᱞᱤᱧ ᱞᱤᱧ ᱧᱮᱞ ᱠᱟᱫᱟ᱾ ᱩᱱ ᱨᱮᱦᱚᱸ ᱟᱹᱞᱤᱧ ᱱᱚᱣᱟ ᱠᱚᱞᱤᱧ ᱞᱟᱹᱭ ᱟᱠᱟᱫ ᱠᱚᱣᱟ, ᱡᱟᱦᱟᱸᱭ ᱱᱚᱣᱟ ᱫᱟᱭᱤᱛᱛᱚ ᱨᱮ ᱢᱮᱱᱟᱜ ᱯᱮᱭᱟ, ᱱᱚᱣᱟ ᱠᱚᱫᱚ ᱵᱚᱱᱫᱚᱭ ᱛᱟᱵᱚᱱ ᱯᱮ ᱟᱨ ᱱᱚᱣᱟ ᱠᱚ ᱱᱩᱠᱩ ᱫᱤᱥ ᱦᱩᱫᱤᱥ ᱮᱢᱟ ᱠᱚᱯᱮ, ᱛᱟᱦᱚᱞᱮ ᱠᱷᱟᱱ ᱱᱚᱣᱟ ᱫᱚ ᱦᱩᱭᱩᱜ ᱛᱟᱵᱚᱱᱟ᱾ ᱡᱟᱦᱟᱸ ᱩᱫᱽᱫᱮᱥᱥᱚ, ᱚᱱᱟ ᱟᱵᱚᱣᱟᱜ ᱯᱩᱨᱚᱱᱚᱜᱼᱟ᱾ ᱡᱟᱦᱟᱸ ᱡᱚᱥ ᱠᱟᱱᱟ, ᱚᱱᱟ ᱯᱩᱨᱚᱱᱚᱜᱼᱟ᱾ ᱢᱮᱱᱠᱷᱟᱱ ᱦᱚᱸᱜᱼᱚᱭ ᱡᱮ ᱵᱟᱝ ᱯᱩᱨᱚᱱᱚᱜ ᱠᱟᱱᱟ, ᱟᱨ ᱛᱤᱦᱤᱧ ᱠᱚᱭᱮᱠ ᱥᱮᱨᱢᱟ ᱜᱮ ᱱᱚᱣᱟ ᱨᱮᱱᱟᱜ ᱵᱟᱹᱲᱵᱟᱲᱚᱱᱛᱚ ᱟᱹᱰᱤ ᱡᱟᱹᱥᱛᱤ ᱟᱠᱟᱱᱟ᱾ ᱡᱟᱹᱥᱛᱤ ᱢᱟᱱᱮ ᱱᱩᱱᱟᱹᱜ ᱡᱟᱹᱥᱛᱤ ᱡᱮ ᱡᱟᱦᱟᱸ ᱥᱮᱫ ᱜᱮᱢ ᱠᱚᱭᱚᱜᱟ, ᱢᱮᱫ ᱨᱮᱜᱮ ᱰᱷᱟᱝᱚᱜ ᱠᱟᱱᱟ᱾ ᱱᱚᱣᱟ ᱵᱟᱵᱚᱫ ᱛᱮ ᱛᱤᱱᱟᱹᱜ ᱡᱮ ᱥᱩᱥᱟᱹᱨᱤᱭᱟᱹ ᱠᱚᱠᱚ ᱨᱚᱲ ᱮᱫᱟ, ᱚᱠᱚᱭ ᱠᱚᱫᱚ ᱥᱳᱥᱟᱞ ᱢᱤᱰᱤᱭᱟ ᱨᱮ, ᱚᱠᱚᱭ ᱠᱚᱫᱚ ᱥᱟᱢᱟᱝ ᱫᱟᱯᱨᱟᱢ ᱨᱮ, ᱡᱟᱦᱟᱸᱭ ᱵᱟᱝ ᱡᱟᱦᱟᱸ ᱞᱮᱠᱟ ᱠᱟᱛᱮᱫ ᱠᱚ ᱨᱚᱲ ᱫᱟᱨᱟᱢᱮᱫ ᱜᱮᱭᱟ᱾ ᱢᱤᱫ ᱥᱮᱫ ᱡᱟᱦᱟᱸ ᱞᱮᱠᱟ ᱱᱚᱣᱟ ᱦᱩᱞ ᱢᱟᱦᱟ ᱵᱟᱵᱚᱫ ᱛᱮ ᱢᱤᱫᱴᱟᱝ ᱵᱮᱰ ᱠᱟᱞᱪᱟᱨ ᱱᱚᱰᱮ ᱵᱚᱞᱚ ᱟᱠᱟᱱᱟ, ᱥᱟᱶᱛᱟ ᱨᱮ, ᱥᱳᱥᱟᱭᱴᱤ ᱨᱮ ᱢᱤᱫᱴᱟᱝ ᱴᱨᱮᱰᱤᱥᱚᱱ ᱛᱮᱭᱟᱨ ᱟᱠᱟᱱᱟ ᱱᱚᱣᱟ, ᱟᱨ ᱟᱹᱰᱤ ᱵᱟᱹᱲᱤᱡ ᱴᱨᱮᱰᱤᱥᱚᱱ ᱛᱮᱭᱟᱨ ᱟᱠᱟᱱᱟ᱾ ᱟᱨᱦᱚᱸ ᱢᱤᱫ ᱥᱮᱫ ᱡᱩᱫᱤ ᱵᱚᱱ ᱧᱮᱞᱟ, ᱢᱤᱫᱴᱟᱝ ᱪᱷᱟᱹᱯᱲᱤ ᱮᱱᱮᱡ ᱨᱮᱱᱟᱜ ᱢᱤᱫᱴᱟᱝ ᱜᱨᱩᱯ ᱛᱮᱭᱟᱨ ᱟᱠᱟᱱᱟ, ᱟᱨ ᱡᱟᱦᱟᱸ ᱜᱨᱩᱯ ᱛᱮ ᱡᱟᱦᱟᱸ ᱚᱨᱤᱡᱤᱱᱟᱞ ᱠᱟᱞᱪᱟᱨ ᱡᱟᱦᱟᱸ ᱠᱟᱱᱟ, ᱟᱹᱨᱤᱪᱟᱹᱞᱤ ᱡᱟᱦᱟᱸ ᱠᱟᱱᱟ, ᱥᱮᱨᱣᱟ ᱨᱮᱱᱟᱜ ᱡᱟᱦᱟᱸ ᱮᱱᱮᱡ ᱥᱮᱨᱮᱧ ᱠᱚ ᱠᱟᱱᱟ, ᱚᱱᱮ ᱚᱱᱟ ᱮᱱᱮᱡ ᱥᱮᱨᱮᱧ ᱨᱮᱱᱟᱜ ᱞᱩᱦᱩᱠ, ᱚᱱᱟ ᱥᱟᱱᱟᱢ ᱵᱚᱫᱚᱞ ᱩᱛᱟᱹᱨᱚᱜ ᱠᱟᱱᱟ᱾ ᱟᱨ ᱦᱚᱸᱜᱼᱚᱭ ᱱᱚᱣᱟ ᱟᱹᱨᱩ ᱯᱷᱮᱨᱟᱣ ᱫᱚ ᱮᱠᱫᱚᱢ ᱟᱫᱚᱜ ᱦᱚᱨ ᱠᱟᱱᱟ᱾ ᱤᱧ ᱪᱟᱞᱟᱜ ᱟᱹᱧ ᱥᱚᱢᱚᱨᱮᱥ ᱜᱚᱢᱠᱮ ᱴᱷᱮᱱ᱾ ᱥᱚᱢᱚᱨᱮᱥ ᱜᱚᱢᱠᱮ, ᱦᱚᱸᱜᱼᱚᱭ ᱦᱩᱞ ᱢᱟᱦᱟ ᱨᱮ ᱢᱤᱫ ᱧᱤᱫᱟᱹ ᱚᱨᱠᱮᱥᱴᱨᱟ, ᱱᱚᱣᱟ ᱛᱮ ᱦᱩᱞ ᱢᱟᱦᱟ ᱨᱮᱱᱟᱜ ᱢᱟᱹᱱ ᱢᱚᱦᱚᱛ ᱞᱟᱯᱷᱟᱝ ᱥᱮᱫ ᱨᱟᱠᱟᱵᱚᱜᱼᱟ ᱥᱮ ᱠᱟᱲᱜᱚ ᱞᱚᱴᱚᱢᱚᱜ ᱠᱟᱱᱟ? ᱛᱤᱱᱟᱹᱜ ᱜᱟᱱ ᱪᱮᱫ ᱢᱚᱱᱮ ᱦᱩᱭᱩᱜ ᱠᱟᱱᱟ ᱟᱢᱟᱜ? ᱦᱩᱞ ᱢᱟᱦᱟ ᱛᱚ ᱯᱳᱭᱞᱳ ᱨᱮᱜᱮ ᱞᱟᱹᱭ ᱦᱩᱭᱱᱟ ᱡᱮ ᱟᱵᱚᱣᱟᱜ ᱫᱚ ᱟᱹᱰᱤ ᱜᱩᱱᱚᱢᱟᱱ ᱫᱤᱱ ᱠᱟᱱ ᱛᱟᱵᱚᱱᱟ, ᱢᱟᱱᱟᱣ ᱞᱮᱠᱟᱱ ᱫᱤᱱ ᱠᱟᱱ ᱛᱟᱵᱚᱱᱟ᱾ ᱟᱫᱚ ᱦᱩᱞ ᱢᱟᱦᱟ ᱨᱮ ᱡᱩᱫᱤ ᱡᱟᱛᱨᱟ ᱦᱩᱭᱩᱜᱼᱟ ᱥᱮ ᱥᱮᱨᱮᱧ ᱦᱩᱭᱩᱜᱼᱟ ᱥᱮ ᱟᱨᱚ ᱡᱟᱦᱟᱱᱟᱜ ᱚᱱᱩᱥᱴᱷᱟᱱ ᱠᱚ ᱦᱩᱭᱩᱜᱼᱟ, ᱱᱚᱣᱟ ᱨᱮᱫᱚ ᱵᱟᱹᱲᱤᱡ ᱫᱚ ᱟᱹᱞᱤᱧ ᱫᱚ ᱵᱟᱹᱞᱤᱧ ᱧᱮᱞ ᱮᱫᱟ᱾ ᱵᱟᱹᱲᱤᱡ ᱫᱚ ᱚᱸᱰᱮ ᱜᱮᱞᱤᱧ ᱧᱮᱞ ᱮᱫᱟ, ᱦᱩᱞ ᱢᱟᱦᱟ ᱨᱮᱱᱟᱜ ᱨᱤᱞᱮᱴᱮᱰ ᱡᱟᱦᱟᱸ ᱚᱱᱩᱥᱴᱷᱟᱱ ᱦᱩᱭ ᱠᱟᱛᱷᱟ ᱠᱟᱱᱟ, ᱡᱮᱢᱚᱱ ᱡᱟᱛᱨᱟ ᱡᱩᱫᱤ ᱦᱩᱭᱩᱜᱼᱟ, ᱥᱟᱵ ᱵᱤᱱ, ᱛᱟᱦᱞᱮ ᱡᱟᱛᱨᱟ ᱨᱮ ᱵᱤᱨ ᱵᱟᱱᱴᱟ ᱥᱤᱫᱩ ᱠᱟᱹᱱᱦᱩ ᱛᱟᱹᱠᱤᱱᱟᱜ ᱡᱟᱦᱟᱸ ᱵᱤᱨᱚᱛᱛᱚ, ᱚᱱᱠᱟᱱᱟᱜ ᱴᱚᱯᱤᱠ ᱟᱛᱮ ᱡᱩᱫᱤ ᱢᱤᱫᱴᱟᱝ ᱞᱟᱹᱲᱦᱟᱹᱭ ᱠᱟᱹᱦᱱᱤ ᱡᱩᱫᱤ ᱦᱚᱲ ᱥᱟᱢᱟᱝ ᱨᱮ, ᱡᱟᱦᱟᱸ ᱫᱚ ᱟᱵᱚ ᱵᱷᱟᱥᱚᱱ ᱛᱮᱵᱚᱱ ᱢᱮᱱᱫᱟ ᱥᱮ ᱚᱞ ᱵᱮᱞ ᱛᱮᱵᱚᱱ ᱞᱟᱹᱭᱫᱟ, ᱚᱱᱟ ᱡᱩᱫᱤ ᱫᱨᱤᱥᱥᱟᱵᱚᱞᱤ ᱦᱩᱭ ᱠᱚᱜᱼᱟ, ᱧᱮᱞᱛᱮ ᱡᱩᱫᱤ ᱦᱚᱲ ᱩᱫᱩᱜ ᱜᱟᱱ ᱠᱚᱜᱼᱟ ᱡᱮ ᱱᱚᱝᱠᱟ ᱟᱵᱚᱨᱮᱱ ᱵᱤᱨ ᱵᱟᱱᱴᱟ ᱠᱤᱱ ᱞᱟᱹᱲᱦᱟᱹᱭ ᱞᱮᱫᱟ, ᱱᱚᱝᱠᱟ ᱟᱵᱚᱨᱮᱱ ᱪᱟᱸᱫᱽ ᱵᱷᱳᱭᱨᱳᱵ ᱛᱟᱠᱚ ᱠᱚ ᱞᱟᱹᱲᱦᱟᱹᱭ ᱞᱮᱫᱟ, ᱥᱮ ᱱᱚᱝᱠᱟ ᱟᱵᱚᱨᱮᱱ ᱛᱤᱞᱠᱟᱹ ᱵᱟᱵᱟ ᱛᱟᱠᱚ ᱢᱤᱫ ᱥᱚᱢᱚᱭ ᱠᱚ ᱦᱩᱞᱜᱟᱹᱨ ᱞᱮᱫᱟ ᱱᱩᱠᱩ ᱪᱷᱟᱹᱛᱤᱠ ᱠᱚ ᱵᱤᱨᱩᱫᱽ ᱨᱮ ᱥᱮ ᱤᱝᱨᱮᱡᱽ ᱠᱚ ᱵᱤᱨᱩᱫᱽ ᱨᱮ, ᱚᱱᱟ ᱚᱱᱠᱟᱱᱟᱜ ᱡᱟᱛᱨᱟ ᱫᱚ ᱠᱤᱱᱛᱩ ᱜᱟᱱᱚᱜ ᱜᱮᱭᱟ᱾ ᱫᱚᱥᱟᱨ ᱫᱚ ᱦᱩᱭᱩᱜ ᱠᱟᱱᱟ, ᱥᱮᱨᱮᱧ ᱦᱚᱸ ᱡᱩᱫᱤ ᱟᱵᱚ ᱱᱚᱝᱠᱟᱱᱟᱜ ᱥᱮᱨᱮᱧ ᱜᱟᱱ ᱠᱚᱜᱼᱟ ᱡᱮ ᱮᱦᱳ ᱥᱤᱫᱩ ᱠᱟᱹᱱᱦᱩ ᱱᱚᱣᱟ ᱫᱷᱟᱹᱨᱛᱤ ᱨᱮ ᱟᱨᱦᱚᱸ ᱱᱟᱣᱟ ᱜᱟᱨ ᱛᱮ ᱟᱨᱦᱚᱸ ᱡᱟᱱᱟᱢ ᱦᱟᱛᱟᱣ ᱵᱤᱱ, ᱮᱦᱳ ᱥᱤᱫᱩ ᱠᱟᱹᱱᱦᱩ ᱱᱚᱣᱟ ᱫᱷᱟᱹᱨᱛᱤ ᱨᱮ ᱟᱨᱦᱚᱸ ᱱᱟᱣᱟ ᱜᱟᱨ ᱛᱮ ᱡᱟᱱᱟᱢ ᱦᱟᱛᱟᱣ ᱵᱤᱱ, ᱡᱟᱦᱟᱸ ᱵᱤᱥ ᱫᱟᱨᱮ ᱵᱤᱱ ᱩᱯᱲᱟᱹᱣ ᱦᱚᱴᱚ ᱠᱟᱜᱼᱟ, ᱚᱱᱟ ᱵᱤᱥ ᱫᱟᱨᱮ ᱨᱮᱱᱟᱜ ᱡᱟᱝ ᱱᱤᱛ ᱦᱚᱸ ᱧᱩᱨᱩ ᱢᱮᱱᱟᱜ ᱜᱮᱭᱟ᱾ ᱡᱟᱦᱟᱸ ᱵᱤᱥ ᱫᱟᱨᱮ ᱵᱤᱱ ᱩᱯᱲᱟᱹᱣ ᱦᱚᱴᱚ ᱠᱟᱫᱟ, ᱚᱱᱟ ᱵᱤᱥ ᱫᱟᱨᱮ ᱨᱮᱱᱟᱜ ᱡᱟᱝ ᱱᱤᱛ ᱦᱚᱸ ᱧᱩᱨᱩ ᱢᱮᱱᱟᱜ ᱜᱮᱭᱟ᱾ ᱫᱟᱜ ᱥᱤᱛᱩᱝ ᱧᱟᱢ ᱛᱮ ᱟᱨᱦᱚᱸ ᱱᱟᱣᱟ ᱜᱟᱨ ᱛᱮ ᱚᱱᱟ ᱡᱟᱝ ᱯᱚᱴᱠᱚᱡᱚᱜ ᱠᱟᱱᱟ᱾ ᱢᱮᱱᱫᱚ ᱥᱤᱫᱩ ᱠᱟᱹᱱᱦᱩ ᱡᱟᱦᱟᱸ ᱠᱤᱱ ᱞᱟᱹᱲᱦᱟᱹᱭ ᱦᱚᱴᱚ ᱞᱮᱫᱟ, ᱚᱱᱟ ᱞᱟᱹᱲᱦᱟᱹᱭ ᱵᱚᱫᱚᱞ ᱛᱮ ᱡᱟᱦᱟᱸ ᱛᱤᱱᱟᱹᱜ ᱠᱤᱱ ᱟᱵᱚ ᱫᱩᱠ ᱠᱷᱚᱱ ᱠᱤᱱ ᱵᱟᱧᱪᱟᱣ ᱟᱹᱜᱩ ᱞᱮᱫ ᱵᱚᱱ, ᱡᱟᱦᱟᱸᱭ ᱠᱚᱠᱚ ᱥᱟᱥᱮᱛ ᱞᱮᱫ ᱵᱚᱱ, ᱩᱱᱠᱩ ᱥᱟᱥᱮᱛᱤᱭᱟᱹ ᱦᱚᱲ ᱠᱚ ᱱᱤᱛ ᱦᱚᱸ ᱢᱤᱫ ᱢᱤᱫ ᱛᱮ ᱚᱞᱯᱚ ᱚᱞᱯᱚ ᱛᱮ ᱠᱤᱱᱛᱩ ᱠᱚ ᱥᱚᱢᱟᱡᱽ ᱨᱮ ᱠᱚ ᱵᱟᱹᱲᱛᱤᱜ ᱠᱟᱱᱟ᱾ ᱡᱟᱦᱟᱸᱭ ᱩᱱᱠᱩᱣᱟᱜ ᱥᱟᱦᱚᱥ ᱵᱟᱹᱲᱛᱤᱜ ᱠᱟᱱᱟ, ᱟᱵᱚ ᱪᱮᱛᱟᱱ ᱨᱮ ᱨᱚᱰᱚᱡ ᱠᱚᱪᱞᱚᱱ ᱨᱮᱠᱚ ᱵᱟᱹᱲᱛᱤ ᱤᱫᱤᱭᱮᱫᱟ᱾ ᱚᱱᱟ ᱵᱤᱥ ᱫᱟᱨᱮ ᱜᱚᱡ ᱞᱟᱹᱜᱤᱫ ᱡᱟᱦᱟᱸ ᱵᱤᱱ ᱪᱮᱥᱴᱟ ᱞᱮᱫᱟ, ᱚᱱᱟ ᱠᱤᱱᱛᱩ ᱯᱚᱴᱠᱚᱡ ᱤᱫᱤᱜ ᱠᱟᱱᱟ᱾ ᱱᱚᱣᱟ ᱞᱟᱹᱜᱤᱫ ᱟᱵᱚ ᱥᱚᱢᱟᱡᱽ ᱨᱮᱱᱟᱜ ᱫᱟᱭᱤᱛᱛᱚ ᱢᱮᱱᱟᱜᱼᱟ, ᱟᱵᱚ ᱥᱟᱱᱛᱟᱲᱤ ᱟᱨᱴᱤᱥᱴ ᱠᱚᱣᱟᱜ ᱦᱚᱸ ᱫᱟᱭᱤᱛᱛᱚ ᱢᱮᱱᱟᱜᱼᱟ, ᱥᱚᱢᱟᱡᱽ ᱛᱟᱢᱟᱢ ᱥᱤᱠᱠᱷᱤᱛᱚ ᱦᱚᱲ ᱠᱚᱣᱟᱜ ᱫᱟᱭᱤᱛᱛᱚ ᱢᱮᱱᱟᱜᱼᱟ᱾ ᱟᱫᱚ ᱦᱩᱞ ᱢᱟᱦᱟ ᱨᱮ ᱱᱚᱜᱼᱚᱭ ᱡᱮ ᱱᱚᱝᱠᱟᱱᱟᱜ ᱢᱤᱫᱴᱟᱝ ᱠᱟᱞᱪᱟᱨ ᱵᱚᱞᱚ ᱜᱚᱫ ᱮᱱᱟ, ᱡᱟᱦᱟᱸ ᱫᱚ ᱠᱤᱪᱷᱩ ᱞᱮᱠ ᱚᱯᱷ ᱮᱰᱩᱠᱮᱥᱚᱱ ᱵᱤᱱ ᱞᱟᱹᱭ, ᱡᱟᱦᱟᱸ ᱫᱚ ᱦᱩᱭᱩᱜ ᱠᱟᱱᱟ ᱯᱨᱚᱭᱳᱡᱚᱱᱤᱭᱚᱛᱟᱨ ᱛᱟᱜᱤᱫᱮ ᱵᱤᱱ ᱞᱟᱹᱭ, ᱡᱟᱦᱟᱸ ᱫᱚ ᱦᱩᱭᱩᱜ ᱠᱟᱱᱟ ᱥᱚᱢᱟᱡᱽ ᱨᱮᱱᱟᱜ ᱤᱠᱳᱱᱚᱢᱤᱠᱟᱞ ᱠᱚᱱᱰᱤᱥᱚᱱ ᱵᱤᱱ ᱞᱟᱹᱭ, ᱟᱨᱴᱤᱥᱴ ᱠᱚ ᱠᱤᱱᱛᱩ ᱡᱟᱱᱮ ᱟᱱᱡᱟᱱᱮ ᱚᱸᱰᱮ ᱠᱚ ᱡᱚᱲᱟᱣ ᱜᱚᱫᱚᱜ ᱠᱟᱱᱟ᱾ ᱟᱫᱚ ᱱᱚᱣᱟ ᱨᱮ ᱳᱵᱷᱟᱨᱚᱞ ᱠᱤᱪᱷᱩ ᱦᱚᱲᱟᱜ ᱡᱚᱢ ᱨᱩᱴᱤ ᱨᱳᱡᱽᱜᱟᱨ ᱦᱤᱡᱩᱜ ᱠᱟᱱ ᱨᱮᱦᱚᱸ, ᱥᱟᱢᱚᱜᱨᱤᱠ ᱵᱷᱟᱵᱮ ᱟᱵᱚ ᱥᱟᱱᱛᱟᱲ ᱥᱚᱢᱟᱡᱽ ᱨᱮᱱᱟᱜ ᱫᱚ ᱠᱷᱚᱛᱤᱜ ᱠᱟᱱᱟ, ᱠᱟᱨᱚᱱ ᱤᱛᱤᱦᱟᱥ ᱟᱵᱚᱣᱟᱜ ᱪᱟᱵᱟᱜ ᱠᱟᱱᱟ᱾ ᱠᱟᱨᱚᱱ ᱛᱟᱭᱚᱢ ᱢᱟᱲᱟᱝ ᱫᱤᱱ ᱨᱮ ᱤᱛᱤᱦᱟᱥ ᱨᱮ ᱱᱚᱣᱟ ᱠᱚ ᱵᱚᱞᱚ ᱦᱮᱡ ᱞᱮᱱᱠᱷᱟᱱ ᱫᱷᱤᱨᱮ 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 ᱴᱳᱴᱟᱞ ᱡᱟᱦᱟᱸ ᱱᱮᱠᱥᱴ ᱡᱮᱱᱟᱨᱮᱥᱚᱱ, ᱩᱱᱠᱩ ᱱᱮᱠᱥᱴ ᱡᱮᱱᱟᱨᱮᱥᱚᱱ ᱦᱚᱲ ᱴᱷᱮᱱ ᱫᱚ ᱠᱤᱱᱛᱩ ᱟᱵᱚ ᱵᱤᱨᱚᱛᱛᱚ ᱜᱟᱛᱷᱟ ᱫᱚ ᱦᱟᱸᱜ ᱵᱟᱝ ᱥᱮᱱᱚᱜᱼᱟ᱾ ᱯᱷᱚᱞᱮ ᱟᱵᱚ ᱥᱟᱢᱚᱜᱨᱤᱠ ᱵᱷᱟᱵᱮ ᱟᱵᱚᱣᱟᱜ ᱡᱟᱦᱟᱸ ᱢᱤᱫᱴᱮᱱ ᱜᱟᱡ ᱛᱮᱱᱟᱜ ᱨᱮᱦᱚᱸ ᱡᱟᱦᱟᱸ ᱛᱤᱱᱟᱹᱜ ᱤᱛᱤᱦᱟᱥ ᱛᱟᱦᱮᱸ ᱠᱟᱱᱟ, ᱡᱟᱦᱟᱸ ᱫᱚ ᱟᱵᱚ ᱵᱟᱧᱪᱟᱣ ᱞᱟᱹᱜᱤᱫ ᱠᱳᱱᱳ ᱪᱷᱟᱹᱛᱤᱠ ᱵᱟᱠᱚ ᱪᱮᱥᱴᱟ ᱟᱠᱟᱫᱟ, ᱠᱳᱱᱳ ᱦᱤᱥᱴᱨᱤᱭᱟᱱ ᱵᱟᱠᱚ ᱪᱮᱥᱴᱟ ᱟᱠᱟᱫᱟ, ᱡᱚᱛᱚ ᱵᱤᱠᱨᱤᱛᱤ ᱤᱛᱤᱦᱟᱥ ᱠᱚ ᱮᱢ ᱟᱠᱟᱫ ᱵᱚᱱᱟ᱾ ᱱᱚᱣᱟ ᱵᱟᱧᱪᱟᱣ ᱞᱟᱹᱜᱤᱫ ᱡᱟᱦᱟᱸ ᱟᱵᱚ ᱵᱚᱱ ᱠᱩᱨᱩᱢᱩᱴᱩᱭᱮᱫ ᱛᱟᱦᱮᱸᱫ, ᱟᱵᱚᱨᱮᱱ ᱡᱟᱦᱟᱸ ᱛᱤᱱᱟᱹᱜ ᱵᱷᱟᱹᱜᱤ ᱦᱚᱲ ᱠᱚ, ᱥᱩᱥᱟᱹᱨᱤᱭᱟᱹ ᱦᱚᱲ ᱠᱚ, ᱥᱟᱢᱟᱡᱤᱠ ᱢᱟᱹᱡᱷᱤ ᱢᱟᱯᱟᱡᱤ ᱠᱚ, ᱮᱵᱚᱝ ᱠᱤᱪᱷᱩ ᱡᱟᱦᱟᱸᱭ ᱢᱤᱰᱤᱭᱟ ᱠᱚ ᱪᱮᱥᱴᱟᱭᱮᱫᱟ, ᱱᱚᱣᱟ ᱨᱮᱱᱟᱜ ᱤᱛᱤᱦᱟᱥ ᱠᱤᱱᱛᱩ ᱞᱚᱴᱚᱢᱚᱜ ᱛᱟᱵᱚᱱᱟ ᱢᱤᱫ ᱫᱤᱱ ᱦᱤᱞᱳᱜ᱾ ᱥᱩᱛᱚᱨᱟᱝ ᱦᱩᱞ ᱢᱟᱦᱟ ᱨᱮ ᱱᱚᱝᱠᱟᱱᱟᱜ ᱪᱷᱟᱹᱯᱲᱤ ᱦᱳᱠ, ᱱᱚᱝᱠᱟᱱᱟᱜ ᱫᱷᱟᱞᱩᱭ ᱰᱟᱱᱥ ᱦᱳᱠ, ᱱᱚᱝᱠᱟᱱᱟᱜ ᱵᱮᱰ ᱠᱟᱞᱪᱟᱨ ᱦᱳᱠ, ᱮᱵᱚᱝ ᱚᱱᱠᱟᱱᱟᱜ ᱥᱮᱨᱮᱧ ᱡᱟᱦᱟᱱᱟᱜ ᱞᱮᱝᱜᱩᱭᱮᱡᱽ ᱜᱮ ᱦᱩᱭᱩᱜ ᱠᱟᱱᱟ, ᱩᱱ ᱦᱤᱞᱳᱜ ᱵᱟᱝ ᱩᱯᱚᱡᱩᱠᱛᱚᱜᱼᱟ, ᱚᱱᱟ ᱠᱚᱫᱚ ᱟᱵᱚ ᱥᱚᱢᱟᱡᱽ ᱨᱮ ᱥᱩᱫᱷᱩ ᱠᱷᱚᱛᱤ ᱫᱚ ᱵᱟᱝ, ᱟᱹᱰᱤ ᱢᱟᱨᱟᱝ ᱠᱷᱚᱛᱤ ᱜᱮ ᱠᱟᱱᱟ᱾ ᱠᱷᱚᱛᱤ ᱫᱚ ᱵᱟᱝ, ᱥᱟᱹᱨᱤᱜᱮ ᱟᱹᱰᱤ ᱢᱟᱨᱟᱝ ᱠᱷᱚᱛᱤ ᱠᱟᱱᱟ ᱡᱮ ᱢᱤᱫᱴᱟᱝ ᱱᱟᱜᱟᱢ ᱱᱚᱰᱮ ᱢᱮᱴᱟᱣ ᱠᱟᱜ, ᱢᱩᱪᱟᱹᱫ ᱠᱟᱜ ᱨᱮᱱᱟᱜ ᱢᱤᱫᱴᱟᱝ ᱠᱟᱹᱢᱤ ᱦᱚᱨᱟ ᱠᱟᱱᱟ, ᱥᱮ ᱡᱟᱦᱟᱸ ᱫᱚ ᱪᱚᱠᱨᱟᱱᱛᱚ ᱢᱮᱱ ᱜᱟᱱᱚᱜᱚᱜᱼᱟ᱾ ᱤᱧ ᱦᱤᱡᱩᱜᱚᱜ ᱠᱟᱹᱱᱟᱹᱧ ᱦᱟᱸᱜ ᱱᱚᱣᱟ ᱵᱟᱵᱚᱫ ᱛᱮᱜᱮ, ᱢᱮᱱᱠᱷᱟᱱ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱛᱮᱦᱮᱧ ᱞᱮᱠᱟᱱ ᱫᱤᱱ ᱨᱮ ᱦᱩᱞ ᱢᱟᱦᱟ ᱢᱟᱱᱟᱣ ᱨᱮ ᱡᱟᱦᱟᱸ ᱚᱯᱚᱥᱚᱝᱥᱠᱨᱤᱛᱤ ᱧᱮᱞᱚᱜᱚᱜ ᱠᱟᱱᱟ, ᱡᱟᱦᱟᱸ ᱵᱮᱰ ᱠᱟᱞᱪᱟᱨ ᱧᱮᱞᱚᱜᱚᱜ ᱠᱟᱱᱟ, ᱚᱱᱟ ᱠᱚ ᱵᱟᱵᱚᱫ ᱛᱮ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫ ᱠᱤᱱᱟᱹ, ᱢᱮᱱᱟᱭ ᱟᱠᱟᱫᱮᱭᱟ ᱥᱟᱶᱛᱟ ᱥᱩᱥᱟᱹᱨᱤᱭᱟᱹ ᱠᱟᱞᱤᱨᱟᱢ ᱢᱩᱨᱢᱩ ᱜᱚᱢᱠᱮ ᱟᱨ ᱢᱮᱱᱟᱭ ᱟᱠᱟᱫᱮᱭᱟ ᱥᱟᱱᱛᱟᱲᱤ ᱟᱨᱴᱤᱥᱴ ᱮᱥᱳᱥᱤᱭᱮᱥᱚᱱ ᱨᱮᱱ ᱥᱮᱠᱨᱮᱴᱟᱨᱤ ᱥᱚᱢᱚᱨᱮᱥ ᱦᱮᱢᱵᱨᱚᱢ ᱜᱚᱢᱠᱮ᱾ ᱵᱟᱱᱟᱨ ᱜᱚᱢᱠᱮ ᱴᱷᱮᱱ ᱜᱮ ᱟᱨᱦᱚᱸ ᱢᱤᱫ ᱫᱷᱟᱣ ᱟᱹᱰᱤ ᱟᱭᱢᱟ ᱥᱟᱨᱦᱟᱣ ᱥᱟᱶᱨᱮ ᱛᱟᱦᱮᱱ ᱞᱟᱹᱜᱤᱫ ᱛᱮ᱾ ᱟᱨ ᱡᱟᱦᱟᱸ ᱵᱚᱱ ᱜᱟᱞᱢᱟᱨᱟᱣᱮᱫ ᱛᱟᱦᱮᱸᱫ, ᱥᱚᱢᱚᱨᱮᱥ ᱜᱚᱢᱠᱮ ᱱᱚᱰᱮ ᱟᱹᱰᱤ ᱪᱮᱦᱨᱟᱱ ᱠᱟᱛᱷᱟᱭ ᱢᱮᱱ ᱠᱮᱫᱟ, ᱥᱮ ᱡᱟᱦᱟᱸ ᱵᱮᱰ ᱠᱟᱞᱪᱟᱨ ᱱᱤᱛ ᱯᱟᱥᱱᱟᱜ ᱠᱟᱱᱟ, ᱱᱚᱣᱟ ᱨᱮ ᱠᱚᱢ ᱵᱮᱥᱤ ᱡᱚᱛᱚ ᱦᱚᱲ ᱜᱮ ᱫᱟᱹᱭᱤ ᱠᱟᱱᱟ ᱠᱚ᱾ ᱮᱠᱟᱞ ᱫᱟᱹᱭᱤ ᱠᱟᱱᱟ ᱠᱚ, ᱵᱟᱝ ᱫᱚ ᱵᱟᱝᱟ, ᱱᱚᱣᱟ ᱴᱷᱮᱞᱟᱣ ᱥᱟᱦᱟ ᱨᱮᱱᱟᱜ ᱵᱟᱹᱱᱩᱜ ᱟᱠᱟᱫᱟ᱾ ᱪᱮᱫᱟᱜ ᱥᱮ ᱛᱤᱦᱤᱧ ᱞᱮᱠᱟᱱ ᱫᱤᱱ ᱨᱮ ᱡᱩᱫᱤ ᱧᱮᱞᱚᱜᱚᱜᱼᱟ ᱡᱮ ᱱᱚᱣᱟ ᱡᱟᱦᱟᱸ ᱥᱟᱶᱛᱟ ᱨᱮᱱᱟᱜ ᱠᱟᱛᱷᱟ ᱵᱚᱱ ᱢᱮᱱᱫᱟ, ᱡᱟᱦᱟᱸ ᱥᱟᱶᱛᱟ ᱨᱮᱱᱟᱜ ᱵᱩᱜᱤ ᱵᱟᱹᱲᱤᱡ ᱠᱟᱛᱷᱟ ᱵᱚᱱ ᱩᱭᱦᱟᱹᱨ ᱮᱫᱟ, ᱱᱚᱣᱟ ᱥᱟᱶᱛᱟ ᱤᱧᱟᱹᱜ ᱛᱤᱱᱟᱹᱜ ᱜᱟᱱ ᱠᱟᱱᱟ, ᱟᱢᱟᱜ ᱦᱚᱸ ᱩᱱᱟᱹᱜ ᱜᱟᱱ ᱠᱟᱱᱟ, ᱡᱚᱛᱚ ᱦᱚᱲᱟᱜ ᱜᱮ ᱠᱟᱱᱟ ᱱᱚᱣᱟ ᱨᱮ ᱥᱚᱢᱟᱱ ᱦᱚᱠ᱾ ᱵᱩᱜᱤ ᱨᱮᱦᱚᱸ ᱡᱚᱛᱚ ᱦᱚᱲᱟᱜ ᱜᱮ ᱚᱱᱟ ᱨᱮ ᱥᱚᱢᱟᱱ ᱮᱱᱮᱢ ᱢᱮᱱᱟᱜ ᱟᱠᱟᱫᱟ, ᱵᱟᱹᱲᱤᱡᱚᱜ ᱨᱮᱦᱚᱸ ᱢᱤᱫᱴᱟᱝ ᱥᱚᱢᱟᱱ ᱮᱱᱮᱢ ᱢᱮᱱᱟᱜ ᱟᱠᱟᱫ ᱜᱮᱭᱟ᱾ ᱢᱮᱱᱠᱷᱟᱱ ᱱᱚᱜᱼᱚᱭ ᱡᱮ ᱵᱟᱹᱲᱤᱡᱚᱜ ᱠᱟᱱᱟ, ᱱᱚᱰᱮ ᱠᱷᱚᱱ ᱫᱩᱜᱚᱜ ᱞᱟᱹᱜᱤᱫ ᱛᱮ, ᱨᱟᱠᱟᱵ ᱦᱤᱡᱩᱜ ᱞᱟᱹᱜᱤᱫ ᱛᱮ ᱢᱤᱫᱴᱟᱝ ᱠᱩᱨᱩᱢᱩᱴᱩ ᱢᱮᱱᱟᱜ ᱟᱠᱟᱫᱟ᱾ ᱱᱚᱰᱮ ᱠᱟᱞᱤᱨᱟᱢ ᱜᱚᱢᱠᱮ ᱴᱷᱮᱱᱤᱧ ᱪᱟᱞᱟᱜᱼᱟ᱾ ᱛᱮᱦᱮᱧ ᱞᱮᱠᱟᱱ ᱫᱤᱱ ᱨᱮ ᱦᱩᱞ ᱢᱟᱦᱟ ᱵᱟᱵᱚᱫ ᱛᱮ ᱟᱭᱢᱟ ᱞᱮᱠᱟᱱᱟᱜ ᱠᱟᱹᱢᱤ ᱦᱚᱨᱟ ᱜᱮ ᱧᱮᱞᱚᱜᱚᱜ ᱠᱟᱱᱟ, ᱢᱮᱱᱠᱷᱟᱱ ᱮᱱ ᱨᱮᱦᱚᱸ ᱚᱸᱰᱮ ᱠᱷᱚᱱ ᱥᱟᱦᱟ ᱠᱟᱛᱮ ᱢᱤᱫᱴᱟᱝ ᱱᱟᱯᱟᱭ ᱵᱷᱟᱹᱞᱟᱹᱭ ᱞᱟᱹᱜᱤᱫ ᱛᱮ ᱚᱠᱟ ᱞᱮᱠᱟᱱᱟᱜ ᱯᱨᱳᱜᱨᱟᱢ ᱥᱮ ᱠᱟᱹᱢᱤ ᱦᱚᱨᱟ ᱥᱟᱹᱛ ᱥᱟᱯᱲᱟᱣ ᱞᱟᱹᱠᱛᱤ ᱠᱟᱱᱟ? ᱦᱮᱸ, ᱥᱟᱱᱟᱢ ᱠᱚᱜᱮ ᱡᱚᱦᱟᱨ᱾ ᱱᱚᱣᱟ, ᱚᱱᱟ ᱵᱟᱹᱲᱤᱡ ᱰᱟᱦᱟᱨ ᱠᱷᱚᱱ ᱟᱵᱚ ᱩᱰᱩᱝ ᱦᱤᱡᱩᱜ ᱞᱟᱹᱜᱤᱫ ᱛᱮᱫᱚ ᱟᱛᱳ ᱨᱮ ᱢᱟᱹᱡᱷᱤ, ᱡᱚᱜᱽ ᱢᱟᱹᱡᱷᱤ, ᱜᱚᱰᱮᱛ, ᱱᱩᱠᱩᱣᱟᱜ ᱦᱚᱸ ᱫᱟᱭᱤᱛᱛᱚ ᱛᱟᱦᱮᱸ ᱫᱚᱨᱠᱟᱨ ᱠᱟᱱᱟ᱾ ᱟᱨ ᱱᱩᱠᱩ ᱦᱚᱸ ᱩᱭᱦᱟᱹᱨ ᱵᱷᱟᱵᱽᱱᱟ ᱛᱟᱦᱮᱸ ᱫᱚᱨᱠᱟᱨ ᱠᱟᱱᱟ᱾ ᱥᱟᱶᱛᱮ ᱱᱩᱠᱩ ᱦᱟᱨᱟ ᱨᱟᱠᱟᱵ ᱜᱤᱫᱽᱨᱟᱹ ᱠᱚ, ᱱᱩᱠᱩᱣᱟᱜ ᱦᱚᱸ ᱩᱭᱦᱟᱹᱨ ᱵᱷᱟᱵᱽᱱᱟ ᱫᱚᱨᱠᱟᱨ ᱠᱟᱱᱟ᱾ ᱠᱟᱨᱚᱱ ᱠᱤ ᱱᱚᱣᱟ ᱫᱚ ᱟᱵᱚᱣᱟᱜ ᱥᱟᱶᱛᱟ ᱮᱵᱚᱝ ᱟᱹᱫᱤᱵᱟᱹᱥᱤ ᱨᱮᱱᱟᱜ ᱢᱤᱫᱴᱮᱱ ᱢᱩᱞ ᱦᱚᱪᱪᱮ ᱫᱤᱥ ᱦᱩᱫᱤᱥ ᱠᱟᱱ ᱛᱟᱵᱚᱱᱟ᱾ ᱟᱨ ᱫᱤᱥ ᱦᱩᱫᱤᱥ ᱟᱹᱜᱩ ᱦᱩᱭᱩᱜᱼᱟ᱾ ᱱᱩᱠᱩ ᱡᱩᱫᱤ ᱠᱚ ᱪᱮᱴᱷᱟᱜᱼᱟ, ᱢᱟᱹᱡᱷᱤ, ᱡᱚᱜᱽ ᱢᱟᱹᱡᱷᱤ, ᱜᱚᱰᱮᱛ, ᱩᱱᱠᱩ ᱡᱩᱫᱤ ᱢᱟᱥ ᱨᱮ ᱢᱤᱫᱴᱮᱱ ᱫᱩᱲᱩᱵ ᱠᱟᱛᱮ ᱟᱵᱚᱨᱮᱱ ᱜᱤᱫᱽᱨᱟᱹ, ᱟᱭᱳ ᱦᱚᱲ ᱡᱚᱛᱚ ᱠᱚ ᱵᱩᱡᱷᱟᱹᱣ ᱠᱚᱣᱟ ᱦᱩᱞ ᱢᱟᱦᱟ ᱫᱚ ᱪᱮᱫ ᱠᱟᱱᱟ, ᱦᱩᱞ ᱢᱟᱦᱟ ᱫᱚ ᱪᱮᱫᱟᱜ ᱵᱚᱱ ᱢᱟᱱᱟᱣᱟ ᱮᱵᱚᱝ ᱪᱮᱫ ᱞᱮᱠᱟ ᱛᱮᱵᱚᱱ ᱢᱟᱱᱟᱣᱟ, ᱱᱚᱜᱼᱚ ᱱᱟ ᱤᱫᱤ ᱠᱟᱛᱮ ᱩᱱᱠᱩ ᱫᱚ ᱡᱩᱫᱤ ᱠᱚ ᱱᱚᱣᱟ ᱠᱚᱠᱚ ᱞᱟᱹᱭ ᱥᱟᱯᱷᱟ ᱠᱚᱣᱟ, ᱟᱥᱟ ᱠᱚᱨᱟ ᱫᱟᱭ ᱡᱮ ᱟᱥᱛᱮ ᱟᱥᱛᱮ ᱱᱚᱣᱟ ᱫᱚ ᱢᱩᱪᱟᱹᱫᱚᱜ ᱜᱮᱭᱟ ᱟᱨ ᱟᱵᱚ ᱦᱚᱸ ᱵᱷᱟᱜᱮ ᱵᱷᱟᱵᱽᱛᱮ ᱦᱩᱞ ᱢᱟᱦᱟ ᱠᱚᱵᱚᱱ ᱢᱟᱱᱟᱣᱟ᱾ ᱟᱨ ᱱᱚᱣᱟ ᱮᱱᱮᱡ ᱥᱮᱨᱮᱧ ᱦᱚᱸ ᱟᱥᱛᱮ ᱟᱥᱛᱮ ᱧᱮᱞᱟᱵᱤᱱ ᱩᱱᱫᱚ ᱥᱟᱦᱟ ᱪᱟᱞᱟᱜ ᱠᱟᱱᱟ᱾ ᱢᱮᱱᱠᱷᱟᱱ ᱜᱚᱢᱠᱮ, ᱦᱚᱸᱜᱼᱚᱭ ᱱᱚᱰᱮ ᱜᱮ ᱢᱤᱫᱴᱟᱝ ᱟᱱᱟᱴ, ᱱᱚᱰᱮ ᱜᱮ ᱢᱤᱫᱴᱟᱝ ᱟᱱᱟᱴ ᱥᱤᱨᱡᱟᱹᱜ ᱠᱟᱱᱟ᱾ ᱡᱟᱦᱟᱸ ᱞᱮᱠᱟᱢ ᱢᱮᱱᱫᱟ ᱡᱮ ᱱᱩᱠᱩ ᱪᱤᱨᱜᱟᱹᱞ ᱠᱚ ᱦᱩᱭᱩᱜᱼᱟ, ᱵᱩᱡᱽ ᱦᱚᱪᱚ ᱠᱚ ᱦᱩᱭᱩᱜᱼᱟ, ᱵᱟᱰᱟᱭ ᱦᱚᱪᱚ ᱠᱚ ᱦᱩᱭᱩᱜᱼᱟ, ᱥᱟᱹᱨᱤ ᱜᱮ ᱟᱹᱰᱤ ᱱᱟᱯᱟᱭ ᱠᱟᱛᱷᱟ ᱠᱟᱱᱟ᱾ ᱵᱩᱡᱽ ᱞᱮᱠᱷᱟᱱ ᱠᱚ ᱢᱟ ᱟᱨᱦᱚᱸ ᱱᱟᱯᱟᱭ ᱠᱟᱛᱷᱟ ᱠᱟᱱᱟ᱾ ᱢᱮᱱᱠᱷᱟᱱ ᱱᱟᱦᱟᱜ ᱦᱟᱨᱟ ᱜᱚᱫᱚᱜ ᱡᱩᱣᱟᱹᱱ ᱠᱚᱣᱟᱜ ᱡᱟᱦᱟᱸ ᱠᱟᱛᱷᱟᱢ ᱢᱮᱱᱫᱟ, ᱩᱱᱠᱩ ᱢᱟᱠᱚ ᱢᱮᱢᱮᱱ ᱠᱟᱱ, ᱟᱞᱮ ᱢᱟ ᱱᱚᱝᱠᱟ ᱜᱮᱞᱮ ᱧᱮᱞ ᱟᱹᱜᱩ ᱟᱠᱟᱫ᱾ ᱵᱟᱝ, ᱱᱚᱣᱟ ᱫᱚ ᱱᱩᱠᱩ ᱫᱚ ᱮᱲᱮ ᱠᱟᱛᱷᱟ ᱠᱚ ᱞᱟᱹᱭ ᱮᱫᱟ᱾ ᱱᱩᱠᱩ ᱡᱩᱫᱤ ᱱᱤᱛᱚᱜ ᱡᱟᱦᱟᱸᱭ ᱵᱚᱱ ᱠᱩᱞᱤ ᱠᱚᱣᱟ, "ᱟᱹᱵᱤᱱᱟᱜ ᱩᱢᱮᱨ ᱛᱤᱱᱟᱹᱜ ᱛᱟᱹᱵᱤᱱ? ᱟᱹᱵᱤᱱᱟᱜ ᱩᱢᱮᱨ ᱛᱤᱱᱟᱹᱜ ᱛᱟᱹᱵᱤᱱ? ᱛᱟᱦᱞᱮ ᱟᱹᱵᱤᱱ ᱚᱠᱟ ᱩᱢᱮᱨ ᱠᱷᱚᱱᱟᱜ ᱱᱚᱣᱟ ᱵᱤᱱ ᱦᱮᱸ ᱪᱮ ᱧᱮᱞ ᱟᱹᱜᱩ ᱠᱟᱫᱟ, ᱢᱟᱥᱮ ᱞᱟᱹᱭ ᱵᱤᱱ?" ᱟᱹᱵᱤᱱ ᱫᱚ ᱡᱮ 20 ᱵᱚᱪᱷᱚᱨ ᱵᱚᱭᱮᱥ ᱠᱷᱚᱱᱟᱜ ᱵᱤᱱ ᱫᱤᱥᱟᱹᱭᱮᱫᱟ᱾ 20 ᱵᱚᱪᱷᱚᱨ ᱡᱩᱫᱤ ᱵᱤᱱ ᱦᱤᱥᱟᱹᱵᱟ, ᱛᱟᱦᱞᱮ ᱛᱮᱦᱮᱧ ᱠᱷᱚᱱᱟᱜ 10 ᱵᱚᱪᱷᱚᱨ ᱞᱟᱦᱟᱨᱮ, 10 ᱵᱚᱪᱷᱚᱨ ᱞᱟᱦᱟᱨᱮ᱾ ᱟᱨ ᱱᱚᱣᱟ ᱫᱚ ᱟᱯᱮᱭᱟᱜ ᱫᱤᱥ ᱦᱩᱫᱤᱥ ᱥᱮ ᱟᱯᱮᱭᱟᱜ ᱱᱚᱡᱚᱨ ᱫᱚ ᱪᱮᱫᱟᱜ ᱚᱱᱛᱮ? ᱡᱮ ᱫᱚᱝ ᱫᱚ ᱫᱚᱝ ᱥᱚᱢᱚᱭ ᱠᱚ ᱮᱱᱮᱡᱟ, ᱯᱚᱨᱚᱵᱽ ᱫᱚ ᱯᱚᱨᱚᱵᱽ ᱥᱚᱢᱚᱭ ᱠᱚ ᱮᱱᱮᱡᱟ᱾ ᱱᱚᱜᱼᱚ ᱱᱚᱝᱠᱟᱱ ᱡᱮ ᱥᱤᱥᱴᱮᱢ ᱢᱮᱱᱟᱜ ᱛᱟᱵᱚᱱᱟ, ᱱᱚᱜᱼᱚ ᱱᱟ ᱠᱚ ᱫᱤᱥ ᱦᱩᱫᱤᱥ ᱦᱩᱭᱩᱜᱼᱟ᱾ ᱚᱠᱟ ᱡᱤᱱᱤᱥ ᱚᱠᱟᱨᱮ ᱵᱮᱵᱚᱦᱟᱨ ᱦᱩᱭ ᱞᱮᱱᱠᱷᱟᱱ ᱚᱱᱟᱨᱮ ᱱᱟᱯᱟᱭ ᱧᱮᱞᱚᱜᱼᱟ, ᱥᱩᱱᱫᱚᱨ ᱟᱸᱡᱚᱢᱚᱜᱼᱟ, ᱦᱚᱲ ᱠᱚ ᱥᱟᱨᱦᱟᱣ ᱵᱚᱱᱟ, ᱱᱚᱜᱼᱚ ᱱᱟ ᱫᱤᱥ ᱦᱩᱫᱤᱥ ᱡᱩᱫᱤ ᱛᱟᱦᱮᱱᱟ ᱵᱟ ᱱᱚᱣᱟ ᱠᱚ ᱩᱭᱦᱟᱹᱨᱟ, ᱛᱟᱦᱚᱞᱮ ᱚᱵᱚᱥᱥᱳᱭ ᱜᱮ ᱦᱩᱭᱩᱜᱼᱟ᱾ ᱟᱹᱞᱤᱧ ᱱᱟᱱᱟ ᱠᱚᱨᱮ ᱱᱚᱣᱟ ᱦᱩᱜᱽᱞᱤ ᱡᱮᱞᱟ ᱦᱚᱨᱤᱯᱟᱞ ᱵᱞᱚᱠ ᱨᱮ 25 ᱛᱷᱮᱠᱮ 30ᱴᱤ ᱟᱛᱳ ᱨᱮ ᱟᱞᱮ ᱞᱮ ᱫᱩᱲᱩᱵ ᱠᱟᱱᱟ ᱢᱟᱹᱡᱷᱤ ᱠᱚ ᱟᱛᱮ, ᱮᱵᱚᱝ ᱠᱩᱲᱤ ᱜᱤᱫᱽᱨᱟᱹ, ᱠᱚᱲᱟ ᱜᱤᱫᱽᱨᱟᱹ, ᱵᱟᱹᱦᱩᱲᱤᱭᱟᱹ ᱠᱚ ᱥᱟᱱᱟᱢ ᱠᱚᱜᱮᱞᱮ ᱵᱩᱡᱷᱟᱹᱣ ᱟᱠᱟᱫ ᱠᱚᱣᱟ᱾ ᱥᱚᱯᱛᱟ ᱥᱚᱯᱛᱟ ᱪᱟᱞᱟᱣ ᱠᱚᱜᱼᱟ ᱡᱮ ᱦᱩᱞ ᱢᱟᱦᱟ ᱫᱚ ᱪᱮᱫ ᱠᱟᱱᱟ, ᱵᱟᱝ ᱠᱟᱱᱟ᱾ ᱠᱤᱱᱛᱩ ᱱᱚᱰᱮ ᱟᱸᱡᱚᱢ ᱠᱟᱛᱮ ᱨᱮᱦᱚᱸ ᱱᱩᱠᱩ ᱫᱚ ᱢᱤᱫ ᱞᱩᱛᱩᱨ ᱛᱮᱠᱚ ᱟᱸᱡᱚᱢᱟ ᱟᱨ ᱢᱤᱫ ᱞᱩᱛᱩᱨ ᱛᱮᱠᱚ ᱩᱰᱩᱝ ᱜᱤᱰᱤ ᱠᱟᱜᱼᱟ᱾ ᱟᱞᱮ ᱱᱤᱭᱟᱹ ᱥᱮᱨᱢᱟ ᱦᱩᱞ ᱢᱟᱦᱟᱞᱮ ᱢᱟᱱᱟᱣ ᱠᱮᱫᱟ᱾ ᱡᱟᱭᱦᱳᱠ, ᱚᱸᱰᱮ ᱫᱚ ᱛᱚᱵᱩ ᱛᱩᱢᱫᱟᱜ ᱴᱟᱢᱟᱠ ᱫᱚ ᱵᱟᱠᱚ ᱨᱩ ᱜᱮᱭᱟ᱾ ᱮᱵᱟᱨ ᱱᱚᱜᱼᱚᱭ ᱡᱮ ᱚᱱᱱᱚ ᱚᱱᱱᱚ ᱟᱛᱳ ᱠᱷᱚᱱᱟᱜ ᱦᱚᱲ ᱠᱚ ᱦᱤᱡᱩᱜ ᱠᱟᱱᱟ, ᱩᱱᱠᱩ ᱢᱟᱹᱡᱷᱤ ᱞᱮ ᱪᱤᱴᱷᱤᱭᱟᱫ ᱠᱚ ᱛᱟᱦᱮᱸᱫ, ᱢᱤᱫᱴᱮᱱ ᱢᱟᱹᱡᱷᱤ ᱦᱚᱸ ᱵᱟᱠᱚ ᱦᱮᱡ ᱞᱮᱱᱟ᱾ ᱱᱩᱠᱩ ᱢᱟᱠᱚ ᱞᱟᱹᱭᱫᱟ ᱪᱮᱫ ᱦᱩᱭᱩᱜᱼᱟ, ᱱᱚᱣᱟ ᱫᱚ ᱟᱵᱚᱣᱟᱜ ᱫᱚ ᱯᱷᱟᱞᱛᱩ ᱡᱤᱱᱤᱥ ᱠᱟᱱᱟ᱾ ᱱᱚᱜᱼᱚᱭ ᱡᱮ ᱱᱩᱠᱩᱣᱟᱜ ᱢᱚᱱᱮᱨ ᱢᱚᱫᱽᱫᱷᱮ ᱱᱚᱜᱼᱚᱭ ᱡᱤᱱᱤᱥ ᱵᱚᱞᱚ ᱟᱠᱟᱱᱟ, ᱱᱚᱜᱼᱚ ᱱᱟ ᱥᱟᱦᱟ ᱜᱮ ᱟᱹᱰᱤ ᱠᱚᱴᱷᱤᱱ ᱵᱮᱯᱟᱨᱚᱜ ᱠᱟᱱᱟ᱾ ᱮᱵᱚᱝ ᱱᱚᱣᱟ ᱞᱟᱹᱜᱤᱫ ᱛᱮ ᱟᱹᱰᱤ ᱪᱤᱱᱛᱟᱹ ᱨᱮ ᱢᱮᱱᱟᱜ ᱞᱤᱧᱟ ᱡᱮ ᱪᱤᱠᱟ ᱞᱮᱠᱟᱛᱮ ᱱᱩᱠᱩ ᱦᱚᱲ ᱫᱚᱞᱤᱧ ᱵᱩᱡᱷᱟᱹᱣ ᱠᱚᱣᱟ ᱟᱨ ᱪᱮᱫ ᱞᱮᱠᱟ ᱛᱮᱞᱤᱧ ᱵᱩᱡᱷᱟᱹᱣ ᱠᱚᱣᱟ᱾ ᱱᱩᱱᱟᱹᱜ ᱚᱲᱟᱜ ᱨᱮ ᱪᱟᱞᱟᱣ ᱠᱟᱛᱮ ᱦᱚᱦᱚ ᱠᱟᱛᱮ ᱢᱤᱫᱴᱮᱡ ᱡᱟᱣᱨᱟ ᱟᱠᱟᱫ ᱠᱚᱣᱟᱞᱤᱧ᱾ ᱯᱨᱚᱛᱛᱮᱠ ᱚᱸᱰᱮ 10 ᱛᱷᱮᱠᱮ 15ᱴᱤ ᱟᱛᱳ ᱱᱚᱝᱠᱟ ᱞᱮ ᱦᱮᱡ ᱪᱟᱞᱟᱜ ᱠᱟᱱᱟ ᱟᱨ ᱮᱠᱷᱚᱱ ᱦᱚᱸᱞᱮ ᱪᱟᱞᱟᱜ ᱠᱟᱱ ᱜᱮᱭᱟ᱾ ᱟᱹᱞᱤᱧ ᱥᱚᱢᱚᱭ ᱞᱤᱧ ᱧᱟᱢ ᱞᱮᱠᱷᱟᱱ ᱜᱮ ᱟᱹᱞᱤᱧ ᱫᱚᱞᱤᱧ ᱦᱮᱡ ᱜᱚᱲᱚ ᱟᱠᱚ ᱜᱮᱭᱟ᱾ ᱟᱨ ᱟᱨᱚ ᱠᱚᱲᱟ ᱠᱚ ᱢᱮᱱᱟᱜ ᱠᱚᱣᱟ, ᱩᱱᱠᱩ ᱠᱚ ᱟᱹᱞᱤᱧ ᱠᱚ ᱦᱚᱦᱚ ᱟᱹᱞᱤᱧ ᱜᱮᱭᱟ, ᱟᱹᱞᱤᱧ ᱪᱟᱞᱟᱜ ᱜᱮᱭᱟᱞᱤᱧ᱾ ᱟᱹᱞᱤᱧ ᱠᱷᱚᱱᱟᱜ ᱟᱨ ᱢᱤᱫ ᱦᱚᱲ ᱢᱮᱱᱟᱭᱟ ᱜᱟᱹᱠᱷᱩᱲᱤᱭᱟᱹ ᱦᱚᱸ ᱪᱮ, ᱩᱱᱤ ᱥᱤᱵᱩᱨᱟᱢ ᱢᱩᱨᱢᱩ, ᱩᱱᱤ ᱫᱚ ᱚᱨᱛᱷᱚ ᱫᱚᱯᱛᱚᱨ ᱨᱤᱱᱤᱡ ᱚᱯᱷᱤᱥᱟᱨ ᱮ ᱛᱟᱦᱮᱸ ᱠᱟᱱᱟ᱾ ᱩᱱᱤ ᱢᱟ ᱨᱟᱭᱴᱟᱨ ᱮᱵᱚᱝ ᱯᱷᱟᱭᱴᱟᱨ, ᱮᱵᱚᱝ ᱥᱚᱢᱟᱡᱽ ᱥᱩᱥᱟᱹᱨᱤᱭᱟᱹ ᱠᱟᱱᱟᱭ᱾ ᱟᱹᱞᱤᱧ ᱡᱚᱛᱚ ᱨᱮᱜᱮᱞᱤᱧ ᱜᱚᱲᱚ ᱟᱠᱚᱣᱟ, ᱢᱮᱱᱠᱷᱟᱱ ᱩᱱᱠᱩ ᱦᱚᱲ ᱵᱟᱹᱞᱤᱧ ᱵᱩᱡᱷᱟᱹᱣ ᱫᱟᱲᱮ ᱦᱚᱪᱚ ᱫᱟᱲᱮᱭᱟᱠᱚ ᱠᱟᱱᱟ᱾ ᱚᱱᱟᱜᱮ ᱟᱹᱞᱤᱧ ᱴᱷᱮᱱ ᱫᱚ ᱟᱹᱰᱤ ᱮᱴᱠᱮᱴᱚᱬᱮ ᱵᱟᱝ ᱟᱹᱰᱤ ᱫᱩᱠ ᱨᱮᱱᱟᱜ ᱵᱤᱥᱚᱭ ᱠᱟᱱᱟ᱾ ᱮᱠᱟᱞ ᱫᱩᱠ ᱨᱮᱱᱟᱜ ᱢᱟ ᱠᱟᱱ ᱜᱮ, ᱢᱮᱱᱠᱷᱟᱱ ᱱᱚᱰᱮ ᱠᱟᱞᱤᱨᱟᱢ ᱜᱚᱢᱠᱮ ᱟᱨᱦᱚᱸ ᱢᱤᱫᱴᱟᱝ ᱠᱟᱛᱷᱟ ᱱᱟᱥᱮᱱᱟᱜ ᱤᱧ ᱫᱤᱥᱟᱹ ᱛᱚᱨᱟ ᱟᱢᱟ, ᱥᱮ ᱱᱚᱣᱟ ᱨᱮᱱᱟᱜ ᱛᱮᱞᱟ ᱦᱚᱸ ᱟᱢ ᱴᱷᱮᱱ ᱠᱷᱚᱱᱟᱜ ᱤᱧ ᱠᱷᱚᱡᱚᱜᱼᱟ, ᱯᱟᱞᱮᱱ ᱱᱚᱣᱟ ᱨᱮᱱᱟᱜ ᱛᱮᱞᱟ ᱟᱢᱮᱢ ᱵᱟᱲᱟᱭ ᱜᱮ᱾ ᱦᱳᱭ, ᱡᱟᱦᱟᱸ ᱞᱮᱠᱟᱢ ᱢᱮᱱᱫᱟ ᱡᱮ ᱢᱟᱹᱡᱷᱤ ᱠᱚ, ᱡᱚᱜᱽ ᱢᱟᱹᱡᱷᱤ ᱠᱚ ᱪᱤᱨᱜᱟᱹᱞ ᱠᱚ ᱦᱩᱭᱩᱜᱼᱟ, ᱩᱱᱠᱩ ᱵᱟᱰᱟᱭ ᱦᱚᱪᱚ ᱠᱚ ᱦᱩᱭᱩᱜᱼᱟ ᱦᱩᱞ ᱫᱚ ᱪᱮᱫ ᱠᱟᱱᱟ ᱵᱟᱝ ᱠᱟᱱᱟ, ᱦᱩᱞ ᱨᱮᱱᱟᱜ ᱡᱚᱥ ᱪᱮᱫ ᱛᱟᱦᱮᱸ ᱠᱟᱱᱟ ᱵᱟᱝ ᱠᱟᱱᱟ, ᱮᱸᱰᱮᱠᱷᱟᱱ ᱜᱮ ᱯᱟᱞᱮᱱ ᱱᱚᱜᱼᱚᱭ ᱱᱚᱣᱟ ᱠᱚ ᱡᱟᱦᱟᱸ ᱵᱮᱵᱟᱹᱲᱤᱡ ᱠᱟᱹᱢᱤ ᱦᱚᱨᱟ ᱦᱩᱭᱩᱜᱚᱜ ᱠᱟᱱᱟ, ᱱᱚᱣᱟ ᱵᱟᱝ ᱦᱩᱭᱩᱜᱚᱜᱼᱟ᱾ ᱥᱟᱹᱨᱤᱜᱮ ᱟᱹᱰᱤ ᱱᱟᱯᱟᱭ ᱩᱭᱦᱟᱹᱨ ᱠᱟᱱ ᱛᱟᱢᱟ, ᱢᱮᱱᱠᱷᱟᱱ ᱠᱟᱛᱷᱟ ᱢᱟ ᱦᱩᱭᱩᱜ ᱠᱟᱱ ᱱᱟᱦᱟᱜ ᱚᱠᱛᱚ ᱨᱮᱱ ᱦᱚᱲ ᱠᱚ, ᱥᱤᱠᱷᱱᱟᱹᱛᱟᱱ ᱦᱚᱲ ᱠᱚ, ᱱᱩᱠᱩ ᱢᱟ ᱢᱟᱹᱡᱷᱤ ᱡᱟᱦᱟᱸᱭ ᱠᱟᱱᱟᱭ, ᱡᱚᱜᱽ ᱢᱟᱹᱡᱷᱤ ᱡᱟᱦᱟᱸᱭ ᱠᱟᱱᱟᱭ, ᱱᱩᱠᱩ ᱜᱮ ᱢᱟᱹᱱ ᱵᱟᱠᱚ ᱮᱢᱟᱣᱟᱭ ᱠᱟᱱᱟ᱾ ᱢᱟᱹᱡᱷᱤ ᱪᱮᱛᱟᱱ ᱨᱮᱢᱟ ᱱᱩᱠᱩ ᱠᱟᱱ ᱠᱚ, ᱢᱟᱹᱡᱷᱤ ᱫᱚ ᱪᱤᱞᱤ ᱦᱚᱸ ᱢᱚᱱᱮ ᱜᱮ ᱵᱟᱠᱚ ᱢᱚᱱᱮᱣᱟᱭ ᱠᱟᱱᱟ᱾ ᱟᱫᱚ ᱚᱱᱮ ᱚᱱᱟ ᱞᱮᱠᱟ ᱨᱮᱜᱮ ᱦᱚᱸᱜᱼᱚ ᱱᱟ ᱠᱩᱠᱞᱤ ᱟᱢ ᱴᱷᱮᱱ ᱤᱧ ᱫᱚᱦᱚᱭᱮᱫᱟ ᱡᱮ ᱡᱟᱦᱟᱸᱭ ᱦᱚᱲᱮ ᱡᱟᱹᱯᱤᱫ ᱠᱟᱜᱼᱟ, ᱩᱱᱤ ᱫᱚᱢ ᱮᱵᱷᱮᱱ ᱫᱟᱲᱮᱣᱟᱭᱟ, ᱢᱮᱱᱠᱷᱟᱱ ᱡᱟᱦᱟᱸᱭ ᱵᱮᱸᱜᱮᱫ ᱠᱟᱛᱮ ᱮ ᱡᱟᱹᱯᱤᱫ ᱠᱟᱜᱼᱟ, ᱩᱱᱤ ᱫᱚ ᱪᱤᱠᱟᱹᱛᱮᱢ ᱮᱵᱷᱮᱱᱮᱭᱟ? ᱮᱠᱫᱚᱢ, ᱮᱠᱫᱚᱢ᱾ ᱱᱚᱣᱟ ᱫᱚ ᱥᱟᱹᱨᱤ ᱠᱟᱛᱷᱟ᱾ ᱟᱞᱮ ᱱᱚᱣᱟ ᱛᱚ ᱞᱤᱧ, ᱜᱚᱢᱠᱮ, ᱟᱞᱮ ᱞᱤᱧ ᱢᱮᱛᱟ ᱵᱤᱱ ᱠᱟᱱᱟ, ᱟᱛᱳ ᱨᱮ ᱫᱩᱲᱩᱵ ᱠᱟᱛᱮ ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ ᱱᱩᱠᱩᱣᱟᱜ ᱜᱮᱞᱮ ᱯᱟᱸᱡᱟ ᱠᱚᱣᱟ, ᱛᱟᱨᱯᱚᱨ ᱦᱚᱲ ᱞᱮ ᱡᱟᱣᱨᱟᱭᱮᱫ ᱠᱚᱣᱟ᱾ ᱮᱵᱚᱝ ᱱᱩᱠᱩ ᱢᱟᱹᱡᱷᱤ ᱠᱚ ᱪᱤᱴᱷᱤ ᱥᱟᱠᱟᱢ ᱛᱮᱞᱮ ᱱᱮᱣᱛᱟᱭᱮᱫ ᱠᱚᱣᱟ, ᱮᱱ ᱨᱮᱦᱚᱸ ᱚᱠᱚᱭ ᱵᱟᱠᱚ ᱦᱤᱡᱩᱜ ᱠᱟᱱᱟ᱾ ᱮᱱ ᱨᱮᱦᱚᱸ ᱚᱠᱚᱭ ᱵᱟᱠᱚ ᱦᱤᱡᱩᱜ ᱠᱟᱱᱟ᱾ ᱡᱟᱦᱟᱸ ᱡᱩᱫᱤ ᱮᱴᱠᱮᱴᱚᱬᱮ ᱢᱮᱱᱟᱜ ᱛᱟᱯᱮ ᱠᱷᱟᱱ, ᱫᱮᱱ ᱚᱸᱰᱮ ᱞᱟᱹᱭ ᱥᱟᱯᱷᱟᱭ ᱯᱮ, ᱚᱱᱟ ᱪᱮᱫ ᱞᱮᱠᱟ ᱮᱴᱠᱮᱴᱚᱬᱮ ᱟᱯᱮᱭᱟᱜ ᱢᱮᱱᱟᱜᱼᱟ, ᱚᱱᱟ ᱠᱚᱦᱚᱸ ᱞᱮ ᱥᱟᱦᱟᱭᱟ, ᱚᱱᱟ ᱠᱚᱦᱚᱸ ᱞᱤᱧ ᱞᱟᱹᱭ ᱟᱠᱟᱫ ᱠᱚᱣᱟ ᱡᱮ ᱟᱯᱮ ᱦᱤᱡᱩᱜ ᱛᱟᱵᱚᱱ ᱯᱮ, ᱱᱚᱰᱮ ᱟᱯᱮᱭᱟᱜ ᱮᱴᱠᱮᱴᱚᱬᱮ ᱠᱟᱛᱷᱟ ᱞᱟᱹᱭ ᱛᱟᱵᱚᱱ ᱯᱮ, ᱚᱠᱟᱨᱮ ᱯᱮ ᱮᱴᱠᱮᱴᱚᱬᱮᱜ ᱠᱟᱱᱟ ᱵᱟ ᱚᱠᱟᱨᱮ ᱢᱟᱹᱱ ᱵᱟᱯᱮ ᱧᱟᱢ ᱮᱫᱟ ᱥᱮ ᱟᱯᱮ ᱫᱟᱣ ᱵᱟᱯᱮ ᱧᱟᱢ ᱮᱫᱟ, ᱟᱯᱮ ᱦᱤᱡᱩᱜ ᱛᱟᱵᱚᱱ ᱯᱮ, ᱞᱟᱹᱭ ᱯᱮ, ᱟᱹᱞᱤᱧ ᱡᱚᱛᱷᱟᱨᱛᱷᱚ ᱚᱱᱟ ᱥᱚᱢᱚᱥᱥᱟ ᱥᱚᱢᱟᱫᱷᱟᱱ ᱞᱟᱹᱜᱤᱫ ᱟᱹᱞᱤᱧ ᱢᱮᱱᱟᱜ ᱞᱤᱧᱟ᱾ ᱟᱨ ᱥᱚᱵ ᱥᱚᱢᱚᱭ ᱜᱮ ᱢᱮᱱᱟᱜ ᱞᱤᱧᱟ᱾ ᱮᱢᱚᱱ ᱠᱤ ᱟᱹᱞᱤᱧᱟᱜ ᱯᱷᱳᱱ ᱱᱟᱢᱵᱟᱨ ᱠᱚ ᱡᱚᱛᱚ ᱞᱤᱧ ᱮᱢ ᱠᱟᱜ ᱠᱚᱣᱟ᱾ ᱟᱯᱮ ᱡᱮᱨᱚᱠᱚᱢ ᱮᱴᱠᱮᱴᱚᱬᱮ ᱦᱩᱭ ᱞᱮᱱᱠᱷᱟᱱ ᱟᱹᱞᱤᱧ ᱯᱷᱳᱱ ᱟᱹᱞᱤᱧ ᱯᱮ, ᱡᱚᱛᱚᱴᱟ ᱞᱤᱧ ᱫᱟᱲᱮᱭᱟᱜᱼᱟ ᱟᱹᱞᱤᱧ ᱞᱤᱧ ᱥᱚᱢᱟᱫᱷᱟᱱ ᱞᱟᱹᱜᱤᱫ ᱞᱤᱧ ᱪᱮᱥᱴᱟᱭᱟ᱾ ᱟᱹᱰᱤ ᱱᱟᱯᱟᱭ ᱠᱩᱨᱩᱢᱩᱴᱩ ᱠᱟᱱᱟ, ᱫᱟᱢᱟᱱ ᱠᱩᱨᱩᱢᱩᱴᱩ ᱠᱟᱱᱟ᱾ ᱟᱢᱟᱜ ᱱᱚᱣᱟ ᱠᱩᱨᱩᱢᱩᱴᱩ ᱥᱟᱹᱜᱩᱱ ᱠᱚᱜ ᱢᱟ, ᱥᱟᱨ ᱠᱚᱜ ᱢᱟ, ᱱᱚᱣᱟ ᱟᱸᱥ ᱢᱟ ᱛᱟᱦᱮᱱ ᱜᱮ᱾ ᱢᱮᱱᱠᱷᱟᱱ ᱱᱤᱛ ᱡᱟᱦᱟᱸ ᱦᱟᱨ ᱛᱮ ᱱᱚᱜᱼᱚᱭ ᱱᱚᱣᱟ ᱵᱮᱵᱟᱹᱲᱤᱡ ᱠᱟᱹᱢᱤ ᱦᱚᱨᱟ ᱯᱟᱥᱱᱟᱣ ᱟᱠᱟᱱᱟ, ᱪᱟᱹᱲᱤᱭᱟᱹ ᱠᱩᱱ ᱪᱷᱟᱨᱟᱣ ᱟᱠᱟᱱᱟ, ᱱᱚᱰᱮ ᱠᱷᱚᱱ ᱨᱩᱣᱟᱹᱲ ᱦᱤᱡᱩᱜ ᱫᱚ ᱥᱟᱹᱨᱤᱜᱮ ᱟᱸᱴ ᱫᱚ ᱟᱸᱴ ᱜᱮᱭᱟ, ᱵᱟᱝ ᱫᱚ ᱵᱟᱝ᱾ ᱛᱚᱵᱮ ᱦᱮᱸ, ᱠᱚᱨᱟᱣ ᱛᱚ ᱞᱟᱜᱟᱜ ᱜᱮᱭᱟ, ᱞᱟᱹᱠᱛᱤ ᱠᱟᱱᱟ᱾ ᱪᱮᱫᱟᱜ ᱥᱮ ᱥᱤᱫᱩ ᱠᱟᱹᱱᱩᱣᱟᱜ ᱦᱩᱞ, ᱱᱚᱣᱟ ᱚᱯᱚᱢᱟᱱ ᱛᱚ ᱟᱨ ᱛᱤᱦᱤᱧ ᱞᱮᱠᱟᱱ ᱫᱤᱱ ᱨᱮ ᱢᱤᱫᱴᱟᱝ ᱥᱟᱱᱛᱟᱲ ᱦᱚᱯᱚᱱᱟᱜ ᱫᱚ ᱵᱟᱝ ᱥᱟᱡᱚᱜᱼᱟ᱾ ᱢᱤᱫᱴᱟᱝ ᱥᱟᱱᱛᱟᱲ ᱦᱚᱯᱚᱱ ᱡᱚᱠᱷᱚᱱ ᱱᱚᱣᱟᱭ ᱚᱯᱚᱢᱟᱱ ᱫᱟᱲᱮᱭᱟᱜ ᱠᱟᱱᱟ, ᱮᱸᱰᱮᱠᱷᱟᱱ ᱛᱚ ᱮᱴᱟᱜ ᱦᱚᱲ ᱫᱚᱠᱚ ᱚᱯᱚᱢᱟᱱ ᱜᱮᱭᱟ᱾ ᱢᱮᱱᱫᱚ ᱮᱴᱟᱜ ᱦᱚᱲ, ᱱᱚᱣᱟ ᱯᱨᱚᱥᱚᱝᱜᱚ ᱨᱮᱧ ᱢᱮᱱ ᱠᱮᱫᱟ, ᱡᱟᱦᱟᱸ ᱞᱮᱠᱟ ᱟᱵᱚ ᱛᱤᱦᱤᱧ ᱞᱮᱠᱟᱱ ᱫᱤᱱ ᱨᱮᱵᱚᱱ ᱧᱮᱞᱟ, ᱠᱤᱪᱷᱩ ᱠᱤᱪᱷᱩ ᱥᱚᱨᱠᱟᱨ ᱯᱟᱦᱴᱟ ᱥᱮᱫ ᱠᱷᱚᱱ ᱦᱩᱭᱩᱜᱚᱜ ᱠᱟᱱᱟ, ᱦᱩᱞ ᱢᱟᱦᱟ ᱠᱚ ᱢᱟᱱᱟᱣ ᱵᱟᱛᱟᱣ ᱮᱫᱟ, ᱚᱱᱮ ᱚᱱᱟ ᱦᱩᱞ ᱢᱟᱦᱟ ᱵᱟᱝ ᱢᱮᱱ ᱠᱟᱛᱮ ᱦᱩᱞ ᱩᱛᱥᱚᱵ ᱨᱮᱠᱚ ᱞᱟᱹᱭ ᱜᱚᱫ ᱠᱟᱜ ᱠᱟᱱᱟ᱾ ᱦᱚᱸᱜᱼᱚᱭ ᱱᱚᱣᱟ ᱦᱚᱸ ᱢᱤᱫᱴᱟᱝ ᱡᱟᱦᱟᱸ ᱞᱮᱠᱟ ᱚᱯᱚᱢᱟᱱ ᱠᱟᱱᱟ᱾ ᱟᱫᱚ ᱱᱩᱭ ᱢᱟᱭ ᱢᱮᱱ ᱜᱮ, ᱟᱵᱚ ᱜᱮ ᱡᱩᱫᱤ ᱚᱱᱠᱟ ᱵᱚᱱ ᱠᱚᱨᱟᱣ ᱤᱫᱤ ᱠᱟᱜᱼᱟ, ᱩᱱᱟᱹᱜ ᱚᱨᱜᱮᱥᱴᱟᱨ, ᱩᱱᱟᱹᱜ ᱫᱷᱟᱹᱞᱩᱭ ᱫᱷᱟᱹᱞᱩᱭ ᱮᱱᱮᱡ, ᱩᱱᱟᱹᱜ ᱪᱷᱟᱹᱯᱲᱤ ᱪᱷᱟᱯᱚᱞ ᱮᱱᱮᱡ, ᱪᱮᱫᱟᱜ ᱦᱚᱲ ᱫᱚ ᱵᱟᱭ ᱢᱮᱱᱟ? ᱟᱫᱚ ᱱᱚᱜᱼᱚ ᱱᱚᱰᱮ ᱜᱮ ᱢᱤᱫᱴᱟᱝ ᱠᱩᱠᱞᱤ ᱦᱤᱡᱩᱜᱚᱜ ᱠᱟᱱᱟ, ᱤᱧ ᱦᱤᱡᱩᱜ ᱟᱹᱧ ᱥᱚᱢᱚᱨᱮᱥ ᱜᱚᱢᱠᱮ ᱴᱷᱮᱱ᱾ ᱥᱚᱢᱚᱨᱮᱥ ᱜᱚᱢᱠᱮ, ᱢᱤᱫᱴᱟᱝ ᱧᱮᱛᱮᱞ ᱥᱟᱠᱟᱢ ᱧᱮᱞ ᱦᱩᱭᱱᱟ, ᱥᱟᱱᱛᱟᱲᱤ ᱟᱨᱴᱤᱥᱴ ᱮᱥᱳᱥᱤᱭᱮᱥᱚᱱ ᱠᱷᱚᱱ ᱠᱚ ᱮᱢ ᱟᱠᱟᱫᱟ, ᱡᱮ ᱡᱟᱦᱟᱸ ᱧᱤᱫᱟᱹ ᱚᱨᱜᱮᱥᱴᱨᱟ ᱠᱚ ᱦᱩᱭᱩᱜᱚᱜ ᱠᱟᱱᱟ ᱦᱩᱞ ᱢᱟᱦᱟ ᱞᱮᱥᱟᱲᱦᱮᱫ ᱛᱮ, ᱚᱱᱟ ᱟᱞᱚ ᱦᱩᱭᱩᱜᱚᱜ ᱢᱟ, ᱢᱤᱫᱴᱟᱝ ᱱᱮᱦᱚᱨ ᱥᱟᱠᱟᱢ ᱟᱨᱠᱤ ᱵᱤᱜᱽᱜᱚᱯᱛᱤ ᱡᱟᱹᱨᱤ ᱟᱠᱟᱫ ᱛᱟᱦᱮᱸᱫ᱾ ᱢᱮᱱᱠᱷᱟᱱ ᱮᱱ ᱨᱮᱦᱚᱸ ᱱᱤᱭᱟᱹ ᱵᱟᱨ ᱧᱮᱞ ᱮᱱᱟ ᱡᱮ ᱟᱭᱢᱟ ᱡᱟᱭᱜᱟ ᱨᱮᱜᱮ ᱧᱤᱫᱟᱹ ᱚᱨᱜᱮᱥᱴᱟᱨ ᱦᱩᱭᱮᱱᱟ᱾ ᱟᱫᱚ ᱠᱟᱛᱷᱟ ᱦᱚᱸᱜᱼᱚᱭ ᱱᱚᱰᱮ ᱡᱮ ᱚᱱᱟ ᱚᱨᱜᱮᱥᱴᱟᱨ ᱦᱚᱸᱛᱚ ᱥᱟᱱᱛᱟᱲᱤ ᱟᱨᱴᱤᱥᱴ ᱠᱚᱜᱮ ᱠᱚ ᱥᱮᱞᱮᱫ ᱟᱠᱟᱱᱟ, ᱠᱚᱨᱟᱣ ᱟᱠᱟᱫᱟ ᱠᱚ᱾ ᱦᱚᱲ ᱦᱚᱯᱚᱱ ᱴᱷᱮᱱ ᱫᱚ ᱢᱤᱫᱴᱟᱝ ᱥᱟᱱᱛᱟᱲᱤ ᱟᱨᱴᱤᱥᱴ ᱢᱟᱱᱮ ᱪᱮᱫ? ᱟᱨᱴᱤᱥᱴ ᱢᱟᱱᱮ ᱩᱱᱤ ᱫᱚ ᱟᱭᱠᱚᱱ ᱠᱟᱱᱟᱭ, ᱩᱱᱤ ᱧᱮᱞᱛᱮ ᱥᱮᱬᱟᱭᱟᱭ᱾ ᱟᱫᱚ ᱜᱚᱢᱠᱮ, ᱦᱚᱸᱜᱼᱚᱭ ᱡᱮ ᱟᱯᱮᱭᱟᱜ ᱵᱤᱜᱽᱜᱚᱯᱛᱤ ᱮᱢ ᱛᱟᱭᱚᱢ ᱦᱚᱸ ᱛᱤᱱᱟᱹᱜ ᱜᱟᱱ ᱞᱟᱵᱷ ᱦᱩᱭᱱᱟ? ᱟᱯᱮ ᱜᱮ ᱪᱮᱫ ᱯᱮ ᱢᱚᱱᱮᱭᱮᱫᱟ, ᱛᱤᱱᱟᱹᱜ ᱜᱟᱱ ᱞᱟᱵᱷ ᱦᱩᱭ ᱠᱟᱱᱟ ᱱᱤᱭᱟᱹ ᱵᱟᱨᱟᱜ ᱦᱩᱞ ᱢᱟᱦᱟ ᱞᱮᱥᱟᱲᱦᱮᱫ ᱛᱮ? ᱵᱮᱥ, ᱟᱹᱰᱤ ᱟᱹᱰᱤ ᱥᱟᱨᱦᱟᱣ, ᱞᱚᱫᱚᱢ ᱵᱟᱹᱵᱩ᱾ ᱵᱮᱥ ᱠᱚᱭᱮᱠᱴᱤ ᱠᱟᱛᱷᱟ ᱨᱟᱠᱟᱵ ᱦᱮᱡ ᱮᱱᱟ᱾ ᱢᱤᱫᱴᱟᱝ ᱛᱚ ᱱᱚᱣᱟ ᱮᱥᱳᱥᱤᱭᱮᱥᱚᱱ ᱡᱟᱦᱟᱸ ᱪᱤᱴᱷᱤ ᱵᱟᱨᱛᱟᱭ ᱡᱟᱹᱨᱤ ᱞᱮᱫᱟ, ᱚᱱᱟ ᱟᱹᱵᱤᱱᱟᱜ ᱥᱠᱨᱤᱱ ᱨᱮ ᱡᱟᱦᱟᱸ ᱨᱟᱠᱟᱵᱚᱜ ᱠᱟᱱᱟ᱾ ᱟᱨ ᱫᱚᱲᱦᱟ ᱫᱚ ᱱᱚᱜᱼᱚ ᱱᱚᱰᱮ ᱠᱷᱚᱱ ᱠᱟᱹᱴᱤᱡ ᱪᱩᱞᱩᱝ ᱵᱮᱠ ᱨᱮᱞᱤᱧ ᱨᱚᱲᱟ᱾ ᱟᱵᱚᱨᱮᱱ ᱢᱟᱱᱚᱛᱟᱱ ᱜᱚᱢᱠᱮ ᱛᱟᱹᱠᱤᱱ, ᱠᱟᱞᱤᱨᱟᱢ ᱵᱟᱹᱵᱩ ᱛᱟᱹᱠᱤᱱ ᱠᱤᱱ ᱡᱟᱦᱟᱸ ᱠᱤᱱ ᱞᱟᱹᱭᱮᱫ ᱛᱟᱦᱮᱱᱟ ᱡᱟᱦᱟᱸ ᱴᱚᱯᱤᱠ ᱪᱮᱛᱟᱱ ᱨᱮ, ᱟᱹᱰᱤ ᱱᱟᱯᱟᱭ ᱠᱟᱛᱷᱟ ᱜᱮᱠᱤᱱ ᱞᱟᱹᱭ ᱟᱠᱟᱫ ᱛᱟᱵᱚᱱᱟ ᱢᱟᱹᱡᱷᱤ ᱵᱟᱵᱟ ᱠᱚᱣᱟᱜ ᱫᱤᱠ ᱫᱤᱭᱮ᱾ ᱟᱨ ᱟᱹᱵᱤᱱ ᱡᱟᱦᱟᱸ ᱯᱨᱚᱥᱱᱚ ᱵᱤᱱ ᱞᱟᱹᱭ ᱞᱮᱫᱟ, ᱚᱱᱟ ᱨᱮᱱᱟᱜ ᱠᱟᱹᱴᱤᱡ ᱞᱤᱧ ᱞᱟᱹᱭ ᱛᱚᱨᱟᱭᱟ᱾ ᱡᱮ ᱱᱚᱣᱟ ᱨᱮ ᱟᱨ ᱠᱟᱹᱴᱤᱡ ᱱᱚᱣᱟ ᱡᱳᱜᱟᱜ ᱠᱷᱟᱱ ᱡᱟᱹᱱᱤᱡ ᱱᱟᱯᱟᱭ ᱠᱚᱜᱼᱟ᱾ ᱚᱱᱟ ᱫᱚ ᱦᱩᱭᱩᱜ ᱠᱟᱱᱟ ᱡᱮ ᱱᱚᱜᱼᱚᱭ ᱪᱮᱫ ᱞᱮᱠᱟᱱ ᱯᱨᱳᱜᱨᱟᱢ ᱵᱚᱱ ᱥᱟᱯᱲᱟᱣ ᱞᱮᱠᱷᱟᱱ ᱚᱱᱟ ᱫᱤᱱ ᱨᱮᱱᱟᱜ ᱜᱩᱨᱩᱛᱛᱚ ᱵᱚᱱ ᱵᱚᱫᱚᱞ ᱫᱟᱲᱮᱭᱟᱜᱼᱟ᱾ ᱚᱱᱟ ᱢᱤᱫ ᱫᱚᱢ ᱞᱤᱧ ᱞᱟᱹᱭ ᱠᱮᱫᱟ, ᱚᱱᱟ ᱫᱚ ᱦᱩᱭᱩᱜ ᱠᱟᱱᱟ ᱚᱱᱟ ᱫᱤᱱ ᱨᱮ ᱥᱤᱫᱩ ᱠᱟᱹᱱᱦᱩ ᱪᱟᱸᱫᱽ ᱵᱷᱳᱭᱨᱳᱵ ᱛᱟᱹᱠᱤᱱᱟᱜ ᱡᱟᱦᱟᱸ ᱚᱱᱚᱬᱦᱮ, ᱩᱱᱠᱤᱱᱟᱜ ᱨᱤᱞᱮᱴᱮᱰ ᱡᱟᱦᱟᱸ ᱚᱱᱚᱬᱦᱮ ᱢᱟᱱ ᱜᱟᱛᱷᱟ, ᱩᱱᱠᱤᱱ ᱪᱮᱛᱟᱱ ᱨᱮ, ᱩᱱᱠᱤᱱᱟᱜ ᱞᱟᱹᱲᱦᱟᱹᱭ ᱨᱮᱱᱟᱜ ᱚᱱᱚᱬᱦᱮ ᱠᱚ ᱥᱟᱯᱲᱟᱜ ᱢᱟ᱾ ᱤᱱᱟᱹ ᱥᱟᱶᱛᱮ ᱩᱱᱠᱤᱱᱟᱜ ᱨᱤᱞᱮᱴᱮᱰ ᱥᱮᱨᱮᱧ ᱠᱚ ᱥᱟᱯᱲᱟᱜ ᱢᱟ᱾ ᱜᱟᱭᱟᱱ ᱩᱫᱩᱜᱚᱜ ᱢᱟ, ᱚᱱᱠᱟᱱᱟᱜ ᱵᱤᱨ ᱡᱟᱹᱛᱤᱭᱟᱹᱨᱤ ᱜᱟᱭᱟᱱ ᱩᱫᱩᱜᱚᱜ ᱢᱟ, ᱡᱟᱦᱟᱸᱨᱮ ᱟᱵᱚᱣᱟᱜ ᱨᱤᱯᱷᱞᱮᱠᱥᱚᱱ ᱚᱯᱷ ᱥᱤᱫᱩ ᱠᱟᱹᱱᱦᱩ ᱛᱟᱹᱠᱤᱱᱟᱜ ᱞᱟᱹᱲᱦᱟᱹᱭ ᱦᱤᱡᱩᱜᱼᱟ᱾ ᱱᱤᱭᱟᱹ ᱥᱟᱯᱲᱟᱜ ᱢᱟ᱾ ᱟᱨ ᱤᱱᱟᱹ ᱥᱟᱶ ᱥᱟᱶᱛᱮ ᱟᱹᱛᱩ ᱴᱚᱞᱟ ᱨᱮ ᱡᱚᱠᱷᱚᱱ ᱡᱟᱦᱟᱸ ᱨᱮᱜᱮ ᱧᱟᱢᱚᱜᱼᱟ, ᱡᱟᱦᱟᱸ ᱛᱤᱱᱟᱹᱜ ᱠᱟᱹᱣᱰᱤ ᱟᱱᱟᱴ ᱯᱚᱭᱥᱟ ᱠᱩᱲᱤ ᱠᱩᱲᱟᱹᱜ ᱛᱟᱵᱚᱱᱟ, ᱡᱟᱦᱟᱸ ᱛᱤᱱᱟᱹᱜ ᱜᱮ ᱚᱠᱚᱭ ᱠᱚᱣᱟᱜ ᱦᱚᱲᱢᱚ ᱫᱟᱲᱮ, ᱩᱱᱠᱩ ᱫᱚ ᱦᱚᱲᱢᱚ ᱫᱟᱲᱮ ᱵᱚᱱ ᱮᱢᱟ, ᱡᱟᱦᱟᱸᱭ ᱫᱚ ᱠᱟᱹᱣᱰᱤ ᱫᱟᱲᱮ, ᱩᱱᱠᱩ ᱫᱚ ᱠᱟᱹᱣᱰᱤ ᱫᱟᱲᱮ ᱮᱢ ᱠᱟᱛᱮ ᱴᱚᱞᱟ ᱠᱤ ᱴᱚᱞᱟ ᱥᱤᱫᱩ ᱠᱟᱹᱱᱦᱩ ᱪᱟᱸᱫᱽ ᱵᱷᱳᱭᱨᱳᱵ ᱛᱤᱞᱠᱟᱹ ᱢᱟᱹᱡᱷᱤ ᱵᱟᱵᱟ ᱛᱟᱠᱚᱣᱟᱜ ᱯᱨᱚᱛᱤᱢᱩᱨᱛᱤ ᱵᱚᱱ ᱵᱮᱱᱟᱣᱟ ᱥᱮᱵᱚᱱ ᱜᱚᱴᱷᱚᱱᱟ᱾ ᱤᱱᱟᱹ ᱠᱷᱟᱱ ᱜᱮ ᱟᱹᱛᱩ ᱛᱮ ᱡᱟᱦᱟᱸᱭ ᱛᱟᱲᱟᱢᱟ, ᱨᱟᱥᱛᱟ ᱛᱮ ᱡᱟᱦᱟᱸᱭ ᱛᱟᱲᱟᱢᱟ, ᱚᱱᱟ ᱢᱩᱨᱛᱤ ᱩᱫᱩᱜ ᱠᱟᱛᱮ ᱜᱮ ᱢᱮᱱᱟ ᱡᱮ ᱱᱩᱭ ᱫᱚ ᱚᱠᱚᱭ ᱠᱟᱱᱟ? ᱚᱱᱛᱚᱛᱚ ᱫᱤᱠᱩ ᱠᱚ ᱵᱟᱠᱚ ᱢᱮᱱ ᱨᱮᱦᱚᱸ, ᱡᱮ ᱤᱛᱤᱦᱟᱥ ᱨᱮ ᱵᱟᱠᱚ ᱯᱟᱲᱦᱟᱣ ᱵᱚᱱ ᱨᱮᱦᱚᱸ, ᱟᱵᱚ ᱥᱚᱢᱟᱡᱽ ᱨᱮᱱ ᱦᱚᱲ ᱟᱵᱚ ᱵᱚᱱ ᱯᱟᱲᱦᱟᱣ ᱫᱟᱲᱮᱭᱟᱠᱚᱣᱟ, ᱱᱩᱭ ᱫᱚ ᱟᱵᱚᱨᱮᱱ ᱵᱤᱨ ᱵᱟᱱᱴᱟ ᱠᱟᱱᱟ, ᱱᱩᱭ ᱫᱚ ᱛᱤᱞᱠᱟᱹ ᱢᱟᱹᱡᱷᱤ, ᱱᱩᱭ ᱫᱚ ᱥᱤᱫᱩ ᱠᱟᱹᱱᱦᱩ᱾ ᱟᱫᱚ ᱱᱚᱜᱼᱚ ᱱᱚᱰᱮ ᱢᱟᱹᱡᱷᱤ ᱵᱟᱵᱟ ᱠᱚ, ᱠᱟᱹᱴᱤᱡ ᱪᱩᱞᱩᱝ ᱮᱛᱚᱢ ᱱᱟ, ᱜᱚᱢᱠᱮ ᱛᱟᱹᱠᱤᱱ ᱠᱤᱱ ᱞᱟᱹᱭ ᱠᱮᱫᱟ, ᱢᱟᱹᱡᱷᱤ ᱵᱟᱵᱟ ᱛᱟᱠᱚ ᱵᱟᱝᱠᱚ ᱦᱤᱡᱩᱜ ᱠᱟᱱᱟ, ᱛᱟ ᱫᱚ ᱵᱟᱝ, ᱠᱟᱛᱷᱟ ᱫᱚ ᱦᱩᱭᱩᱜ ᱠᱟᱱᱟ ᱠᱤᱪᱷᱩ ᱠᱤᱪᱷᱩ ᱢᱟᱹᱡᱷᱤ ᱵᱟᱵᱟ ᱦᱚᱭᱛᱳ ᱵᱟᱝᱠᱚ ᱦᱤᱡᱩᱜ ᱠᱟᱱ ᱛᱟᱵᱚᱱᱟ, ᱱᱚᱣᱟ ᱨᱮᱱᱟᱜ ᱟᱹᱰᱤ ᱠᱤᱪᱷᱩ ᱠᱟᱨᱚᱱ ᱦᱚᱸ ᱢᱮᱱᱟᱜᱼᱟ᱾ ᱮᱠ ᱛᱚ ᱥᱳᱥᱤᱭᱳ ᱤᱠᱳᱱᱚᱢᱤᱠᱟᱞ ᱠᱚᱱᱰᱤᱥᱚᱱ ᱟᱵᱚᱣᱟᱜ ᱢᱮᱱᱟᱜᱼᱟ, ᱡᱮ ᱢᱟᱹᱡᱷᱤ ᱵᱟᱵᱟ ᱥᱚᱫ ᱤᱪᱪᱷᱟ ᱦᱮᱱᱟᱜ ᱛᱟᱦᱮᱸ ᱵᱟᱠᱚ ᱦᱮᱡ ᱫᱟᱲᱮᱭᱟᱜ ᱠᱟᱱᱟ᱾ ᱠᱤᱪᱷᱩ ᱫᱚ ᱦᱩᱭᱩᱜ ᱠᱟᱱᱟ ᱟᱵᱚᱨᱮᱱ ᱞᱚᱫᱚᱢ ᱵᱟᱹᱵᱩᱭ ᱴᱟᱪ ᱠᱚᱨᱟᱣ ᱠᱟᱫᱟ, ᱢᱟᱱᱟᱣ ᱵᱟᱛᱟᱣ ᱛᱚᱲᱟ ᱛᱮ ᱠᱤᱪᱷᱩ ᱦᱚᱲ ᱫᱚ ᱵᱟᱝ ᱠᱚ ᱦᱤᱡᱩᱜ ᱠᱟᱱᱟ᱾ ᱟᱨ ᱠᱤᱪᱷᱩ ᱦᱚᱲ ᱫᱚ ᱮᱠ ᱜᱩᱭ ᱟᱵᱤᱱᱟᱜ ᱠᱟᱛᱷᱟ ᱢᱚᱛᱚ ᱜᱮ ᱴᱷᱤᱠ ᱵᱮᱱ ᱢᱮᱱ ᱠᱟᱫᱟ, ᱠᱤᱪᱷᱩ ᱦᱚᱲ ᱫᱚ ᱩᱱᱤ ᱦᱚᱦᱚ ᱠᱟᱫᱟ, ᱠᱟᱹᱞᱤ ᱵᱟᱹᱵᱩᱭ ᱦᱚᱦᱚ ᱠᱟᱫᱟ, ᱤᱧ ᱫᱚ ᱵᱟᱹᱧ ᱪᱟᱞᱟᱜᱼᱟ, ᱪᱮᱫᱟᱜ ᱥᱮ ᱚᱱᱟ ᱫᱚ ᱠᱟᱹᱞᱤ ᱵᱟᱹᱵᱩ ᱮᱠᱞᱟᱣᱟᱜ ᱡᱟᱹᱱᱤᱡ ᱧᱩᱛᱩᱢ ᱦᱩᱭᱩᱜᱼᱟ᱾ ᱠᱤᱪᱷᱩ ᱚᱱᱠᱟ ᱢᱟᱹᱡᱷᱤ ᱵᱟᱵᱟ ᱠᱚᱫᱚ ᱢᱮᱱᱟᱜ ᱠᱚᱜᱮᱭᱟ ᱦᱚᱭᱛᱳ ᱥᱚᱢᱟᱡᱽ ᱨᱮ, ᱡᱮ ᱠᱚ ᱢᱮᱱᱫᱟ ᱡᱮ ᱤᱧ ᱫᱚ ᱩᱱᱤ ᱥᱚᱝᱜᱚᱴᱷᱚᱱᱮ ᱦᱚᱦᱚᱭ ᱠᱷᱟᱱ ᱤᱧ ᱫᱚ ᱵᱟᱹᱧ ᱪᱟᱞᱟᱜᱼᱟ᱾ ᱠᱤᱱᱛᱩ ᱳᱵᱷᱟᱨ ᱚᱞ ᱡᱩᱫᱤ ᱧᱮᱞ ᱜᱟᱱᱚᱜᱼᱟ, ᱢᱟᱹᱡᱷᱤ ᱵᱟᱵᱟ ᱠᱚ ᱫᱟᱨᱩᱱ ᱠᱚ ᱠᱟᱹᱢᱤ ᱠᱟᱱ ᱛᱟᱵᱚᱱᱟ᱾ ᱢᱟᱹᱡᱷᱤ ᱵᱟᱵᱟ ᱠᱚ ᱡᱚᱛᱷᱮᱥᱴᱚ ᱟᱹᱰᱤ ᱡᱟᱭᱜᱟ ᱨᱮ ᱟᱹᱞᱤᱧᱟᱜ ᱫᱤᱥ ᱦᱩᱫᱤᱥ ᱛᱮ ᱢᱮᱱᱟᱜᱼᱟ, ᱟᱹᱞᱤᱧ ᱠᱷᱩᱫ ᱥᱮᱴᱮᱨ ᱞᱤᱧ ᱛᱟᱦᱮᱸ ᱠᱟᱱᱟ, ᱟᱹᱰᱤ ᱡᱟᱭᱜᱟ ᱨᱮ ᱯᱨᱚᱛᱤᱢᱩᱨᱛᱤ ᱥᱴᱮᱪᱩ ᱠᱚᱠᱚ ᱵᱮᱱᱟᱣ ᱟᱠᱟᱫ ᱛᱟᱵᱚᱱᱟ᱾ ᱟᱨ ᱚᱱᱟᱨᱮ ᱢᱟᱹᱱ ᱠᱚᱠᱚ ᱪᱟᱞ ᱟᱠᱟᱫ ᱛᱟᱵᱚᱱᱟ᱾ ᱳᱵᱷᱟᱨ ᱚᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱨᱟᱭ ᱵᱷᱟᱹᱜᱤ ᱠᱟᱹᱢᱤ ᱠᱟᱱ ᱛᱟᱵᱚᱱᱟ, ᱱᱚᱛᱮᱧ ᱞᱟᱹᱭ ᱫᱟᱲᱮᱭᱟᱜᱼᱟ᱾ ᱟᱨ ᱢᱤᱫᱴᱮᱱ ᱠᱟᱛᱷᱟ, ᱢᱟᱹᱡᱷᱤ ᱵᱟᱵᱟ ᱜᱮ ᱯᱳᱭᱞᱳ ᱞᱟᱹᱲᱦᱟᱹᱭ ᱠᱚ ᱮᱛᱚᱦᱚᱵ ᱞᱮᱫᱟ, ᱡᱟᱦᱟᱸᱭ ᱫᱚ ᱟᱵᱚ ᱛᱤᱞᱠᱟᱹ ᱵᱟᱵᱟ᱾ ᱛᱚ ᱢᱟᱹᱡᱷᱤ ᱵᱟᱵᱟ ᱛᱤᱞᱠᱟᱹ ᱵᱟᱵᱟ ᱡᱚᱠᱷᱚᱱ ᱞᱟᱹᱲᱦᱟᱹᱭ ᱮᱦᱚᱵ ᱞᱮᱫ ᱛᱟᱵᱚᱱᱟ, ᱚᱸᱰᱮ ᱠᱷᱚᱱ ᱜᱮ ᱪᱩᱱᱩᱨᱟᱢ ᱵᱟᱹᱵᱩ ᱛᱟᱠᱚ, ᱱᱚᱛᱮ ᱩᱱᱠᱩ ᱨᱮᱱ ᱵᱮᱴᱟ ᱠᱚ ᱡᱟᱦᱟᱸᱭ ᱦᱩᱭᱩᱜ ᱠᱟᱱ ᱛᱟᱵᱚ ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱳ ᱠᱚᱵᱚᱱ ᱞᱟᱹᱭ ᱮᱫᱟ, ᱱᱩᱠᱩ ᱠᱚ, ᱩᱱᱠᱩ ᱨᱮᱱ ᱮᱨᱟ ᱠᱚ, ᱩᱨᱩ ᱠᱚ ᱞᱟᱹᱲᱦᱟᱹᱭ ᱠᱟᱜ ᱛᱟᱵᱚᱱᱟ᱾ ᱢᱟᱹᱡᱷᱤ ᱵᱟᱵᱟ ᱳᱵᱷᱟᱨ ᱚᱞ ᱫᱚᱠᱚ ᱠᱟᱹᱢᱤ ᱠᱟᱱᱟ, ᱛᱚᱵᱮ ᱥᱟᱶᱛᱟ ᱥᱚᱢᱟᱡᱽ ᱨᱮᱜᱮ ᱠᱤᱪᱷᱩ ᱠᱤᱪᱷᱩ ᱦᱚᱲ ᱢᱮᱱᱟᱜ ᱵᱚᱱᱟ ᱯᱮᱴᱮᱡ ᱞᱮᱠᱟ, ᱠᱤᱪᱷᱩ ᱠᱤᱪᱷᱩ ᱡᱚᱛᱚ ᱯᱮᱥᱟ ᱠᱚᱨᱮ ᱜᱮ ᱦᱚᱲ ᱢᱮᱱᱟᱜ ᱵᱚᱱᱟ, ᱥᱚᱝᱜᱚᱴᱷᱚᱱ ᱠᱚᱨᱮ ᱜᱮ ᱦᱚᱲ ᱢᱮᱱᱟᱜ ᱵᱚᱱᱟ, ᱡᱟᱦᱟᱸᱭ ᱠᱚᱫᱚ 80% ᱦᱚᱲ ᱠᱚ ᱡᱩᱠᱛᱚᱜ ᱠᱟᱱᱟ and 20% ᱦᱚᱲ ᱚᱱᱟ ᱠᱟᱹᱢᱤ ᱨᱮ ᱵᱟᱝ ᱠᱚ ᱥᱩᱨᱩᱜ ᱠᱟᱱᱟ, ᱡᱟᱨ ᱠᱟᱨᱚᱱᱮ ᱟᱵᱚ ᱥᱚᱢᱟᱡᱽ ᱨᱮ ᱳᱵᱷᱟᱨ ᱚᱞ ᱰᱮᱵᱷᱞᱚᱯᱢᱮᱱᱴ ᱵᱟᱵᱚᱱ ᱠᱚᱨᱟᱣ ᱫᱟᱲᱮᱭᱟᱜ ᱠᱟᱱᱟ᱾ ᱵᱟᱠᱷᱟᱱ ᱛᱮᱦᱮᱧ ᱢᱟᱹᱡᱷᱤ ᱥᱤᱥᱴᱮᱢ ᱟᱵᱚᱣᱟᱜ ᱡᱩᱜᱽ ᱡᱟᱯᱟᱜ ᱠᱷᱚᱱ ᱢᱮᱱᱟᱜᱼᱟ, ᱠᱤᱱᱛᱩ ᱱᱤᱛᱚᱜ ᱦᱚᱸ ᱥᱚᱢᱟᱡᱽ ᱵᱮᱵᱚᱥᱛᱷᱟ ᱯᱩᱨᱟᱹᱯᱩᱨᱤ ᱵᱟᱝ ᱪᱮᱧᱡᱽ ᱠᱟᱱᱟ᱾ ᱟᱨ ᱪᱮᱧᱡᱽ ᱛᱮᱦᱚᱸ ᱥᱚᱢᱚᱭ ᱞᱟᱜᱟᱜᱼᱟ ᱮᱵᱚᱝ ᱯᱩᱨᱟᱹᱯᱩᱨᱤ ᱫᱚ ᱦᱚᱭᱛᱳ ᱛᱤᱥ ᱦᱚᱸ ᱵᱟᱝ ᱪᱮᱧᱡᱚᱜᱼᱟ, ᱱᱚᱣᱟ ᱫᱚ ᱯᱟᱹᱛᱭᱟᱹᱣ᱾ ᱛᱚᱵᱮ 90%, 80% ᱵᱚᱱ ᱪᱮᱧᱡᱽ ᱫᱟᱲᱮᱭᱟᱜ ᱠᱷᱟᱱ ᱚᱱᱟ ᱟᱹᱰᱤ ᱢᱟᱨᱟᱝ ᱠᱟᱹᱢᱤ᱾ ᱫᱚᱥᱟᱨ ᱫᱚ ᱦᱩᱭᱩᱜ ᱠᱟᱱᱟ ᱡᱮ ᱡᱟᱦᱟᱸ ᱟᱵᱤᱱ ᱵᱤᱱ ᱞᱟᱹᱭ ᱠᱮᱫᱟ ᱪᱤᱴᱷᱤ ᱥᱟᱠᱟᱢ ᱤᱫᱤ ᱠᱟᱛᱮ, ᱟᱫᱚ ᱪᱤᱴᱷᱤ ᱥᱟᱠᱟᱢ ᱨᱮ ᱟᱹᱞᱤᱧ ᱞᱤᱧ ᱞᱟᱹᱭ ᱞᱮᱜᱮ ᱜᱚᱢᱠᱮ, ᱱᱚᱣᱟ ᱮᱡᱮᱱᱰᱟ ᱡᱟᱦᱟᱸ ᱵᱚᱱ ᱵᱮᱱᱟᱣ ᱞᱮᱫᱟ, ᱥᱩᱫᱷᱩ ᱮᱥᱳᱥᱤᱭᱮᱥᱚᱱ, ᱱᱚᱣᱟ ᱨᱮᱱᱟᱜ ᱢᱩᱞ ᱩᱫᱽᱫᱮᱥᱥᱚ ᱛᱟᱦᱮᱸ ᱠᱟᱱᱟ ᱟᱵᱚ ᱥᱚᱢᱟᱡᱽ ᱨᱮᱱᱟᱜ ᱡᱟᱦᱟᱸ ᱵᱮᱰ ᱮᱯᱷᱮᱠᱴ ᱠᱚ, ᱚᱱᱟ ᱥᱟᱺᱜᱤᱧ ᱦᱩᱭᱩᱜᱼᱟ᱾ ᱫᱤᱛᱤᱭᱚᱛᱚ, ᱟᱨᱴᱤᱥᱴ ᱠᱚ ᱡᱟᱦᱟᱸᱭ ᱠᱚᱠᱚ ᱟᱱᱴᱨᱮᱱᱰ ᱜᱮᱭᱟ, ᱱᱩᱠᱩ ᱴᱨᱮᱱ ᱨᱮᱱᱟᱜ ᱵᱮᱵᱚᱥᱛᱷᱟ ᱦᱩᱭᱩᱜᱼᱟ᱾ ᱛᱨᱤᱛᱤᱭᱚᱛᱚ ᱦᱩᱭᱩᱜ ᱠᱟᱱᱟ ᱵᱮᱰ ᱞᱮᱝᱜᱩᱭᱮᱡᱽ ᱡᱟᱦᱟᱸ ᱵᱚᱞᱚᱜ ᱠᱟᱱᱟ ᱥᱮᱨᱮᱧ ᱛᱟᱞᱟᱛᱮ, ᱟᱨ ᱵᱮᱰ ᱮᱱᱮᱡ ᱥᱮᱨᱮᱧ ᱠᱟᱞᱪᱟᱨ ᱡᱟᱦᱟᱸ ᱵᱚᱞᱚᱜ ᱠᱟᱱᱟ, ᱱᱚᱣᱟ ᱥᱟᱦᱟᱭ ᱦᱩᱭᱩᱜᱼᱟ᱾ ᱟᱨ ᱢᱤᱫ ᱧᱤᱫᱟᱹ ᱯᱨᱳᱜᱨᱟᱢ ᱵᱟᱹᱜᱤ ᱦᱩᱭᱩᱜᱼᱟ᱾ ᱛᱟᱨ ᱵᱚᱫᱚᱞ ᱛᱮ 4.5 ᱜᱷᱚᱱᱴᱟ ᱯᱨᱳᱜᱨᱟᱢ ᱦᱩᱭᱩᱜᱼᱟ᱾ ᱢᱤᱫ ᱧᱤᱫᱟᱹ ᱯᱨᱳᱜᱨᱟᱢ ᱠᱷᱟᱹᱛᱤᱨ ᱛᱮᱦᱮᱧ ᱦᱟᱺᱰᱤ ᱯᱟᱹᱣᱨᱟᱹ ᱵᱟᱹᱲᱛᱤᱜ ᱠᱟᱱᱟ, ᱥᱟᱶᱛᱟ ᱨᱮ ᱧᱩ ᱦᱟᱺᱰᱤ ᱵᱟᱹᱲᱛᱤᱜ ᱠᱟᱱᱟ, ᱮᱰᱩᱠᱮᱥᱚᱱ ᱞᱮᱠᱚᱜ ᱠᱟᱱᱟ, ᱫᱷᱚᱨᱥᱚᱱ ᱵᱟᱹᱲᱛᱤᱜ ᱠᱟᱱᱟ, ᱪᱷᱟᱹᱯᱲᱤ ᱡᱟᱦᱟᱸ ᱠᱚ ᱦᱤᱡᱩᱜ ᱠᱟᱱ ᱫᱚ ᱦᱩᱰᱤᱧ ᱦᱩᱰᱤᱧ ᱠᱩᱲᱤ ᱜᱤᱫᱽᱨᱟᱹ ᱠᱚ, ᱱᱩᱠᱩ ᱠᱚ ᱵᱟᱝ ᱵᱩᱡᱽ ᱠᱟᱛᱮ ᱜᱮ ᱥᱟᱨᱟ ᱧᱤᱫᱟᱹ ᱯᱨᱳᱜᱨᱟᱢ ᱨᱮ ᱡᱚᱯᱲᱟᱣ ᱠᱟᱛᱮ ᱯᱚᱨᱮᱨ ᱫᱤᱱ ᱥᱠᱩᱞ ᱵᱟᱠᱚ ᱪᱟᱞᱟᱣ ᱫᱟᱲᱮᱭᱟᱜ ᱠᱟᱱᱟ, ᱠᱚᱞᱮᱡᱽ ᱵᱟᱠᱚ ᱪᱟᱞᱟᱣ ᱫᱟᱲᱮᱭᱟᱜ ᱠᱟᱱᱟ, ᱯᱞᱟᱥ ᱠᱮ ᱯᱞᱟᱥ ᱦᱟᱺᱰᱤ ᱯᱟᱹᱣᱨᱟᱹ ᱧᱩ ᱠᱟᱛᱮ ᱩᱱᱠᱩᱣᱟᱜ ᱥᱚᱨᱤᱨ ᱦᱚᱸ ᱵᱟᱹᱲᱤᱡᱚᱜ ᱠᱟᱱᱟ ᱟᱨ ᱟᱨᱴᱤᱥᱴ ᱠᱚᱣᱟᱜ ᱦᱚᱸ ᱵᱟᱹᱲᱤᱡᱚᱜ ᱠᱟᱱᱟ᱾ ᱯᱩᱨᱟᱹ ᱴᱳᱴᱟᱞ ᱥᱚᱢᱟᱡᱽ ᱵᱮᱵᱚᱥᱛᱷᱟ ᱟᱵᱚ ᱱᱤᱛᱚᱜ ᱮᱠᱫᱚᱢ ᱢᱤᱫᱴᱮᱱ ᱮᱢᱚᱱ ᱡᱟᱭᱜᱟ ᱨᱮᱵᱚᱱ ᱯᱟᱲᱟᱣ ᱠᱟᱱᱟ, ᱡᱟᱦᱟᱸᱭ ᱠᱚᱫᱚ ᱟᱵᱚ ᱡᱚᱛᱚ ᱦᱚᱲ ᱛᱮ ᱵᱟᱵᱚᱱ ᱠᱩᱨᱩᱢᱩᱴᱩ ᱞᱮᱠᱷᱟᱱ ᱞᱟᱦᱟ ᱥᱮᱫ ᱵᱟᱵᱚᱱ ᱪᱟᱞᱟᱣ ᱫᱟᱲᱮᱭᱟᱜᱼᱟ᱾ ᱟᱫᱚ ᱱᱚᱰᱮ ᱡᱚᱠᱷᱚᱱ ᱪᱤᱴᱷᱤ ᱤᱥᱩ ᱦᱩᱭᱱᱟ, ᱛᱚᱠᱷᱚᱱ ᱢᱤᱫᱴᱮᱱ ᱢᱚᱱᱮ ᱨᱮ ᱵᱚᱛᱚᱨ ᱫᱚ ᱛᱟᱦᱮᱸ ᱠᱟᱱᱟ ᱡᱮ ᱤᱧ ᱥᱚᱢᱟᱡᱽ ᱨᱮ ᱢᱟᱹᱡᱷᱤ ᱵᱟᱵᱟ ᱠᱚ ᱦᱩᱭᱩᱜ ᱠᱟᱱᱟ ᱥᱚᱨᱵᱳᱪᱪᱚ ᱯᱟᱣᱟᱨ, ᱢᱟᱱᱮ ᱴᱚᱯ ᱚᱯᱷ the society ᱠᱟᱱ ᱛᱟᱵᱚᱱᱟ, ᱱᱩᱠᱩᱣᱟᱜ ᱠᱟᱛᱷᱟ ᱜᱮ ᱥᱮᱥ ᱠᱟᱛᱷᱟ᱾ ᱛᱚ ᱱᱩᱠᱩ ᱦᱚᱸ ᱟᱵᱚᱨᱮᱱ ᱟᱹᱰᱤ ᱪᱮᱥᱴᱟ ᱠᱟᱛᱮ ᱦᱚᱸ ᱯᱩᱨᱟᱹ ᱥᱚᱢᱟᱡᱽ ᱵᱮᱵᱚᱥᱛᱷᱟ ᱯᱩᱨᱟᱹᱴᱟ ᱵᱟᱠᱚ ᱫᱟᱨᱟᱢ ᱫᱟᱲᱮᱭᱟᱜ ᱠᱟᱱᱟ᱾ ᱟᱫᱚ ᱩᱱ ᱢᱚᱱᱮ ᱦᱩᱭᱱᱟ ᱮᱥᱳᱥᱤᱭᱮᱥᱚᱱ ᱡᱚᱠᱷᱚᱱ ᱵᱮᱱᱟᱣ ᱦᱩᱭ ᱠᱟᱱᱟ, ᱮᱥᱳᱥᱤᱭᱮᱥᱚᱱ ᱛᱟᱞᱟᱛᱮ ᱡᱩᱫᱤ ᱠᱤᱪᱷᱩ ᱦᱚᱲ ᱵᱟᱱᱟᱣ ᱜᱟᱱᱚᱜ ᱠᱷᱟᱡ, ᱵᱟᱨᱚᱱ ᱜᱟᱱᱚᱜ ᱠᱷᱟᱡ, ᱵᱩᱡᱷᱟᱹᱣ ᱜᱟᱱᱚᱜ ᱠᱷᱟᱡ, ᱚᱱᱟ ᱜᱮᱵᱚᱱ ᱠᱩᱨᱩᱢᱩᱴᱩᱭᱟ᱾ ᱱᱚᱝᱠᱟ ᱨᱮ ᱪᱤᱴᱷᱤ ᱤᱥᱩᱜᱼᱟ ᱥᱮ ᱵᱟᱝ ᱤᱥᱩᱜᱼᱟ, ᱱᱤᱭᱟᱹ ᱱᱤᱭᱮ ᱟᱵᱚᱨᱮᱱ ᱴᱚᱯ ᱥᱮᱠᱨᱮᱴᱟᱨᱤ, ᱯᱨᱮᱥᱤᱰᱮᱱᱴ ᱜᱚᱢᱠᱮ ᱢᱟᱱᱚᱛᱟᱱ ᱥᱤᱝᱨᱟᱹᱭ ᱥᱚᱨᱮᱱ ᱜᱚᱢᱠᱮ ᱮᱵᱚᱝ ᱟᱵᱚᱨᱮᱱ ᱡᱟᱭ ᱥᱮᱠᱨᱮᱴᱟᱨᱤ ᱛᱚᱨᱩᱱ ᱠᱩᱢᱟᱨ ᱦᱮᱢᱵᱨᱚᱢ ᱜᱚᱢᱠᱮ, ᱱᱩᱠᱩ ᱠᱚ ᱜᱟᱞᱢᱟᱨᱟᱣ ᱛᱟᱞᱟᱛᱮ ᱧᱮᱞ ᱮᱱᱟ ᱡᱮ ᱟᱵᱚᱨᱮᱱ ᱢᱮᱢᱵᱟᱨ ᱠᱚ, ᱡᱮᱠᱳᱱᱳ ᱮᱥᱳᱥᱤᱭᱮᱥᱚᱱ ᱨᱮᱜᱮ ᱢᱮᱢᱵᱟᱨ ᱜᱮᱛᱚ ᱮᱥᱮᱴ ᱠᱟᱱᱟ ᱠᱚ, ᱧᱩᱛᱩᱢ ᱫᱚ ᱟᱨᱴᱤᱥᱴ ᱮᱥᱳᱥᱤᱭᱮᱥᱚᱱ ᱠᱟᱱᱟ ᱵᱚᱴᱷᱮ, ᱠᱤᱱᱛᱩ ᱤᱧᱟᱹᱜ ᱠᱟᱛᱷᱟ ᱩᱱᱤ ᱜᱮ ᱟᱸᱡᱚᱢᱟ ᱡᱟᱦᱟᱸᱭ ᱤᱧ ᱨᱮᱱ ᱢᱮᱢᱵᱟᱨ ᱠᱟᱱᱟᱭ᱾ ᱤᱧ ᱫᱚ ᱦᱟᱸᱜ ᱮᱴᱟᱜ ᱢᱮᱢᱵᱟᱨ ᱫᱚ ᱦᱚᱭᱛᱳ ᱡᱳᱨ ᱠᱟᱛᱮ ᱤᱧᱟᱹᱜ ᱠᱟᱛᱷᱟ ᱦᱚᱭᱛᱳ ᱵᱟᱭ ᱟᱸᱡᱚᱢᱟ, ᱟᱨ ᱤᱧ ᱦᱚᱭᱛᱳ ᱟᱭᱤᱱᱤ ᱯᱟᱣᱟᱨ ᱦᱚᱸ ᱵᱟᱹᱧ ᱠᱷᱟᱴᱟᱣ ᱫᱟᱲᱮᱭᱟᱜᱼᱟ ᱡᱩᱫᱤ ᱢᱮᱢᱵᱟᱨ ᱵᱟᱝ ᱠᱟᱱᱟ᱾ ᱛᱚᱛᱷᱟᱯᱤ ᱤᱱ ᱡᱮᱱᱟᱨᱮᱞ ᱢᱤᱫᱴᱟᱝ ᱤᱭᱟᱹ ᱦᱩᱭᱱᱟ, ᱵᱷᱮᱡᱟ ᱦᱩᱭᱱᱟ, ᱛᱟᱛᱮ ᱧᱮᱞ ᱮᱱᱟ ᱡᱮ ᱚᱱᱱᱟᱱᱱᱚ ᱵᱤᱜᱚᱛᱚ 5 ᱵᱚᱪᱷᱚᱨ ᱥᱤᱫᱩ ᱠᱟᱹᱱᱦᱩ ᱫᱤᱠ ᱫᱤᱭᱮ ᱡᱟᱦᱟᱸ ᱩᱛᱥᱚᱵ ᱚᱱᱩᱥᱴᱷᱟᱱ ᱪᱷᱟᱯᱨᱤ ᱠᱚ ᱦᱩᱭ ᱵᱟᱲᱟᱜ ᱠᱟᱱ ᱛᱟᱦᱮᱱᱟ, ᱚᱱᱟ ᱨᱮᱱᱟᱜ ᱯᱨᱟᱭ 80% ᱱᱤᱭᱟᱹ ᱵᱟᱨ ᱚᱱᱟ ᱚᱨᱠᱮᱥᱴᱨᱟ ᱵᱟᱝ ᱦᱩᱭ ᱠᱟᱱᱟ᱾ 20% ᱦᱟᱱᱛᱮ ᱱᱟᱛᱮ ᱢᱤᱫ ᱵᱟᱨᱭᱟ ᱵᱤᱪᱪᱷᱤᱱᱱᱚ ᱜᱷᱚᱴᱚᱱᱟ ᱜᱷᱚᱴᱟᱣ ᱠᱟᱱ ᱜᱮᱭᱟ, ᱦᱚᱭᱛᱳ 20 ᱵᱟ 30 ᱦᱩᱭᱩᱜᱼᱟ ᱱᱚᱝᱠᱟ, ᱦᱚᱭᱛᱳ ᱟᱯᱮ ᱴᱷᱮᱱ ᱨᱮᱠᱚᱨᱰ ᱱᱤᱥᱪᱚᱭ ᱛᱟᱦᱮᱱᱟ᱾ ᱛᱚ 70%, 80% ᱠᱟᱹᱢᱤ ᱮᱥᱳᱥᱤᱭᱮᱥᱚᱱ ᱮ ᱠᱟᱹᱢᱤ ᱫᱟᱲᱮ ᱠᱟᱫᱟ, ᱱᱚᱣᱟ ᱢᱤᱫᱴᱟᱝ ᱜᱚᱨᱚᱵᱽ ᱞᱤᱧ ᱢᱚᱱᱮᱭᱟ᱾ ᱟᱨ ᱛᱟᱭᱚᱢ ᱢᱟᱨᱟᱝ ᱫᱤᱱ ᱨᱮ ᱡᱟᱦᱟᱸ ᱜᱷᱟᱴᱛᱤ, ᱚᱱᱟ ᱫᱚ ᱱᱩᱠᱩ ᱢᱮᱢᱵᱟᱨ ᱦᱚᱭᱛᱳ ᱠᱚ ᱵᱟᱝ ᱠᱟᱱᱟ᱾ ᱡᱮᱢᱚᱱ ᱠᱤᱪᱷᱩ ᱡᱟᱭᱜᱟ ᱨᱮᱵᱮᱱ ᱧᱮᱞᱟ, ᱮᱨᱮᱧᱡᱟᱨ ᱜᱮ ᱫᱤᱠᱩ ᱠᱟᱱᱟ ᱠᱚ᱾ ᱟᱨ ᱥᱟᱱᱛᱟᱲ ᱯᱚᱭᱥᱟ ᱠᱚ ᱮᱢ ᱠᱟᱫ ᱠᱚᱣᱟ, ᱦᱩᱞ ᱫᱤᱵᱚᱥ ᱧᱩᱛᱩᱢ ᱛᱮ ᱦᱟᱺᱰᱤ ᱯᱟᱹᱣᱨᱟᱹ ᱠᱚ ᱮᱢ ᱠᱟᱫ ᱠᱚᱣᱟ, ᱟᱨ ᱫᱤᱠᱩ ᱜᱮ ᱮᱱᱮᱡ ᱥᱮᱨᱮᱧ ᱦᱚᱲ ᱩᱱᱠᱩ ᱚᱱᱠᱟᱱ ᱠᱚᱠᱚ ᱵᱷᱟᱲᱟ ᱟᱹᱜᱩ ᱠᱟᱫ ᱠᱚᱣᱟ᱾ ᱧᱮᱞᱟᱵᱮᱱ ᱵᱷᱚᱞ ᱰᱮᱱᱥ, ᱦᱮᱱ ᱰᱮᱱᱥ ᱦᱩᱭᱩᱜ ᱠᱟᱱᱟ, ᱩᱱᱠᱩᱣᱟᱜ ᱢᱩᱴᱷᱟᱹᱱ ᱜᱚᱴᱷᱚᱱ ᱠᱚᱛᱮ ᱵᱮᱱ ᱧᱮᱞᱟ, ᱱᱩᱠᱩ ᱫᱚ ᱥᱟᱱᱛᱟᱲ ᱥᱚᱢᱟᱡᱽ ᱨᱮᱱ ᱦᱚᱲ ᱫᱚ ᱵᱟᱠᱚ ᱦᱩᱭᱩᱜᱼᱟ᱾ ᱛᱚ ᱠᱤᱪᱷᱩ ᱡᱟᱭᱜᱟ ᱨᱮᱫᱚ ᱟᱵᱚᱨᱮᱱ ᱟᱹᱫᱤᱵᱟᱹᱥᱤ ᱥᱟᱶ ᱥᱟᱶᱛᱮ ᱠᱤᱪᱷᱩ ᱱᱚᱱ ᱴᱨᱟᱭᱵᱟᱞ ᱦᱚᱸᱠᱚ ᱦᱮᱡ ᱠᱟᱛᱮ ᱠᱚ ᱥᱚᱢᱟᱡᱽ ᱠᱚ ᱵᱚᱰᱮ ᱟᱠᱟᱫ ᱛᱟᱵᱚᱱᱟ᱾ ᱟᱫᱚ ᱱᱚᱣᱟ ᱨᱮ ᱮᱥᱳᱥᱤᱭᱮᱥᱚᱱ ᱨᱮᱱᱟᱜ ᱠᱟᱹᱢᱤ ᱟᱹᱰᱤ ᱡᱚᱛᱷᱮᱥᱴᱚ ᱞᱟᱦᱟᱣ ᱠᱟᱱᱟ, ᱯᱷᱤᱰᱵᱮᱠ ᱡᱚᱛᱷᱮᱥᱴᱚ ᱧᱟᱢ ᱠᱟᱱᱟ, ᱟᱨ ᱢᱤᱫ ᱫᱤᱱ ᱨᱮᱫᱚ ᱥᱚᱢᱟᱡᱽ ᱵᱟᱝ ᱪᱮᱧᱡᱚᱜᱼᱟ᱾ ᱟᱜᱟᱢᱤ ᱫᱤᱱ ᱨᱮ ᱱᱤᱥᱪᱚᱭ ᱟᱯᱮ ᱠᱚᱣᱟᱜ ᱛᱟᱞᱟᱛᱮ, ᱟᱞᱮ ᱠᱚᱣᱟᱜ ᱛᱟᱞᱟᱛᱮ, ᱠᱟᱞᱤᱨᱟᱢ ᱵᱟᱹᱵᱩ ᱛᱟᱠᱚ ᱞᱮᱠᱟᱱ ᱥᱚᱢᱟᱡᱽ ᱥᱩᱥᱟᱹᱨᱤᱭᱟᱹ ᱜᱚᱴᱷᱚᱱ, ᱱᱩᱠᱩ ᱠᱚᱣᱟᱜ ᱦᱚᱲᱛᱮ ᱜᱚᱲᱚ ᱛᱟᱞᱟᱛᱮ ᱟᱨ ᱢᱟᱹᱡᱷᱤ ᱵᱟᱵᱟᱡᱤ ᱠᱚᱣᱟᱜ ᱜᱚᱲᱚ ᱛᱟᱞᱟᱛᱮ ᱥᱚᱢᱟᱡᱽ ᱨᱮᱱ ᱦᱚᱲ ᱟᱨ ᱥᱴᱩᱰᱮᱱᱴᱥ ᱠᱚ ᱱᱚᱰᱮ ᱞᱟᱦᱟ ᱦᱮᱡ ᱛᱟᱞᱟᱛᱮ ᱟᱥᱚᱜ ᱠᱟᱱᱟ ᱵᱚᱱ ᱛᱟᱭᱚᱢ 5 ᱵᱚᱪᱷᱚᱨ ᱨᱮ ᱯᱚᱧᱪᱚᱵᱟᱨᱥᱤᱠᱤ ᱯᱚᱨᱤᱠᱚᱞᱯᱚᱱᱟ ᱡᱩᱫᱤ ᱵᱚᱱ ᱦᱟᱛᱟᱣᱟ, ᱛᱟᱦᱞᱮ 5 ᱵᱚᱪᱷᱚᱨ ᱨᱮ ᱡᱩᱫᱤ ᱡᱚᱛᱚ ᱦᱚᱲᱟᱜ ᱚᱵᱚᱫᱟᱱ ᱥᱚᱢᱟᱡᱽ ᱪᱮᱧᱡᱽ ᱨᱮ 10%, 10% ᱛᱟᱦᱮᱱᱟ, ᱛᱟᱦᱞᱮ ᱟᱜᱟᱢᱤ ᱵᱷᱚᱵᱤᱥᱥᱚᱛ ᱨᱮ 80 ᱛᱷᱮᱠᱮ 90% ᱟᱵᱚ ᱵᱮᱰ ᱮᱯᱷᱮᱠᱴ ᱵᱚᱱ ᱠᱚᱢ ᱫᱟᱲᱮᱭᱟᱜᱼᱟ ᱵᱚᱞᱮ ᱟᱹᱞᱤᱧᱟᱜ ᱟᱥᱟ᱾ ᱮᱠᱟᱞ᱾ ᱡᱟᱦᱟᱸ ᱡᱚᱥ ᱥᱟᱢᱟᱝ ᱠᱟᱱᱟ ᱡᱮ ᱫᱟᱨᱟᱭ ᱠᱟᱱ ᱫᱤᱱ ᱨᱮ ᱱᱚᱝᱠᱟ ᱡᱩᱫᱤ ᱡᱚᱛᱚ ᱦᱚᱲᱟᱜ ᱜᱚᱲᱚ ᱥᱚᱯᱚᱦᱚᱫ ᱛᱟᱦᱮᱱᱟ, ᱡᱚᱛᱚ ᱦᱚᱲᱟᱜ ᱱᱟᱥᱮ ᱱᱟᱥᱮ ᱠᱚᱱᱴᱨᱤᱵᱤᱭᱩᱥᱚᱱ ᱛᱟᱦᱮᱱᱟ, ᱮᱸᱰᱮᱠᱷᱟᱱ ᱢᱤᱫ ᱫᱤᱱ ᱦᱤᱞᱳᱜ ᱦᱚᱸᱜᱼᱚᱭ ᱱᱚᱣᱟ ᱡᱟᱦᱟᱸ ᱵᱮᱰ ᱤᱯᱷᱮᱠᱴ ᱯᱟᱲᱟᱣ ᱟᱠᱟᱱᱟ, ᱵᱟᱹᱲᱤᱡ ᱮᱥᱮᱨ ᱡᱟᱦᱟᱸ ᱧᱩᱨ ᱟᱠᱟᱱᱟ, ᱱᱚᱣᱟ ᱥᱟᱦᱟ ᱫᱟᱲᱮᱭᱟᱜᱼᱟ, ᱱᱚᱣᱟ ᱟᱸᱥ ᱢᱮᱱᱟᱜ ᱟᱠᱟᱫᱟ᱾ ᱢᱮᱱᱠᱷᱟᱱ ᱛᱤᱥ ᱠᱚᱛᱮ ᱚᱱᱟ ᱫᱤᱱ ᱫᱟᱨᱟᱭᱟ, ᱚᱱᱛᱮ ᱛᱟᱺᱜᱤ ᱛᱟᱲᱟᱜ ᱨᱮ ᱥᱟᱱᱟᱢ ᱦᱚᱲ ᱜᱮ ᱢᱮᱱᱟᱜ ᱟᱠᱟᱫ ᱠᱚᱣᱟ, ᱥᱮ ᱡᱩᱣᱟᱹᱱ ᱯᱤᱲᱦᱤ ᱡᱟᱦᱟᱸᱭ ᱠᱚ ᱠᱟᱱᱟ ᱠᱚ, ᱩᱱᱠᱩ ᱦᱚᱸ ᱢᱤᱫᱴᱟᱝ ᱛᱟᱺᱜᱤ ᱛᱟᱲᱟᱜ ᱨᱮᱜᱮ ᱢᱮᱱᱟᱜ ᱟᱠᱟᱫ ᱠᱚᱣᱟ, ᱵᱟᱠᱷᱟᱱ ᱩᱱᱠᱩ ᱦᱚᱸ ᱮᱴᱟᱜ ᱥᱮᱫ ᱠᱚ ᱢᱚᱦᱰᱟ ᱜᱚᱫᱚᱜ ᱠᱟᱱᱟ᱾ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ, ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱦᱩᱞ ᱢᱟᱦᱟ ᱨᱮ ᱡᱟᱦᱟᱸ ᱵᱮᱵᱟᱹᱲᱤᱡ ᱯᱨᱳᱜᱨᱟᱢ ᱠᱚ ᱦᱩᱭᱩᱜᱚᱜ ᱠᱟᱱᱟ, ᱮᱱᱮᱡ ᱥᱮᱨᱮᱧ ᱦᱩᱭᱩᱜᱚᱜ ᱠᱟᱱᱟ, ᱡᱟᱦᱟᱸ ᱢᱟᱱ ᱛᱟᱦᱟᱸ ᱧᱤᱫᱟᱹ ᱯᱟᱛᱟ ᱦᱩᱭᱩᱜᱚᱜ ᱠᱟᱱᱟ, ᱡᱟᱦᱟᱸ ᱢᱟᱱ ᱛᱟᱦᱟᱸ ᱢᱤᱫ ᱧᱤᱫᱟᱹ ᱦᱟᱺᱰᱤ ᱯᱟᱹᱣᱨᱟᱹ ᱨᱮᱱᱟᱜ ᱫᱚᱠᱟᱱ ᱠᱷᱩᱞᱟᱹᱣ ᱠᱟᱛᱮ ᱧᱩ ᱵᱩᱞ ᱠᱟᱛᱮ ᱠᱚ ᱜᱤᱛᱤᱡ ᱠᱚᱜ ᱠᱟᱱᱟ, ᱥᱟᱸᱰᱟᱝ ᱠᱚᱜ ᱠᱟᱱᱟ ᱠᱚ, ᱡᱟᱦᱟᱸ ᱢᱟᱱ ᱛᱟᱦᱟᱸ ᱱᱚᱣᱟ ᱠᱚ ᱵᱟᱵᱚᱫ ᱛᱮ, ᱟᱨ ᱱᱚᱣᱟ ᱠᱚ ᱠᱷᱚᱱ ᱪᱤᱠᱟᱹ ᱞᱮᱠᱟᱨᱮ ᱥᱟᱦᱟᱜ ᱦᱩᱭᱩᱜᱚᱜᱼᱟ, ᱟᱨ ᱥᱟᱦᱟ ᱠᱟᱛᱮ ᱪᱮᱫ ᱞᱮᱠᱟᱨᱮ ᱥᱚᱱᱛᱚᱨ ᱠᱟᱛᱮ ᱦᱩᱞ ᱢᱟᱦᱟ ᱨᱮᱱᱟᱜ ᱡᱟᱦᱟᱸ ᱡᱚᱥ ᱠᱟᱱᱟ, ᱚᱱᱟ ᱡᱚᱥ ᱥᱟᱹᱨᱤᱜᱼᱟ, ᱱᱚᱛᱮ ᱥᱟᱢᱟᱝ ᱠᱟᱛᱮ ᱛᱤᱥ ᱠᱚᱛᱮ ᱵᱚᱱ ᱛᱟᱲᱟᱢ ᱫᱟᱲᱮᱭᱟᱜᱼᱟ, ᱦᱚᱸᱜᱼᱚᱭ ᱱᱚᱣᱟ ᱵᱟᱵᱚᱫ ᱛᱮᱜᱮ ᱜᱟᱞᱢᱟᱨᱟᱣ ᱦᱩᱭᱩᱜᱚᱜ ᱠᱟᱱᱟ᱾ ᱟᱨ ᱛᱤᱦᱤᱧᱟᱜ ᱦᱚᱸᱜᱼᱚᱭ ᱱᱚᱣᱟ ᱦᱩᱞ ᱢᱟᱦᱟ ᱨᱮᱱᱟᱜ ᱡᱟᱦᱟᱸ ᱡᱚᱥ ᱠᱟᱱᱟ, ᱦᱚᱸᱜᱼᱚᱭ ᱱᱚᱰᱮ ᱠᱷᱚᱱ ᱪᱷᱤᱱᱜᱟᱹᱣ ᱠᱟᱛᱮ ᱚᱠᱚᱭ ᱠᱚ ᱠᱷᱟᱹᱛᱤᱨ ᱛᱮ ᱵᱚᱰᱮᱜ ᱠᱟᱱᱟ ᱱᱚᱣᱟ ᱥᱟᱶᱛᱟ, ᱚᱠᱚᱭ ᱠᱚ ᱠᱷᱟᱹᱛᱤᱨ ᱛᱮ ᱵᱚᱰᱮᱜ ᱠᱟᱱᱟ ᱱᱚᱣᱟ ᱠᱟᱞᱪᱟᱨ, ᱱᱚᱣᱟ ᱟᱹᱨᱤᱪᱟᱹᱞᱤ, ᱱᱚᱣᱟ ᱠᱚ ᱵᱟᱵᱚᱫ ᱛᱮᱵᱚᱱ ᱪᱟᱨᱪᱟᱭᱮᱫᱟ᱾ ᱟᱨ ᱟᱵᱚ ᱥᱟᱞᱟᱜ ᱱᱤᱛ ᱜᱟᱞᱢᱟᱨᱟᱣ ᱞᱟᱹᱜᱤᱫ ᱛᱮ ᱯᱮᱲᱟ ᱞᱮᱠᱟᱛᱮ ᱡᱚᱯᱲᱟᱣ ᱠᱟᱛᱮ ᱜᱮ ᱢᱮᱱᱟᱜ ᱟᱠᱟᱫ ᱠᱤᱱᱟ, ᱢᱮᱱᱟᱭ ᱠᱟᱫᱮᱭᱟ ᱥᱟᱱᱛᱟᱲ ᱟᱨᱴᱤᱥᱴ ᱮᱥᱳᱥᱤᱭᱮᱥᱚᱱ ᱨᱮᱱ ᱥᱚᱢᱚᱨᱮᱥ ᱦᱮᱢᱵᱨᱚᱢ ᱜᱚᱢᱠᱮ, ᱟᱨ ᱢᱮᱱᱟᱭ ᱠᱟᱫᱮᱭᱟ ᱥᱟᱶᱛᱟ ᱥᱩᱥᱟᱹᱨᱤᱭᱟᱹ ᱠᱟᱞᱤᱨᱟᱢ ᱢᱩᱨᱢᱩ ᱜᱚᱢᱠᱮ᱾ ᱱᱚᱰᱮ ᱟᱹᱰᱤ ᱪᱮᱦᱨᱟ ᱥᱚᱢᱚᱨᱮᱥ ᱜᱚᱢᱠᱮ ᱢᱤᱫᱴᱟᱝ ᱠᱟᱛᱷᱟᱭ ᱢᱮᱱ ᱠᱮᱫᱟ ᱡᱮ ᱟᱭᱢᱟ ᱞᱮᱠᱟᱱ ᱦᱚᱲ ᱢᱮᱱᱟᱜ ᱟᱠᱟᱫ ᱠᱚᱣᱟ, ᱥᱟᱹᱨᱤᱜᱮ ᱟᱭᱢᱟ ᱞᱮᱠᱟᱱ ᱦᱚᱲ ᱢᱮᱱᱟᱜ ᱟᱠᱟᱫ ᱠᱚᱣᱟ, ᱢᱤᱫ ᱦᱚᱲ ᱛᱮᱫᱚ ᱵᱟᱭ ᱦᱩᱭᱩᱜᱚᱜᱼᱟ᱾ ᱡᱚᱛᱚ ᱦᱚᱲᱟᱜ ᱟᱵᱟᱨ ᱢᱟᱱᱮ ᱡᱚᱛᱚ ᱦᱚᱲ ᱟᱨ ᱵᱟᱝ ᱠᱚ ᱥᱚᱢᱟᱱᱟ, ᱪᱮᱫᱟᱜ ᱥᱮ ᱢᱤᱫᱴᱟᱝ ᱛᱤ ᱨᱮᱱᱟᱜ ᱢᱚᱬᱮ ᱜᱚᱴᱟᱝ ᱠᱟᱹᱴᱩᱵ ᱵᱟᱝ ᱥᱚᱢᱟᱱᱟ᱾ ᱦᱚᱭᱛᱳ ᱟᱨᱴᱤᱥᱴ ᱮᱥᱳᱥᱤᱭᱮᱥᱚᱱ ᱨᱮ ᱟᱭᱢᱟ ᱜᱚᱴᱟᱝ ᱟᱨᱴᱤᱥᱴ ᱢᱮᱱᱟᱜ ᱟᱠᱟᱫ ᱠᱚᱣᱟ, ᱟᱨ ᱚᱠᱚᱭ ᱵᱟᱹᱱᱩᱜ ᱟᱠᱟᱫ ᱠᱚᱣᱟ ᱩᱱᱠᱩ ᱛᱚ ᱟᱨ ᱵᱟᱝ ᱠᱚ ᱟᱸᱡᱚᱢᱟ, ᱟᱹᱰᱤ ᱫᱟᱢᱟᱱ ᱠᱟᱛᱷᱟ ᱠᱟᱱ ᱜᱮᱭᱟ᱾ ᱢᱮᱱᱠᱷᱟᱱ ᱦᱚᱸᱜᱼᱚᱭ ᱱᱚᱰᱮ ᱜᱮ ᱢᱤᱫᱴᱟᱝ ᱠᱩᱠᱞᱤ ᱡᱟᱦᱟᱸ ᱵᱟᱰᱟᱭ ᱧᱟᱢᱚᱜᱚᱜ ᱠᱟᱱ ᱛᱟᱦᱮᱸᱫ ᱥᱮ ᱟᱸᱡᱚᱢ ᱦᱤᱡᱩᱜᱚᱜ ᱠᱟᱱ ᱛᱟᱦᱮᱸᱫ ᱟᱨᱴᱤᱥᱴ ᱮᱥᱳᱥᱤᱭᱮᱥᱚᱱ ᱵᱟᱵᱚᱫ ᱛᱮ ᱥᱮ ᱟᱨᱴᱤᱥᱴ ᱠᱚ ᱵᱟᱵᱚᱫ ᱛᱮ, ᱢᱤᱫᱴᱟᱝ ᱟᱨᱴᱤᱥᱴ ᱫᱚ ᱟᱭᱠᱚᱱ ᱠᱟᱱᱟᱭ, ᱢᱤᱫᱴᱟᱝ ᱟᱭᱠᱚᱱ, ᱩᱱᱤ ᱜᱮᱠᱚ ᱯᱷᱚᱞᱳᱭᱮᱭᱟ ᱦᱚᱲ, ᱩᱱᱤᱭᱟᱜ ᱠᱟᱛᱷᱟ ᱜᱮᱠᱚ ᱟᱸᱡᱚᱢᱟ᱾ ᱡᱟᱦᱟᱸᱭ ᱥᱟᱫᱷᱟᱨᱚᱱ ᱦᱚᱲ ᱠᱚ ᱠᱟᱱᱟ ᱠᱚ ᱩᱱᱠᱩ ᱴᱷᱮᱱ᱾ ᱢᱮᱱᱠᱷᱟᱱ ᱦᱚᱸᱜᱼᱚᱭ ᱱᱚᱣᱟ ᱛᱟᱞᱟ ᱨᱮᱜᱮ ᱟᱨᱦᱚᱸ ᱢᱤᱫᱴᱟᱝ ᱠᱟᱛᱷᱟ ᱡᱟᱦᱟᱸ ᱥᱟᱢᱟᱝ ᱨᱮ ᱦᱮᱡ ᱟᱠᱟᱱᱟ, ᱱᱚᱣᱟ ᱢᱤᱫᱴᱟᱝ ᱫᱟᱱᱟᱝ ᱰᱚᱜᱚᱨ ᱠᱷᱚᱱ ᱵᱟᱰᱟᱭ ᱧᱟᱢ ᱟᱠᱟᱱᱟ᱾ ᱟᱫᱚ ᱚᱱᱟ ᱨᱮᱱᱟᱜ ᱥᱟᱹᱨᱤ ᱛᱮᱫ ᱛᱤᱱᱟᱹᱜ, ᱱᱚᱣᱟ ᱜᱮ ᱥᱚᱢᱚᱨᱮᱥ ᱜᱚᱢᱠᱮ ᱴᱷᱮᱱ ᱵᱟᱰᱟᱭ ᱥᱟᱱᱟᱧᱟ ᱡᱮ ᱵᱟᱝᱢᱟ ᱱᱚᱝᱠᱟᱱᱟᱜ ᱜᱮ ᱢᱤᱫᱴᱟᱝ ᱦᱩᱞᱜᱟᱹᱨᱤᱭᱟᱹ ᱢᱤᱫᱴᱟᱝ ᱥᱟᱱᱛᱟᱲ ᱵᱚᱭᱦᱟ, ᱡᱟᱦᱟᱸᱭ ᱫᱚ ᱦᱚᱸᱜᱼᱚᱭ ᱱᱚᱣᱟ ᱠᱚᱭ ᱵᱤᱨᱩᱫᱷ ᱞᱮᱫ ᱛᱮ ᱵᱟᱝᱢᱟ ᱥᱟᱱᱛᱟᱲᱤ ᱟᱨᱴᱤᱥᱴ ᱯᱟᱦᱴᱟ ᱥᱮᱫ ᱠᱷᱚᱱ ᱩᱱᱤ ᱠᱚ ᱠᱮᱥ ᱠᱟᱣᱫᱮᱭᱟ, ᱠᱤᱪᱷᱩ ᱦᱚᱲ ᱥᱮᱱ ᱠᱟᱛᱮ ᱚᱲᱟᱜ ᱨᱮᱦᱚᱸ ᱦᱩᱢᱠᱤ ᱠᱚ ᱮᱢ ᱠᱟᱣᱫᱮᱭᱟ᱾ ᱱᱚᱣᱟ ᱠᱟᱛᱷᱟ ᱛᱤᱱᱟᱹᱜ ᱥᱟᱹᱨᱤᱭᱟ ᱥᱮ ᱮᱲᱮᱭᱟ? ᱟᱹᱰᱤ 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 ᱥᱟᱨᱦᱟᱣ ᱞᱤᱧ ᱪᱟᱞ ᱟᱵᱮᱱᱟ᱾ ᱱᱚᱣᱟ ᱴᱚᱯᱤᱠ ᱦᱮᱡ ᱨᱮᱱᱟᱜ ᱫᱚᱨᱠᱟᱨ ᱛᱟᱦᱮᱸ ᱠᱟᱱᱟ, ᱱᱚᱣᱟ ᱵᱤᱛᱚᱨᱠᱚ ᱠᱚᱱᱴᱨᱳᱵᱷᱟᱨᱥᱤ ᱪᱟᱵᱟ ᱨᱮᱱᱟᱜ ᱫᱚᱨᱠᱟᱨ ᱠᱟᱱᱟ᱾ ᱢᱤᱫᱴᱮᱱ ᱜᱤᱫᱽᱨᱟᱹ ᱟᱵᱚᱨᱤᱡ, ᱧᱩᱛᱩᱢ ᱡᱮᱦᱮᱛᱩ ᱫᱟᱱᱟᱝ ᱨᱮ ᱢᱮᱱᱟᱜᱼᱟ, ᱤᱧᱟᱹᱜ ᱧᱩᱛᱩᱢ ᱫᱟᱱᱟᱝ ᱠᱟᱛᱮ ᱜᱤᱧ ᱢᱮᱱ ᱛᱟᱵᱚᱱᱟ᱾ ᱢᱤᱫᱴᱮᱱ ᱤᱭᱩᱴᱤᱭᱩᱵᱟᱨ ᱟᱵᱚᱣᱟᱜ ᱱᱚᱣᱟ ᱟᱵᱚ ᱥᱳᱥᱟᱞ ᱢᱤᱰᱤᱭᱟ ᱨᱮ ᱱᱚᱝᱠᱟ ᱪᱷᱟᱹᱯᱲᱤ ᱱᱚᱣᱟ ᱠᱚ ᱵᱷᱤᱰᱤᱭᱳ ᱵᱮᱱᱟᱣ ᱥᱮᱱ ᱠᱟᱛᱮ, ᱡᱟᱦᱟᱸᱭ ᱠᱚᱠᱚ ᱪᱷᱟᱹᱯᱲᱤᱭᱮᱫᱟ, ᱫᱷᱟᱞᱩᱭ ᱰᱟᱱᱥ ᱫᱟᱠᱚ, ᱱᱚᱝᱠᱟᱱᱟᱜ ᱵᱷᱤᱰᱤᱭᱳ ᱵᱮᱱᱟᱣ ᱥᱮᱱ ᱠᱟᱛᱮ ᱤᱱ ᱡᱮᱱᱟᱨᱮᱞ ᱢᱤᱫᱴᱮᱱ ᱠᱟᱛᱷᱟᱭ ᱯᱨᱚᱭᱳᱜ ᱞᱮᱫ ᱛᱟᱵᱚᱱᱟ᱾ ᱮᱵᱚᱝ ᱚᱱᱟ ᱫᱚ ᱦᱩᱭᱩᱜ ᱠᱟᱱᱟ ᱡᱮ ᱥᱟᱱᱛᱟᱲᱤ ᱟᱨᱴᱤᱥᱴ ᱠᱚᱠᱚ ᱯᱚᱭᱥᱟᱨ ᱵᱤᱱᱤᱢᱚᱭ ᱛᱮ ᱠᱚ ᱱᱚᱝᱠᱟ, ᱢᱟᱱᱮ, ᱠᱟᱛᱷᱟ ᱫᱚ ᱦᱩᱭᱩᱜ ᱠᱟᱱᱟ ᱚᱸᱰᱮ ᱢᱮᱱᱟᱜᱼᱟ ᱡᱮ ᱯᱚᱭᱥᱟᱨ ᱵᱤᱱᱤᱢᱚᱭ ᱛᱮ ᱦᱚᱲᱢᱚ ᱡᱟᱦᱟᱸ ᱵᱤᱱᱤᱢᱚᱭ ᱡᱟᱦᱟᱸ ᱟᱨᱠᱤ ᱨᱮᱯ ᱠᱟᱛᱷᱟ ᱚᱱᱠᱟ ᱵᱮᱵᱚᱦᱟᱨ ᱦᱩᱭ ᱠᱟᱱᱟ ᱡᱮ ᱱᱩᱠᱩ ᱥᱟᱱᱛᱟᱲᱤ ᱟᱨᱴᱤᱥᱴ ᱠᱚᱫᱚ ᱱᱟᱦᱟᱜ ᱨᱮ ᱵᱷᱚᱵᱤᱥᱥᱚᱛ ᱨᱮ ᱯᱚᱭᱥᱟᱨ ᱵᱤᱱᱤᱢᱚᱭ ᱛᱮᱦᱚᱸ ᱠᱚ ᱨᱮᱯ ᱦᱚᱪᱚ ᱫᱟᱲᱮᱭᱟᱜᱼᱟ᱾ ᱟᱨ ᱱᱩᱠᱩ ᱵᱷᱟᱜᱟᱲ ᱨᱮᱠᱚ ᱜᱚᱡ ᱦᱚᱸᱠᱚ ᱜᱚᱡ ᱦᱚᱪᱚ ᱫᱟᱲᱮᱭᱟᱜᱼᱟ᱾ ᱛᱟᱨᱯᱚᱨᱮ ᱠᱤᱪᱷᱩ ᱵᱳᱛᱚᱞ ᱠᱚ ᱩᱫᱩᱜ ᱠᱟᱛᱮ, ᱢᱟᱱᱮ, ᱚᱝᱜᱚ ᱵᱷᱚᱝᱜᱤ ᱡᱟᱦᱟᱸ ᱛᱟᱦᱮᱸ ᱠᱟᱱᱟ, ᱚᱱᱟ ᱥᱚᱵᱽᱵᱚ ᱥᱚᱢᱟᱡᱽ ᱯᱚᱠᱠᱷᱮ ᱫᱚ ᱵᱟᱝ ᱛᱟᱦᱮᱸ ᱠᱟᱱᱟ ᱟᱨᱠᱤ ᱴᱷᱤᱠ ᱫᱚ᱾ ᱟᱫᱚ ᱟᱞᱮ ᱱᱚᱣᱟ ᱮᱥᱳᱥᱤᱭᱮᱥᱚᱱ ᱠᱷᱚᱱ ᱚᱸᱰᱮ ᱧᱮᱞ ᱦᱩᱭᱱᱟ ᱡᱮ ᱡᱮᱢᱚᱱ ᱞᱟᱝᱛᱤᱛᱤ ᱵᱤᱴᱤ ᱟᱵᱚᱨᱮᱱ ᱱᱟᱯᱟᱭ ᱥᱤᱞᱯᱤ ᱠᱟᱱ ᱛᱟᱵᱚᱱᱟᱭ, ᱟᱵᱚᱨᱮᱱ ᱰᱤᱜᱤᱨ ᱵᱤᱴᱤ ᱟᱨ ᱱᱟᱯᱟᱭ ᱜᱟᱹᱠᱷᱩᱲᱤ ᱠᱟᱱ ᱛᱟᱵᱚᱱᱟᱭ, ᱟᱵᱚᱨᱮᱱ ᱨᱮᱰᱤᱭᱳ ᱟᱨᱴᱤᱥᱴ ᱠᱚ ᱱᱟᱯᱟᱭ ᱟᱭᱳ ᱵᱟᱵᱟ ᱠᱚ ᱢᱮᱱᱟᱜ ᱠᱚᱣᱟ, ᱱᱩᱠᱩ ᱦᱚᱸ ᱡᱩᱫᱤ ᱵᱤᱱ ᱥᱟᱦᱟ ᱠᱚᱣᱟ, ᱛᱟᱦᱚᱞᱮ ᱟᱵᱚᱨᱮᱱ ᱥᱤᱫᱩ ᱠᱟᱹᱱᱦᱩ ᱪᱟᱸᱫᱽ ᱵᱷᱳᱭᱨᱳᱵ ᱱᱩᱠᱩ ᱠᱤᱱᱛᱩ ᱛᱩᱢᱫᱟᱜ ᱴᱟᱢᱟᱠ ᱨᱩ ᱛᱮᱜᱮ, ᱥᱟᱠᱣᱟ ᱚᱨᱚᱝ ᱛᱮᱜᱮ ᱟᱵᱚ ᱦᱚᱲ ᱠᱚ ᱡᱟᱣᱨᱟ ᱞᱮᱫ ᱵᱚᱱᱟ᱾ ᱯᱷᱚᱞᱮ ᱱᱩᱠᱩ ᱛᱟᱢᱟᱢ ᱦᱚᱲ ᱡᱚᱛᱚ ᱠᱚ ᱟᱨᱴᱤᱥᱴ ᱠᱟᱱᱟ᱾ ᱤᱱᱟᱹ ᱥᱟᱶ ᱥᱟᱶᱛᱮ ᱟᱵᱚᱨᱮᱱ ᱟᱭᱳ ᱵᱟᱵᱟ, ᱟᱵᱚᱣᱟᱜ ᱥᱟᱶᱛᱟ ᱜᱮ ᱱᱚᱝᱠᱟᱱ ᱠᱟᱱᱟ ᱡᱮ ᱮᱱᱮᱡ ᱥᱮᱨᱮᱧ ᱵᱮᱜᱚᱨ ᱟᱵᱚᱣᱟᱜ, ᱟᱹᱵᱤᱱ ᱚᱠᱚᱭ ᱦᱚᱸ ᱵᱟᱵᱚᱱ ᱞᱟᱹᱭ ᱫᱟᱲᱮᱭᱟᱜᱼᱟ, ᱮᱱᱮᱡ ᱥᱮᱨᱮᱧ ᱵᱮᱜᱚᱨ ᱠᱤᱱᱛᱩ ᱟᱵᱚᱣᱟᱜ ᱥᱟᱶᱛᱟ ᱫᱚ ᱚᱪᱚᱞ ᱜᱮᱭᱟ᱾ ᱡᱚᱱᱢᱚ ᱛᱚᱨᱟ ᱠᱷᱚᱡ ᱟᱵᱚᱣᱟᱜ ᱥᱟᱶᱛᱟ ᱨᱮ ᱥᱮᱨᱮᱧ ᱟᱨ ᱜᱩᱡᱩᱜ ᱫᱷᱟᱹᱵᱤᱡ ᱟᱵᱚᱣᱟᱜ ᱥᱟᱶᱛᱟ ᱨᱮ ᱥᱮᱨᱮᱧ᱾ ᱛᱚ ᱮᱱᱮᱡ ᱥᱮᱨᱮᱧ ᱢᱮᱱᱟᱜ ᱠᱷᱟᱱ ᱟᱵᱚ ᱫᱚᱵᱚᱱ ᱟᱨᱴᱤᱥᱴ ᱠᱟᱱᱟ, ᱥᱤᱞᱯᱤ ᱠᱟᱱᱟ᱾ ᱱᱩᱠᱩ ᱥᱟᱱᱟᱢ ᱟᱨᱴᱤᱥᱴ ᱠᱚ ᱢᱚᱫᱽᱫᱷᱮ ᱡᱩᱫᱤ ᱢᱤᱫᱴᱟᱝ ᱜᱩᱛᱤ ᱠᱚᱭ ᱟᱨᱴᱤᱥᱴ ᱠᱷᱟᱹᱛᱤᱨ ᱛᱮ ᱢᱤᱫ ᱦᱚᱲ ᱨᱮᱯ ᱞᱮᱠᱟᱱ ᱥᱚᱵᱫᱚ ᱠᱟᱛᱷᱟᱢ ᱵᱮᱵᱚᱦᱟᱨᱟ ᱥᱮ ᱢᱤᱫᱴᱟᱝ ᱮᱜᱮᱨ ᱠᱟᱛᱷᱟᱢ ᱵᱮᱵᱚᱦᱟᱨᱟ, ᱱᱚᱣᱟ ᱫᱚ ᱡᱟᱹᱱᱤᱡ ᱤᱧᱟᱹᱜ ᱫᱤᱥ ᱦᱩᱫᱤᱥ ᱛᱮ, ᱟᱞᱮᱭᱟᱜ ᱫᱤᱥ ᱦᱩᱫᱤᱥ ᱛᱮ ᱢᱚᱱᱮ ᱦᱚᱭ ᱫᱚ ᱵᱟᱭ ᱜᱟᱱᱚᱜᱼᱟ᱾ ᱥᱟᱥᱚᱱ ᱫᱚᱨᱠᱟᱨ, ᱢᱟᱱᱟᱣ ᱦᱚᱸ ᱫᱚᱨᱠᱟᱨ, ᱥᱚᱢᱟᱞᱳᱪᱚᱱᱟ ᱦᱚᱸ ᱫᱚᱨᱠᱟᱨ, ᱜᱚᱴᱷᱚᱱ ᱢᱩᱞᱚᱠ ᱥᱚᱢᱟᱞᱳᱪᱚᱱᱟ ᱦᱩᱭ ᱞᱮᱱᱠᱷᱟᱱ ᱱᱟᱯᱟᱭᱚᱜᱼᱟ᱾ ᱟᱫᱚ ᱚᱱᱟᱨᱮ ᱞᱟᱹᱭ ᱦᱩᱭ ᱞᱮᱱᱟ ᱡᱮ ᱠᱤᱥᱛᱤ ᱵᱚᱫᱚᱞ ᱛᱮᱫᱚ ᱠᱤᱥᱛᱤ ᱵᱟᱝ ᱪᱮᱧᱡᱚᱜᱼᱟ, ᱮᱜᱮᱨ ᱵᱚᱫᱚᱞ ᱛᱮᱫᱚ ᱮᱜᱮᱨ ᱵᱟᱝ ᱪᱮᱧᱡᱚᱜᱼᱟ᱾ ᱡᱩᱫᱤ ᱥᱚᱢᱟᱡᱽ ᱡᱩᱫᱤ ᱯᱩᱨᱟᱹᱴᱟ ᱪᱮᱧᱡᱽ ᱦᱩᱭᱩᱜ ᱠᱷᱟᱡ, ᱛᱟᱦᱚᱞᱮ ᱯᱚᱡᱤᱴᱤᱵᱷ ᱫᱨᱤᱥᱴᱤᱵᱷᱚᱝᱜᱤ ᱟᱹᱜᱩ ᱦᱩᱭᱩᱜᱼᱟ, ᱱᱮᱜᱮᱴᱤᱵᱷ ᱫᱨᱤᱥᱴᱤᱵᱷᱚᱝᱜᱤ ᱥᱟᱦᱟ ᱦᱩᱭᱩᱜᱼᱟ᱾ ᱵᱟᱹᱲᱤᱡ ᱥᱟᱶᱛᱟ ᱨᱮᱫᱚ ᱠᱚ ᱠᱚᱨᱟᱣᱮᱫ ᱜᱮᱭᱟ, ᱟᱹᱰᱤ ᱦᱚᱲ ᱠᱚ ᱠᱚᱨᱟᱣᱮᱫᱟ, ᱠᱤᱱᱛᱩ ᱩᱱᱤ ᱦᱚᱲ ᱡᱩᱫᱤᱢ ᱵᱩᱡᱷᱟᱹᱣ ᱥᱟᱱᱟ ᱢᱮᱭᱟ, ᱛᱟᱦᱚᱞᱮ ᱮᱜᱮᱨ ᱛᱮᱫᱚ ᱵᱟᱝ, ᱩᱱᱤ ᱯᱚᱡᱤᱴᱤᱵᱷ ᱫᱤᱠ ᱛᱷᱮᱠᱮ ᱡᱩᱫᱤᱢ ᱵᱩᱡᱷᱟᱹᱣ, ᱡᱮᱢᱚᱱ ᱮᱥᱳᱥᱤᱭᱮᱥᱚᱱ ᱡᱩᱫᱤ ᱢᱮᱱ ᱦᱩᱭ ᱠᱚᱜᱼᱟ ᱡᱮ, "ᱜᱚᱝᱠᱮ, ᱟᱞᱮ ᱟᱯᱮ ᱥᱟᱛᱮ ᱜᱟᱞᱢᱟᱨᱟᱣ ᱞᱮ ᱫᱩᱲᱩᱵᱼᱟ, ᱱᱩᱠᱩ ᱪᱮᱫᱟᱜ ᱠᱚ ᱪᱷᱟᱹᱯᱲᱤ ᱠᱟᱱᱟ?" ᱚᱵᱚᱥᱥᱳᱭ ᱮᱠᱫᱚᱢ ᱱᱚᱝᱠᱟ ᱟᱵᱚ ᱱᱚᱝᱠᱟᱱ ᱠᱚ ᱦᱚᱲ ᱥᱟᱛᱮ ᱜᱟᱞᱢᱟᱨᱟᱣ ᱫᱩᱲᱩᱵ ᱠᱟᱛᱮ, ᱥᱚᱸᱜᱮ ᱥᱚᱸᱜᱮ ᱯᱟᱸᱡᱟ ᱩᱰᱩᱠ ᱠᱟᱛᱮ, ᱩᱱᱠᱩ ᱚᱱᱟ ᱟᱹᱛᱩ ᱨᱮ ᱥᱮᱱ ᱠᱟᱛᱮ, ᱢᱟᱹᱡᱷᱤ ᱵᱟᱵᱟ ᱠᱚ ᱛᱟᱞᱟᱛᱮ ᱩᱱᱠᱩ ᱦᱚᱲ ᱥᱟᱵ ᱠᱟᱛᱮ, ᱩᱱᱠᱩ ᱟᱨᱴᱤᱥᱴ ᱠᱚ ᱥᱟᱵ ᱠᱟᱛᱮ ᱢᱮᱱ ᱦᱩᱭ ᱠᱚᱜᱼᱟ, "ᱜᱚᱝᱠᱮ, ᱱᱤᱭᱟᱹ ᱵᱟᱨ ᱯᱮ ᱱᱚᱝᱠᱟᱣ ᱠᱟᱱᱟ, ᱫᱚᱲᱦᱟ ᱵᱟᱨ ᱫᱚ ᱯᱞᱤᱡ ᱪᱮᱥᱴᱟᱭ ᱛᱟᱵᱚᱱ ᱯᱮ, ᱟᱞᱚᱵᱚᱱ ᱠᱚᱨᱟᱣ ᱢᱟ᱾" ᱩᱱᱠᱩ ᱦᱩᱞ ᱢᱟᱦᱟ ᱨᱮᱱᱟᱜ ᱜᱩᱨᱩᱛᱛᱚ ᱵᱚᱱ ᱵᱩᱡᱷᱟᱹᱣ ᱠᱮᱠᱚᱣᱟ᱾ ᱟᱥᱚᱜ ᱠᱟᱹᱱᱟᱹᱧ ᱱᱚᱣᱟ ᱥᱚᱢᱟᱫᱷᱟᱱᱚᱜᱼᱟ᱾ ᱠᱤᱱᱛᱩ ᱡᱮᱵᱷᱟᱵᱮ ᱮᱜᱮᱨ ᱦᱩᱭ ᱠᱟᱱᱟ ᱚᱱᱟ ᱵᱷᱤᱰᱤᱭᱳ ᱨᱮ, ᱡᱮᱵᱷᱟᱵᱮ ᱨᱟᱯ ᱥᱚᱵᱫᱚ ᱵᱷᱤᱰᱤᱭᱳ ᱵᱮᱵᱚᱦᱟᱨ ᱦᱩᱭ ᱠᱟᱱᱟ ᱚᱱᱟ ᱤᱭᱟᱹ ᱨᱮ, ᱡᱮᱵᱷᱟᱵᱮ ᱥᱞᱮᱝ ᱤᱭᱩᱡᱽ ᱦᱩᱭ ᱠᱟᱱᱟ, ᱱᱚᱣᱟ ᱨᱮᱱᱟᱜ ᱵᱤᱨᱳᱫᱷᱤᱛᱟ ᱠᱟᱛᱮ ᱜᱮ ᱞᱟᱹᱭ ᱦᱩᱭ ᱞᱮᱱᱟ ᱡᱮ, "ᱵᱟᱝ ᱜᱚᱝᱠᱮ, ᱠᱤᱪᱷᱩ ᱦᱚᱲ ᱠᱚ ᱱᱚᱝᱠᱟ ᱠᱚ ᱞᱟᱹᱭ ᱠᱟᱫ ᱨᱮᱦᱚᱸ, ᱟᱵᱮᱱ ᱩᱱᱠᱩ ᱠᱤᱪᱷᱩ ᱦᱚᱲᱟᱜ ᱧᱩᱛᱩᱢ ᱛᱮ ᱵᱤᱨᱳᱫᱷ ᱫᱟᱲᱮᱭᱟᱜᱼᱟ ᱵᱮᱱ, ᱠᱚᱱᱥᱴᱨᱟᱠᱴᱤᱵᱷ, ᱵᱟᱹᱲᱤᱡ ᱨᱚᱲ ᱛᱮᱫᱚ ᱵᱟᱝ᱾" ᱚᱱᱟ ᱞᱟᱹᱜᱤᱫ ᱜᱮ ᱢᱟᱹᱡᱷᱤ ᱵᱟᱵᱟ ᱴᱷᱮᱱ ᱵᱷᱮᱡᱟ ᱦᱩᱭ ᱞᱮᱱᱟ ᱡᱮ ᱟᱵᱚ ᱫᱚ ᱥᱚᱢᱟᱡᱽ ᱵᱚᱱ ᱵᱟᱛᱟᱣᱟ᱾ ᱠᱟᱨᱚᱱ ᱟᱵᱚ ᱥᱟᱶᱛᱟ ᱨᱮ ᱱᱚᱣᱟ ᱠᱟᱛᱷᱟ ᱦᱩᱭᱩᱜ ᱠᱟᱱᱟ ᱡᱮ ᱤᱧ ᱫᱚ ᱩᱱ ᱚᱠᱟᱨᱮ ᱪᱚᱝ ᱧᱩᱛ ᱠᱟᱲᱟᱝ ᱠᱚᱪᱚᱝ ᱩᱠᱩᱫ ᱠᱩᱢᱵᱩᱫ ᱠᱩᱢᱵᱩᱲᱟᱨᱤᱧ ᱛᱩᱢᱵᱩᱫ ᱛᱟᱦᱮᱸ ᱠᱟᱱ ᱚᱠᱛᱚ, ᱟᱢᱟᱜ ᱟᱲᱟᱝ ᱦᱮᱲᱮᱢ ᱦᱚᱸ ᱥᱟᱰᱮ ᱨᱟᱲᱟᱝ ᱨᱟᱲᱟᱝ ᱦᱤᱡᱩᱜ ᱞᱩᱛᱩᱨ ᱡᱚᱲ ᱨᱮ, ᱫᱮᱞᱟ ᱵᱚᱭᱦᱟ ᱱᱚᱣᱟ ᱦᱟᱥᱟ ᱠᱚᱲ ᱨᱮ᱾ ᱟᱢᱟᱜ ᱟᱲᱟᱝ ᱟᱸᱡᱚᱢ ᱪᱷᱚᱴ ᱵᱟᱲᱮ ᱠᱚᱲᱟᱢ ᱪᱷᱚᱴ ᱯᱚᱴ ᱜᱚᱫᱚᱜ ᱛᱟᱦᱮᱸᱫ, ᱟᱢ ᱞᱟᱹᱜᱤᱫ ᱡᱤᱣᱤ ᱥᱟᱶ ᱛᱮᱢ ᱛᱮᱸᱜᱮᱫ᱾ ᱪᱷᱩᱴᱟᱹᱣ ᱮᱱᱤᱧ ᱦᱚᱨ ᱯᱟᱸᱡᱟ, ᱯᱟᱸᱡᱟ ᱠᱤᱫᱤᱧ ᱛᱤ ᱡᱟᱸᱜᱟ, ᱜᱩᱸᱜᱩ ᱩᱠᱩ ᱱᱚᱣᱟ ᱡᱚᱱᱢᱚ ᱧᱟᱢ ᱠᱮᱫᱟᱭ ᱱᱟᱣᱟ ᱡᱚᱱᱢᱚ᱾ ᱠᱟᱸᱥᱟ ᱴᱟᱹᱴᱤᱭᱟᱹ ᱴᱷᱟᱝ ᱴᱷᱟᱝ, ᱴᱟᱢᱟᱠ ᱛᱩᱢᱫᱟᱜ ᱜᱚᱦᱞᱟ ᱜᱩᱵᱩᱝ, ᱞᱩᱞᱩ ᱞᱩᱞᱩ ᱞᱩᱴᱤ ᱦᱟᱛᱮ ᱞᱤᱴᱤ ᱯᱤᱴᱤ ᱜᱟᱛᱮ ᱟᱢᱨᱮᱱ ᱚᱡᱚᱜ ᱟᱫᱮᱭᱟ ᱠᱚ ᱥᱩᱱᱩᱢ ᱥᱟᱥᱟᱝ, ᱵᱟᱥᱟᱝ ᱠᱮᱫᱟ ᱠᱚ ᱪᱟᱣᱞᱮ ᱱᱤᱢ ᱫᱟᱜ ᱢᱟᱹᱰᱤ ᱵᱟᱨ ᱯᱷᱩᱲᱩᱜ ᱜᱟᱱ᱾ ᱱᱮ ᱜᱚᱸᱥᱟᱭ ᱡᱟᱦᱮᱨ ᱞᱤᱴᱷᱟᱹ ᱱᱚᱝᱠᱟ ᱵᱟᱠᱷᱮᱲ ᱟᱛᱮ ᱜᱟᱱᱟᱣ ᱮᱱᱟᱹᱧ, ᱢᱟᱱᱟᱣ ᱮᱱᱟᱹᱧ, ᱤᱧ ᱫᱚ ᱟᱢᱤᱡ ᱜᱟᱛᱮ, ᱦᱮ ᱥᱟᱶᱛᱟ᱾ ᱛᱚ ᱚᱱᱟ ᱥᱟᱶᱛᱟ ᱨᱮᱱ ᱟᱵᱚᱨᱮᱱ ᱢᱟᱹᱡᱷᱤ ᱵᱟᱵᱟ, ᱛᱚ ᱚᱱᱟ ᱢᱟᱹᱡᱷᱤ ᱵᱟᱵᱟ ᱜᱮ ᱟᱵᱚᱨᱮᱱ ᱟᱹᱭᱩᱨᱤᱭᱟᱹ᱾ ᱟᱫᱚ ᱢᱮᱱ ᱦᱩᱭᱱᱟ, ᱛᱚᱵᱮ ᱛᱟᱦᱞᱮ ᱢᱟᱹᱡᱷᱤ ᱵᱟᱵᱟ ᱴᱷᱮᱱ ᱵᱚᱱ ᱪᱟᱞᱟᱜᱼᱟ, ᱡᱮ ᱚᱠᱚᱭ ᱜᱤᱫᱽᱨᱟᱹ ᱱᱚᱣᱟ ᱠᱟᱛᱷᱟᱭ ᱢᱮᱱᱫᱟ, ᱩᱱᱤ ᱵᱚᱱ ᱢᱮᱛᱟᱭᱟ ᱡᱮ, "ᱢᱟᱹᱡᱷᱤ ᱵᱟᱵᱟ, ᱟᱢᱨᱮᱱ ᱱᱩᱭ ᱜᱤᱫᱽᱨᱟᱹ ᱪᱮᱫᱟᱜ ᱵᱟᱹᱲᱤᱡ ᱥᱚᱵᱫᱚ ᱫᱚ ᱥᱞᱟᱝ ᱫᱚᱭ ᱵᱮᱵᱚᱦᱟᱨ ᱮᱫᱟ? ᱟᱢ ᱩᱱᱤ ᱠᱟᱹᱴᱤᱡ ᱵᱩᱡᱷᱟᱹᱣ ᱛᱟᱵᱚᱱ ᱢᱮ᱾" ᱛᱚ ᱢᱟᱹᱡᱷᱤ ᱴᱷᱮᱱ ᱥᱮᱱ ᱦᱩᱭ ᱞᱮᱱᱟ ᱥᱟᱶᱛᱟ ᱛᱟᱞᱟᱛᱮ, ᱠᱤᱱᱛᱩ ᱩᱱ ᱡᱟᱭᱦᱳᱠ ᱠᱳᱱᱳ ᱠᱟᱨᱚᱱ ᱛᱮ ᱩᱱᱤ ᱵᱟᱭ ᱫᱩᱲᱩᱵ ᱫᱟᱲᱮ ᱠᱟᱫᱟ᱾ ᱢᱟᱹᱡᱷᱤ ᱵᱟᱵᱟ ᱫᱟᱨᱩᱱᱮ ᱵᱮᱵᱚᱦᱟᱨ ᱠᱟᱫᱟ, ᱢᱟᱹᱡᱷᱤ ᱟᱭᱳ ᱫᱚᱢᱮ ᱪᱟ ᱠᱚᱭ ᱮᱢ ᱠᱟᱫ ᱵᱚᱱᱟ, ᱟᱨ ᱟᱵᱚ ᱥᱟᱶᱛᱟ ᱨᱮᱱᱟᱜ ᱢᱟᱹᱱ ᱮ ᱫᱚᱦᱚ ᱠᱟᱫᱟ᱾ ᱠᱤᱱᱛᱩ ᱩᱱᱤ ᱵᱟᱹᱵᱩ ᱜᱤᱫᱽᱨᱟᱹ ᱵᱟᱭ ᱫᱩᱲᱩᱵ ᱞᱮᱱᱟ᱾ ᱵᱟᱭ ᱫᱩᱲᱩᱵ ᱞᱮᱱ ᱠᱷᱟᱹᱛᱤᱨ ᱮᱜᱮᱨ ᱵᱟᱲᱟ ᱠᱮᱫᱟ ᱠᱚ ᱠᱤᱪᱷᱩ ᱦᱚᱲ ᱥᱟᱭᱤᱰ ᱠᱷᱚᱱ ᱡᱮ, "ᱫᱩ ᱛᱟᱦᱞᱮ ᱛᱷᱟᱱᱟ ᱨᱮ ᱪᱟᱞᱟᱜ ᱯᱮ, ᱠᱮᱥ ᱯᱮ ᱦᱟᱱᱛᱮ ᱱᱟᱛᱮ᱾" ᱛᱟᱨᱯᱚᱨᱮ ᱛᱷᱟᱱᱟ ᱨᱮ ᱠᱤᱪᱷᱩ ᱦᱚᱲ ᱠᱚ ᱪᱟᱞᱟᱣ ᱞᱮᱱᱟ ᱡᱟᱥᱴ ᱯᱚᱨᱟᱢᱚᱨᱥᱚ ᱦᱟᱛᱟᱣ ᱥᱟᱭᱵᱟᱨ ᱠᱨᱟᱭᱤᱢ ᱵᱤᱥᱚᱭ ᱛᱮ, ᱠᱤᱱᱛᱩ ᱵᱟᱠᱚ ᱠᱮᱥ ᱞᱮᱫᱟ᱾ ᱯᱚᱨᱮ ᱟᱵᱟᱨ ᱵᱷᱤᱰᱤᱭᱳ ᱵᱮᱱᱟᱣ ᱠᱟᱛᱮ ᱩᱠᱥᱟᱱᱤᱢᱩᱞᱚᱠ ᱵᱷᱤᱰᱤᱭᱳ ᱵᱮᱱᱟᱣ ᱦᱩᱭ ᱠᱟᱱᱟ, ᱡᱟᱨ ᱯᱷᱚᱞᱮ ᱛᱮ ᱮᱜᱮᱱᱥᱴ ᱨᱮ ᱟᱵᱟᱨ ᱛᱟᱭᱚᱢ ᱛᱮ ᱢᱤᱫᱴᱟᱝ ᱠᱮᱥ, ᱚᱱᱟ ᱮᱠᱷᱚᱱᱳ ᱡᱤᱰᱤ ᱨᱮᱜᱮ ᱢᱮᱱᱟᱜᱼᱟ, ᱠᱮᱥ ᱨᱮᱫᱚ ᱵᱟᱝ, ᱠᱟᱨᱚᱱ ᱛᱷᱟᱱᱟ ᱡᱚᱛᱚᱴᱟ ᱤᱧ ᱴᱷᱮᱱ ᱠᱷᱚᱵᱚᱨ ᱢᱮᱱᱟᱜᱼᱟ, ᱛᱷᱟᱱᱟ ᱠᱷᱚᱱ ᱩᱱᱤ ᱵᱟᱹᱵᱩ ᱜᱤᱫᱽᱨᱟᱹ ᱠᱚ ᱦᱚᱦᱚ ᱠᱟᱣᱫᱮᱭᱟ, ᱢᱮᱢᱵᱟᱨ ᱠᱚ ᱦᱚᱦᱚ ᱟᱠᱟᱫ ᱠᱚᱣᱟ᱾ ᱚᱸᱰᱮ FIR, ᱚᱱᱟ ᱪᱤᱴᱷᱤ ᱨᱮ ᱚᱱᱟᱜᱮ ᱚᱞ ᱦᱮᱱᱟᱜᱼᱟ ᱡᱮ, "ᱜᱚᱢᱠᱮ, ᱥᱮᱨ, ᱵᱟᱹᱲᱤᱡ ᱵᱮᱵᱚᱦᱟᱨ ᱫᱚ ᱟᱞᱮ ᱥᱚᱢᱟᱡᱽ ᱠᱳᱱᱳ ᱫᱤᱱ ᱵᱟᱭ ᱠᱟᱹᱢᱤᱭᱟ᱾ ᱥᱤᱫᱩ ᱠᱟᱹᱱᱦᱩ ᱨᱮᱱ ᱵᱚᱝᱥᱚᱫᱷᱚᱨ ᱠᱟᱱᱟᱞᱮ, ᱟᱞᱮ ᱫᱚ ᱵᱟᱹᱲᱤᱡ ᱫᱚ ᱠᱳᱱᱳ ᱫᱤᱱ ᱵᱟᱝᱞᱮ ᱠᱟᱹᱢᱤᱭᱟ, ᱵᱟᱝᱞᱮ ᱨᱚᱲᱟ᱾ ᱛᱚ ᱩᱱᱤ ᱚᱱᱟ ᱵᱟᱹᱲᱤᱡ ᱥᱚᱵᱫᱚ ᱠᱚ ᱚᱢᱤᱴ ᱦᱩᱭᱩᱜ ᱛᱟᱭᱟ᱾ ᱡᱮᱢᱚᱱ ᱵᱤᱫᱷᱟᱱ ᱥᱚᱵᱷᱟ, ᱞᱳᱠ ᱥᱚᱵᱷᱟ ᱨᱮ ᱡᱩᱫᱤ ᱵᱟᱹᱲᱤᱡ ᱥᱚᱵᱫᱚᱢ ᱯᱨᱚᱭᱳᱜᱟ, ᱵᱷᱟᱹᱜᱤ ᱠᱟᱛᱷᱟᱭ ᱞᱟᱹᱭ ᱞᱮᱠᱷᱟᱱ ᱚᱱᱟ ᱥᱚᱵᱫᱚ ᱠᱚ ᱵᱚᱨᱡᱚᱱ ᱛᱟᱢᱟ, ᱢᱮᱛᱟᱢᱟ ᱠᱚ, "ᱮᱭ ᱠᱚᱛᱷᱟᱴᱟ ᱟᱯᱱᱤ ᱵᱚᱨᱡᱚᱱ ᱠᱚᱨᱩᱱ", ᱟᱨ ᱩᱱᱠᱩ ᱥᱚᱸᱜᱮ ᱥᱚᱸᱜᱮ ᱩᱭᱤᱛᱷᱰᱨᱚᱭᱟ᱾ ᱱᱚᱣᱟ ᱵᱷᱟᱹᱜᱤ ᱡᱤᱱᱤᱥ ᱠᱟᱱᱟ᱾ ᱟᱫᱚ ᱩᱱᱤ ᱵᱟᱹᱵᱩ ᱜᱤᱫᱽᱨᱟᱹ ᱡᱟᱦᱟᱸᱭ ᱢᱮᱱ ᱞᱮᱫᱟ, ᱚᱱᱟᱨᱮ ᱥᱟᱯᱳᱨᱴ ᱢᱮᱱᱟᱜ ᱨᱮᱦᱚᱸ ᱡᱮ ᱩᱱᱤ ᱯᱨᱚᱛᱤᱵᱟᱫ ᱫᱟ, ᱢᱮᱱᱠᱷᱟᱱ ᱚᱱᱟ ᱥᱞᱟᱝ ᱨᱮᱱᱟᱜ ᱯᱨᱚᱛᱤᱵᱟᱫ ᱫᱚ ᱴᱷᱤᱠ ᱵᱟᱝ ᱦᱩᱭ ᱠᱟᱱᱟ᱾ ᱵᱮᱵᱚᱦᱟᱨ ᱡᱟᱦᱟᱸ ᱦᱩᱭᱩᱜ ᱠᱟᱱᱟ, ᱡᱟᱦᱟᱸ ᱠᱚ ᱢᱮᱱᱫᱟ ᱵᱟᱹᱲᱤᱡ ᱮᱜᱮᱨ ᱠᱟᱛᱮ, ᱱᱚᱣᱟ ᱫᱚ ᱤᱧ ᱨᱮᱱ ᱜᱤᱫᱽᱨᱟᱹ ᱦᱚᱸᱭ ᱟᱸᱡᱚᱢᱟ, ᱟᱢ ᱨᱮᱱ ᱜᱤᱫᱽᱨᱟᱹ ᱦᱚᱸᱭ ᱟᱸᱡᱚᱢᱟ, ᱛᱟᱭᱚᱢ ᱨᱮᱱ ᱜᱤᱫᱽᱨᱟᱹᱭ ᱢᱮᱱᱟ, "ᱵᱟᱵᱟ, ᱱᱚᱣᱟ ᱫᱚ ᱠᱷᱩᱱᱮᱨ ᱵᱚᱫᱚᱞᱮ ᱠᱷᱩᱱ ᱦᱩᱭᱱᱟ ᱵᱟᱝ?" ᱱᱚᱜᱼᱚ ᱱᱟ ᱫᱚ ᱥᱟᱹᱨᱤ ᱠᱟᱛᱷᱟ ᱠᱟᱱᱟ ᱡᱮ ᱢᱤᱫᱴᱟᱝ ᱮᱥᱳᱥᱤᱭᱮᱥᱚᱱ ᱠᱚ ᱢᱤᱫᱴᱟᱝ ᱥᱴᱮᱯ ᱦᱟᱛᱟᱣ ᱦᱩᱭ ᱠᱟᱱᱟ, ᱛᱚᱵᱮ ᱱᱚᱣᱟ ᱫᱚ ᱟᱞᱳᱪᱚᱱᱟ ᱮᱵᱚᱝ ᱜᱟᱯᱟᱞᱢᱟᱨᱟᱣ ᱛᱟᱞᱟᱨᱮ ᱪᱟᱞᱟᱜ ᱠᱟᱱᱟ ᱡᱮ ᱛᱷᱟᱱᱟ ᱨᱮ ᱪᱮᱫ ᱪᱤᱠᱟᱹᱜᱼᱟ, ᱠᱳᱨᱴ ᱥᱮᱫ ᱪᱟᱞᱟᱜ ᱥᱮᱫ ᱪᱮᱫ ᱪᱤᱠᱟᱹᱜᱼᱟ, ᱚᱱᱠᱟ ᱫᱚ ᱵᱟᱝ, ᱠᱟᱨᱚᱱ ᱟᱵᱚ ᱥᱚᱢᱟᱡᱽ ᱨᱮᱱ ᱦᱚᱲ ᱫᱚ ᱚᱠᱚᱭ ᱦᱚᱸ ᱵᱟᱵᱚ ᱪᱟᱹᱭ ᱜᱮᱭᱟ ᱚᱱᱠᱟ ᱫᱚ᱾ ᱛᱚᱵᱮ ᱟᱵᱚᱨᱮᱱ ᱥᱚᱨᱵᱳᱪᱪᱚ ᱱᱮᱛᱨᱤᱛᱵ ᱡᱟᱦᱟᱸ ᱠᱚ ᱢᱮᱱᱟ, ᱵᱤᱥᱮᱥ ᱠᱚᱨᱮ ᱥᱤᱝᱨᱟᱹᱭ ᱫᱟ ᱛᱟᱠᱚ ᱞᱮᱠᱟᱱ ᱞᱤᱰᱟᱨᱥᱤᱯ ᱡᱟᱦᱟᱸ ᱠᱚ ᱢᱮᱱᱟ, ᱮᱥᱳᱥᱤᱭᱮᱥᱚᱱ ᱚᱱᱠᱟ ᱛᱮᱜᱮᱭ ᱛᱟᱲᱟᱢᱟ᱾ ᱛᱚᱵᱮ ᱱᱚᱣᱟ ᱴᱩᱠᱩ ᱞᱤᱧ ᱞᱟᱹᱭ ᱫᱟᱲᱮᱭᱟᱜᱼᱟ, ᱜᱟᱯᱟᱞᱢᱟᱨᱟᱣ ᱛᱟᱞᱟ ᱛᱮᱜᱮ ᱟᱨ ᱟᱞᱳᱪᱚᱱᱟ ᱛᱟᱞᱟ ᱛᱮᱜᱮ ᱠᱚᱱᱥᱴᱨᱟᱠᱴᱤᱵᱷ ᱥᱚᱢᱟᱡᱽ ᱫᱚ ᱥᱩᱨᱩᱜᱼᱟ᱾ ᱮᱠᱟᱞ᱾ ᱟᱹᱰᱤ ᱫᱟᱢᱟᱱ ᱠᱟᱛᱷᱟ ᱢᱤᱫᱴᱟᱝ ᱱᱚᱰᱮ ᱥᱚᱢᱚᱨᱮᱥ ᱜᱚᱢᱠᱮ ᱢᱮᱱ ᱛᱚᱨᱟᱣ ᱠᱟᱫᱟᱢ ᱡᱮ ᱥᱟᱹᱨᱤᱜᱮ ᱦᱚᱲ ᱦᱚᱯᱚᱱ ᱡᱟᱦᱟᱸᱭ ᱠᱚ ᱠᱟᱱᱟ ᱠᱚ, ᱱᱩᱠᱩ ᱫᱚ ᱮᱠᱫᱚᱢ ᱢᱟᱭᱟᱢ ᱨᱮᱜᱮ ᱱᱩᱠᱩ ᱫᱚ ᱟᱨᱴᱤᱥᱴ ᱠᱟᱱᱟ ᱠᱚ, ᱱᱩᱠᱩᱣᱟᱜ ᱢᱟᱭᱟᱢ ᱨᱮᱜᱮ ᱱᱚᱣᱟ ᱤᱛᱟᱹ ᱢᱮᱱᱟᱜ ᱟᱠᱟᱫᱟ ᱡᱟᱱᱟᱢ ᱛᱚᱨᱟ ᱠᱷᱚᱱ᱾ ᱦᱚᱲ ᱦᱚᱯᱚᱱᱟᱜ ᱫᱚ ᱮᱠᱫᱚᱢ ᱡᱟᱱᱟᱢ ᱛᱚᱨᱟ ᱠᱷᱚᱱ ᱜᱩᱡᱩᱜ ᱦᱟᱹᱵᱤᱡ ᱮᱱᱮᱡ ᱥᱮᱨᱮᱧ ᱛᱮ ᱯᱮᱨᱮᱡ ᱢᱮᱱᱟᱜ ᱟᱠᱟᱫᱟ᱾ ᱚᱱᱟ ᱞᱮᱠᱟᱨᱮ ᱡᱚᱛᱚ ᱜᱮ ᱟᱨᱴᱤᱥᱴ ᱠᱟᱱᱟ ᱠᱚ᱾ ᱱᱚᱣᱟ ᱠᱟᱛᱷᱟ ᱡᱟᱦᱟᱸ ᱞᱮᱠᱟ ᱴᱷᱮᱞᱟᱣ ᱥᱟᱦᱟ ᱨᱮᱱᱟᱜ ᱵᱟᱹᱱᱩᱜ ᱟᱠᱟᱫᱟ, ᱦᱚᱭᱛᱳ ᱴᱷᱤᱠ ᱤᱱᱠᱟᱹ ᱜᱮ ᱱᱚᱣᱟ ᱦᱩᱞ ᱢᱟᱦᱟ ᱨᱮᱱᱟᱜ ᱡᱟᱦᱟᱸ ᱢᱟᱹᱱ ᱢᱚᱦᱚᱛ ᱠᱟᱱᱟ, ᱚᱱᱟ ᱢᱟᱹᱱ ᱢᱚᱦᱚᱛ ᱨᱮ ᱠᱤᱪᱷᱩ ᱟᱨᱴᱤᱥᱴ ᱦᱚᱭᱛᱳ ᱱᱚᱝᱠᱟ ᱮᱱᱮᱡ ᱥᱮᱨᱮᱧ ᱛᱟᱞᱟᱛᱮ ᱦᱩᱞ ᱢᱟᱦᱟ ᱨᱮᱱᱟᱜ ᱡᱟᱦᱟᱸ ᱢᱟᱹᱱ ᱢᱚᱦᱚᱛ, ᱚᱱᱟ ᱠᱚ ᱠᱟᱲᱜᱚ ᱞᱚᱴᱚᱢ ᱮᱫᱟ, ᱱᱚᱣᱟ ᱦᱚᱸ ᱴᱷᱮᱞᱟᱣ ᱥᱟᱦᱟ ᱨᱮᱱᱟᱜ ᱵᱟᱹᱱᱩᱜ ᱟᱠᱟᱫᱟ᱾ ᱟᱫᱚ ᱱᱚᱜᱼᱚ ᱱᱚᱰᱮ ᱢᱤᱫᱴᱟᱝ ᱠᱟᱛᱷᱟ ᱡᱮ ᱟᱞᱳᱪᱚᱱᱟ ᱦᱩᱭᱩᱜ ᱞᱟᱹᱠᱛᱤ ᱠᱟᱱᱟ, ᱥᱚᱢᱟᱞᱳᱪᱚᱱᱟ ᱦᱩᱭᱩᱜ ᱞᱟᱹᱠᱛᱤ ᱠᱟᱱᱟ, ᱥᱟᱹᱨᱤᱜᱮ ᱦᱩᱭᱩᱜ ᱞᱟᱹᱠᱛᱤ ᱠᱟᱱᱟ᱾ ᱥᱚᱢᱟᱞᱳᱪᱚᱱᱟ ᱩᱨᱫᱷᱮ ᱫᱚ ᱚᱠᱚᱭ ᱦᱚᱸ ᱵᱟᱝ ᱠᱟᱱᱟᱭ, ᱡᱚᱛᱚ ᱦᱚᱲ ᱜᱮ ᱚᱱᱟ ᱥᱚᱢᱟᱞᱳᱪᱚᱱᱟ ᱨᱮᱫᱚᱭ ᱦᱤᱡᱩᱜᱚᱜᱼᱟᱭ, ᱢᱮᱱᱠᱷᱟᱱ ᱚᱱᱟ ᱥᱚᱢᱟᱞᱳᱪᱚᱱᱟ ᱦᱩᱭᱩᱜ ᱞᱟᱹᱠᱛᱤ ᱠᱟᱱᱟ ᱜᱚᱴᱷᱚᱱᱢᱩᱞᱚᱠ ᱵᱷᱟᱵᱽᱛᱮ᱾ ᱟᱨ ᱱᱚᱣᱟ ᱥᱟᱱᱟᱢ ᱧᱮᱧᱮᱞᱤᱭᱟᱹ ᱠᱚ ᱡᱟᱦᱟᱸᱭ ᱠᱚ ᱢᱮᱱᱟᱜ ᱟᱠᱟᱫ ᱯᱮᱭᱟ, ᱟᱯᱮ ᱦᱚᱸᱯᱮ ᱧᱮᱞ ᱮᱫᱟ, ᱵᱩᱜᱤ ᱵᱟᱹᱲᱤᱡ ᱵᱟᱪᱷ ᱵᱤᱪᱟᱹᱨ ᱨᱮᱱᱟᱜ ᱫᱟᱭᱵᱷᱟᱨ ᱫᱚ ᱟᱯᱮ ᱠᱚᱣᱟᱜ ᱠᱟᱱᱟ᱾ ᱵᱩᱜᱤ ᱵᱟᱹᱲᱤᱡ ᱵᱟᱪᱷ ᱵᱤᱪᱟᱹᱨ ᱨᱮᱱᱟᱜ ᱫᱟᱭᱵᱷᱟᱨ ᱫᱚ ᱟᱯᱮ ᱠᱚᱣᱟᱜ ᱠᱟᱱᱟ, ᱟᱞᱮᱭᱟᱜ ᱫᱚ ᱡᱟᱥᱴ ᱩᱫᱩᱜ ᱨᱮᱱᱟᱜ ᱠᱟᱹᱢᱤ ᱜᱮ ᱠᱟᱱ ᱛᱟᱞᱮᱭᱟ᱾ ᱩᱫᱩᱜ ᱦᱚᱲ ᱠᱟᱱᱟᱞᱮ, ᱩᱫᱩᱜᱟᱞᱮ᱾ ᱢᱮᱱᱠᱷᱟᱱ ᱱᱚᱰᱮ ᱟᱭᱢᱟ ᱠᱤᱪᱷᱩ ᱠᱟᱛᱷᱟ ᱜᱟᱞᱢᱟᱨᱟᱣ ᱦᱩᱭᱩᱜᱚᱜ ᱠᱟᱱᱟ᱾ ᱱᱚᱰᱮ ᱟᱨ ᱢᱤᱫ ᱫᱷᱟᱣ ᱤᱧ ᱦᱤᱡᱩᱜᱼᱟ ᱠᱟᱞᱤᱨᱟᱢ ᱜᱚᱢᱠᱮ ᱴᱷᱮᱱ᱾ ᱠᱟᱞᱤᱨᱟᱢ ᱜᱚᱢᱠᱮ, ᱦᱚᱸᱜᱼᱚᱭ ᱡᱮ ᱛᱤᱦᱤᱧ ᱞᱮᱠᱟᱱ ᱫᱤᱱ ᱨᱮ ᱡᱟᱦᱟᱸ ᱚᱯᱚᱥᱚᱝᱥᱠᱨᱤᱛᱤ ᱵᱚᱱ ᱢᱮᱱᱮᱫ, ᱵᱮᱰ ᱠᱟᱞᱪᱟᱨ ᱦᱤᱡᱩᱜᱚᱜ ᱠᱟᱱ, ᱦᱚᱸᱜᱼᱚᱭ ᱡᱮ ᱩᱱᱟᱹᱜ ᱡᱟᱹᱥᱛᱤ ᱦᱤᱡᱩᱜᱚᱜ ᱠᱟᱱᱟ, ᱱᱚᱣᱟ ᱨᱮ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱟᱨ ᱦᱚᱸᱜᱼᱚᱭ ᱧᱤᱫᱟᱹ, ᱥᱤᱧ ᱧᱤᱫᱟᱹ ᱯᱨᱳᱜᱨᱟᱢ ᱦᱩᱭᱩᱜᱚᱜ ᱠᱟᱱᱟ, ᱡᱩᱣᱟᱹᱱ ᱠᱚ ᱦᱟᱺᱰᱤ ᱯᱟᱹᱣᱨᱟᱹ ᱧᱩ ᱛᱮᱠᱚ ᱮᱠᱫᱚᱢ ᱠᱚ ᱠᱚᱸᱰᱮᱞ ᱠᱚᱜ ᱠᱟᱱᱟ, ᱱᱚᱣᱟᱛᱮ ᱡᱩᱣᱟᱹᱱ ᱠᱚ ᱢᱟᱠᱚ ᱱᱟᱥᱟᱜ ᱠᱟᱱ ᱜᱮ᱾ ᱟᱫᱚ ᱦᱚᱸᱜᱼᱚᱭ ᱡᱮ ᱢᱤᱫᱴᱟᱝ ᱵᱮᱰ ᱠᱟᱞᱪᱟᱨ ᱯᱟᱥᱱᱟᱣ ᱨᱮ ᱡᱚᱛᱚ ᱠᱷᱚᱱ ᱢᱟᱨᱟᱝ ᱠᱟᱹᱭᱫᱷᱤ ᱫᱚ ᱚᱠᱚᱭ ᱠᱟᱱᱟᱭ? ᱟᱢᱟᱜ ᱢᱚᱛᱟᱢᱚᱛ ᱪᱮᱫ ᱱᱚᱣᱟ ᱵᱟᱵᱚᱛ ᱛᱮ? ᱤᱧᱟᱹᱜ ᱢᱚᱛᱟᱢᱚᱛ ᱛᱮᱫᱚ ᱜᱚᱢᱠᱮ ᱱᱚᱝᱠᱟ ᱞᱤᱧ ᱧᱮᱞ ᱠᱮᱫᱟ, ᱱᱩᱠᱩ ᱯᱨᱟᱭᱢᱟᱨᱤ ᱴᱤᱪᱟᱨ ᱮᱵᱚᱝ ᱦᱟᱭ ᱥᱠᱩᱞ ᱴᱤᱪᱟᱨ, ᱱᱩᱠᱩ ᱱᱚᱣᱟ ᱤᱫᱤ ᱠᱟᱛᱮ ᱱᱩᱠᱩ ᱥᱟᱶᱛᱮ ᱞᱤᱧ ᱜᱟᱯᱟᱞ ᱢᱟᱨᱟᱣ ᱠᱟᱱᱟ᱾ ᱛᱟ ᱱᱩᱠᱩ ᱠᱚ ᱞᱟᱹᱭᱫᱟ, ᱪᱮᱫ ᱦᱩᱭᱩᱜᱼᱟ ᱱᱚᱣᱟ ᱠᱚ ᱠᱚᱨᱟᱣ ᱠᱟᱛᱮ? ᱚᱠᱚᱭ ᱦᱚᱸ ᱪᱮᱫ ᱦᱚᱸ ᱵᱟᱠᱚ ᱟᱸᱡᱚᱢᱟ᱾ ᱟᱫᱚᱧ ᱞᱟᱹᱭᱫᱟ, ᱜᱚᱢᱠᱮ, ᱫᱮᱠᱷᱚ, ᱟᱵᱚ ᱫᱚ ᱥᱟᱶᱛᱟ ᱠᱟᱱᱟ ᱵᱚᱱ, ᱟᱵᱚ ᱡᱟᱦᱟᱸ ᱱᱩᱠᱩ ᱠᱚ ᱵᱟᱹᱲᱤᱡ ᱮᱫᱟ, ᱟᱥᱟ ᱠᱚᱨᱟ ᱡᱮ ᱩᱱᱠᱩ ᱠᱷᱚᱱᱟᱜ ᱟᱵᱚ ᱫᱚ ᱠᱟᱹᱴᱤᱡ ᱵᱷᱟᱜᱮ ᱵᱚᱱ ᱵᱩᱡᱟ᱾ ᱟᱵᱚ ᱩᱱᱠᱩᱣᱟᱜ ᱛᱟᱭᱱᱚᱢ ᱨᱮ ᱞᱟᱜᱟᱣ ᱟᱠᱟ ᱛᱟᱦᱮᱱ ᱦᱩᱭᱩᱜᱼᱟ, ᱩᱱᱠᱩ ᱵᱩᱡᱷᱟᱹᱣ ᱟᱠᱟ ᱛᱟᱦᱮᱱ ᱦᱩᱭᱩᱜᱼᱟ, ᱩᱱᱠᱩ ᱵᱩᱡᱷᱟᱹᱣ ᱠᱟᱛᱮ ᱱᱚᱣᱟ ᱨᱮ ᱟᱹᱜᱩ ᱦᱩᱭᱩᱜᱼᱟ᱾ ᱩᱱᱠᱩ ᱞᱟᱹᱭ ᱫᱟᱠᱚ, ᱩᱱᱟᱹᱜ ᱥᱚᱢᱚᱭ ᱚᱠᱟᱨᱮ? ᱢᱟᱱᱮ, ᱟᱵᱚ ᱡᱚᱠᱷᱚᱱ ᱱᱚᱣᱟ ᱡᱟᱹᱛᱤ ᱠᱟᱱᱟ ᱵᱚᱱ, ᱥᱚᱢᱚᱭ ᱮᱢ ᱜᱮ ᱦᱩᱭᱩᱜᱼᱟ, ᱱᱩᱠᱩ ᱥᱩᱫᱷᱨᱟᱹᱣ ᱠᱚᱜᱮ ᱦᱩᱭᱩᱜᱼᱟ᱾ ᱱᱩᱠᱩ ᱵᱟᱠᱚ ᱵᱩᱡᱽ ᱮᱫᱟ, ᱩᱱᱠᱩ ᱵᱚᱱ ᱵᱩᱡᱽ ᱦᱚᱪᱚ ᱠᱚᱣᱟ, ᱩᱱᱠᱩᱣᱟᱜ ᱛᱟᱭᱱᱚᱢ ᱨᱮ ᱟᱵᱚ ᱢᱟ ᱞᱟᱜᱟᱣ ᱟᱠᱟᱫ ᱵᱚᱱ ᱛᱟᱦᱮᱱᱟ, ᱱᱚᱝᱠᱟ ᱫᱚ ᱟᱞᱚᱯᱮ ᱠᱚᱨᱟᱣᱟ, ᱚᱱᱠᱟ ᱫᱚ ᱟᱞᱚᱯᱮ ᱠᱚᱨᱟᱣᱟ, ᱛᱚᱵᱮ ᱟᱱᱟ ᱱᱩᱠᱩ ᱠᱚ ᱵᱩᱡᱷᱟᱹᱣᱟ᱾ ᱮᱵᱟᱨ ᱩᱱᱠᱩ ᱢᱟᱥᱴᱟᱨ ᱦᱚᱸ ᱞᱟᱥᱴ ᱨᱮᱠᱚ ᱞᱟᱹᱭ ᱮᱫᱟ ᱪᱮᱫ, ᱢᱟᱱᱮ ᱟᱹᱞᱤᱧᱟᱜ ᱫᱮᱠᱷᱛᱟ, ᱢᱟᱱᱮ ᱱᱚᱣᱟ ᱦᱚᱨᱤᱯᱟᱞ ᱵᱞᱚᱠ ᱨᱮᱱᱟᱜ ᱠᱟᱛᱷᱟ ᱞᱤᱧ ᱞᱟᱹᱭ ᱟᱹᱵᱤᱱ ᱠᱟᱱᱟ᱾ ᱞᱟᱥᱴ ᱨᱮ ᱩᱱᱠᱩ ᱢᱟᱥᱴᱟᱨ ᱠᱚ ᱞᱟᱹᱭ ᱮᱫᱟ ᱡᱮ ᱱᱩᱠᱩ ᱫᱚ ᱵᱟᱠᱚ ᱥᱩᱫᱷᱟᱹᱨᱚᱜᱼᱟ, ᱟᱨ ᱱᱩᱠᱩ ᱛᱟᱭᱱᱚᱢ ᱨᱮ ᱟᱹᱪᱩᱨ ᱠᱟᱛᱮ ᱟᱹᱞᱤᱧᱟᱜ ᱦᱚᱸ ᱥᱚᱢᱚᱭ ᱦᱚᱸ ᱵᱟᱹᱱᱩᱜᱼᱟ᱾ ᱟᱫᱚ ᱫᱮᱠᱷᱚ, ᱟᱹᱵᱤᱱ ᱢᱤᱫᱴᱮᱱ ᱢᱟᱪᱮᱫ ᱠᱟᱱᱟ ᱵᱤᱱ, ᱟᱹᱵᱤᱱ ᱜᱮ ᱢᱟᱹᱱᱢᱤ ᱵᱤᱱ ᱛᱳᱭᱨᱤ ᱠᱚᱣᱟ, ᱢᱟᱹᱱᱢᱤ ᱞᱮᱠᱟ ᱢᱟᱹᱱᱢᱤ ᱛᱳᱭᱨᱤ ᱠᱚᱣᱟ᱾ ᱦᱟᱯᱮᱱ ᱫᱤᱱ ᱨᱮ ᱱᱩᱠᱩ ᱢᱟᱹᱱᱢᱤ ᱜᱮ ᱱᱚᱣᱟ ᱫᱷᱟᱹᱨᱛᱤ ᱠᱚ ᱥᱟᱵ ᱨᱟᱠᱟᱵᱟ᱾ ᱱᱩᱠᱩ ᱜᱮ ᱦᱟᱪᱮ, ᱟᱨ ᱪᱮᱫ ᱠᱚ ᱞᱟᱹᱭᱟ, ᱧᱩᱛ ᱠᱷᱚᱱᱟᱜ ᱡᱮ ᱟᱞᱚ ᱛᱮᱠᱚ ᱤᱫᱤ ᱠᱚᱣᱟ, ᱟᱨ ᱟᱹᱵᱤᱱ ᱜᱮ ᱡᱩᱫᱤ ᱵᱤᱱ ᱵᱤᱨᱩᱫᱷᱚᱜᱼᱟ, ᱱᱚᱣᱟ ᱫᱚ ᱪᱮᱫ ᱞᱮᱠᱟ ᱦᱩᱭᱩᱜᱼᱟ ᱜᱚᱢᱠᱮ? ᱟᱫᱚ ᱵᱟᱝ, ᱵᱟᱝ, ᱟᱹᱞᱤᱧ ᱫᱚ ᱱᱚᱣᱟ ᱨᱮᱫᱚ ᱵᱟᱹᱱᱩᱜ ᱞᱤᱧᱟ, ᱵᱟᱠᱚ ᱟᱸᱡᱚᱢᱟᱠᱚ, ᱮᱭᱨᱚᱠᱚᱢ ᱠᱟᱛᱮ᱾ ᱟᱨ ᱟᱵᱚᱭᱤᱡ ᱦᱮᱢᱵᱨᱚᱢ ᱜᱚᱢᱠᱮ ᱡᱟᱦᱟᱸ ᱞᱟᱹᱭ ᱠᱮᱫᱟᱭ ᱡᱮ ᱱᱩᱠᱩ ᱢᱟᱹᱡᱷᱤ ᱠᱚ ᱟᱹᱞᱤᱧ ᱞᱤᱧ ᱧᱮᱞ ᱠᱟᱜ ᱠᱚᱣᱟ, 80% ᱠᱚ ᱦᱤᱡᱩᱜ ᱠᱟᱱᱟ᱾ ᱟᱹᱞᱤᱧ ᱥᱮᱫ ᱫᱚ ᱱᱚᱛᱮ ᱫᱚ ᱮᱠᱫᱚᱢ ᱯᱨᱮᱠᱴᱤᱠᱮᱞ ᱥᱮ ᱵᱟᱥᱛᱚᱵ ᱞᱤᱧ ᱧᱮᱞ ᱠᱟᱜ ᱠᱚᱣᱟ, ᱛᱟᱨ ᱩᱞᱴᱳ, ᱢᱟᱱᱮ 20% ᱦᱚᱸ ᱵᱟᱠᱚ ᱦᱤᱡᱩᱜ ᱠᱟᱱᱟ᱾ ᱢᱟᱱᱮ ᱱᱚᱝᱠᱟ ᱟᱹᱞᱤᱧ ᱞᱤᱧ ᱪᱮᱥᱴᱟᱭᱮᱫᱟ ᱡᱮ ᱟᱹᱞᱤᱧ ᱛᱟᱦᱟᱱ ᱛᱮ ᱱᱩᱠᱩ ᱠᱚ ᱥᱮᱬᱟᱭ ᱢᱟ, ᱵᱷᱟᱜᱮ ᱰᱟᱦᱟᱨ ᱨᱮᱠᱚ ᱦᱤᱡᱩᱜ ᱢᱟ, ᱵᱷᱟᱜᱮ ᱡᱤᱱᱤᱥ ᱠᱚ ᱦᱟᱛᱟᱣ ᱢᱟ, ᱵᱟᱹᱲᱤᱡ ᱡᱤᱱᱤᱥ ᱠᱚ ᱵᱟᱫ ᱢᱟ᱾ ᱱᱚᱝᱠᱟ ᱞᱤᱧ ᱪᱮᱥᱴᱟᱭᱮᱫᱟ᱾ ᱢᱟᱱᱮ ᱪᱮᱫ ᱞᱤᱧ ᱢᱮᱛᱟ ᱵᱤᱱᱟ ᱜᱚᱢᱠᱮ, ᱟᱹᱞᱤᱧ ᱫᱚ ᱮᱠᱫᱚᱢ ᱯᱨᱮᱠᱴᱤᱠᱮᱞ ᱞᱤᱧ ᱪᱟᱞᱟᱜ ᱜᱮᱭᱟ᱾ ᱟᱹᱞᱤᱧ ᱪᱷᱩᱴᱤ ᱞᱤᱧ ᱧᱟᱢ ᱞᱮᱠᱷᱟᱱ ᱜᱮ ᱟᱹᱞᱤᱧ ᱞᱤᱧ ᱪᱟᱞᱟᱜ ᱜᱮᱭᱟ᱾ ᱚᱠᱟᱨᱮ ᱫᱩᱲᱩᱵ ᱦᱩᱭᱩᱜᱼᱟ, ᱵᱟᱝ ᱫᱩᱲᱩᱵ ᱦᱩᱭᱩᱜᱼᱟ, ᱚᱱᱟ ᱠᱚᱠᱚ ᱞᱟᱹᱭ ᱟᱹᱞᱤᱧᱟ ᱡᱮ, "ᱠᱟᱞᱤᱨᱟᱢ ᱵᱟᱹᱵᱩ, ᱦᱤᱡᱩᱜ ᱵᱤᱱ, ᱛᱮᱦᱮᱧ ᱱᱚᱰᱮ ᱫᱩᱲᱩᱵ ᱦᱩᱭᱩᱜ ᱠᱟᱱᱟ, ᱱᱩᱠᱩ ᱵᱩᱡᱷᱟᱹᱣ ᱠᱚ ᱦᱩᱭᱩᱜᱼᱟ, ᱟᱭᱳ ᱦᱚᱲ, ᱵᱟᱵᱟ ᱦᱚᱲ", ᱟᱹᱞᱤᱧ ᱚᱸᱰᱮ ᱜᱮᱞᱤᱧ ᱪᱟᱞᱟᱜᱼᱟ᱾ ᱠᱤᱱᱛᱩ ᱟᱹᱞᱤᱧ ᱠᱤᱪᱷᱩᱛᱮᱭ ᱱᱚᱰᱮ ᱠᱷᱚᱱᱟᱜ ᱩᱱᱠᱩ ᱵᱟᱹᱞᱤᱧ ᱥᱟᱦᱟ ᱫᱟᱲᱮᱭᱟᱠᱚ ᱠᱟᱱᱟ᱾ ᱱᱚᱜᱼᱚ ᱱᱟ ᱜᱮ ᱟᱹᱞᱤᱧᱟᱜ ᱢᱟᱨᱟᱝ ᱫᱩᱠ, ᱟᱹᱰᱤ ᱢᱟᱨᱟᱝ ᱫᱩᱠ ᱛᱟᱹᱞᱤᱧ᱾ ᱮᱠᱟᱞ, ᱦᱚᱭᱛᱳ ᱠᱤᱪᱷᱩ ᱡᱟᱭᱜᱟ ᱨᱮ ᱱᱚᱝᱠᱟᱱ ᱜᱷᱚᱴᱚᱱ ᱜᱷᱚᱴᱟᱣ ᱟᱠᱟᱱᱟ᱾ ᱱᱚᱣᱟ ᱡᱟᱦᱟᱸ ᱞᱮᱠᱟ ᱴᱷᱮᱞᱟᱣ ᱥᱟᱦᱟ ᱨᱮᱱᱟᱜ ᱵᱟᱝ ᱠᱟᱱᱟ, ᱢᱮᱱᱠᱷᱟᱱ ᱱᱚᱣᱟ ᱦᱚᱸ ᱢᱤᱫᱴᱟᱝ ᱥᱟᱹᱨᱤ ᱠᱟᱛᱷᱟ ᱠᱟᱱᱟ ᱡᱮ ᱩᱱᱠᱩ ᱢᱟᱹᱡᱷᱤ ᱢᱚᱬᱮ ᱦᱚᱲ ᱪᱮᱛᱟᱱ ᱨᱮ ᱴᱮᱦᱟᱴ ᱠᱟᱛᱮ ᱜᱮ ᱢᱤᱫᱴᱟᱝ ᱥᱟᱶᱛᱟ ᱴᱮᱠᱟᱣ ᱢᱮᱱᱟᱜ ᱟᱠᱟᱫᱟ᱾ ᱦᱟᱱᱮ ᱡᱩᱜᱽ ᱡᱟᱯᱟᱜ ᱠᱷᱚᱱ ᱛᱤᱦᱤᱧ ᱦᱟᱹᱵᱤᱡ ᱩᱱᱠᱩ ᱢᱟᱹᱡᱷᱤ ᱢᱚᱬᱮ ᱦᱚᱲ ᱟᱛᱮᱫ ᱜᱮ ᱪᱟᱞᱟᱣ ᱦᱮᱡ ᱟᱠᱟᱱᱟ᱾ ᱦᱚᱭᱛᱳ ᱢᱤᱫ ᱵᱟᱨ ᱡᱟᱭᱜᱟ ᱨᱮ ᱱᱚᱝᱠᱟᱱᱟᱜ ᱦᱤᱲᱤᱡ ᱧᱮᱞ ᱧᱟᱢᱚᱜᱚᱜ ᱠᱟᱱᱟ, ᱱᱚᱣᱟ ᱠᱚ ᱵᱟᱹᱭ ᱵᱟᱹᱭ ᱛᱮ ᱥᱩᱫᱷᱟᱹᱨᱚᱜᱼᱟ, ᱱᱚᱣᱟ ᱟᱸᱥ ᱛᱟᱦᱮᱱᱟ᱾ ᱦᱚᱭᱛᱳ ᱛᱤᱦᱤᱧ ᱯᱤᱲᱦᱤ ᱵᱚᱫᱚᱞ ᱟᱠᱟᱱ ᱛᱮ ᱠᱤᱪᱷᱩ ᱦᱚᱭᱛᱳ ᱢᱤᱫ ᱵᱟᱨ ᱢᱟᱹᱡᱷᱤ ᱱᱚᱝᱠᱟ ᱠᱚ ᱛᱮᱭᱟᱨ ᱟᱠᱟᱱᱟ, ᱥᱟᱶᱛᱟ ᱨᱮᱱᱟᱜ ᱡᱟᱦᱟᱸ ᱥᱟᱸᱥ ᱠᱟᱱᱟ, ᱜᱟᱵᱮ ᱛᱮᱫ ᱠᱟᱱᱟ, ᱚᱱᱟ ᱟᱹᱣᱨᱤ ᱠᱚ ᱯᱟᱸᱡᱟ ᱧᱟᱢᱟ᱾ ᱡᱟᱦᱟᱸ ᱠᱷᱟᱹᱛᱤᱨ ᱯᱟᱞᱮᱱ ᱱᱚᱝᱠᱟᱱᱟᱜ ᱦᱩᱭᱩᱜᱚᱜ ᱠᱟᱱᱟ, ᱱᱚᱣᱟ ᱢᱤᱥᱠᱚᱢᱤᱭᱩᱱᱤᱠᱮᱥᱚᱱ ᱠᱷᱟᱹᱛᱤᱨ ᱛᱮ᱾ ᱱᱚᱣᱟ ᱦᱚᱸ ᱢᱤᱫ ᱫᱤᱱ ᱦᱤᱞᱳᱜ ᱢᱩᱪᱟᱹᱫᱚᱜᱼᱟ, ᱱᱚᱣᱟ ᱟᱸᱥ ᱛᱟᱦᱮᱱᱟ᱾ ᱢᱮᱱᱠᱷᱟᱱ ᱚᱠᱛᱚ ᱦᱚᱸ ᱢᱩᱪᱟᱹᱫ ᱦᱮᱡ ᱟᱠᱟᱱᱟ, ᱱᱤᱛ ᱤᱧ ᱥᱚᱢᱚᱨᱮᱥ ᱜᱚᱢᱠᱮ ᱴᱷᱮᱱ ᱢᱤᱫᱴᱟᱝ ᱢᱩᱪᱟᱹᱫ ᱨᱮ ᱠᱩᱠᱞᱤᱧ ᱫᱚᱦᱚᱭᱟ᱾ ᱦᱮᱸ, ᱥᱚᱢᱚᱨᱮᱥ ᱜᱚᱢᱠᱮ, ᱟᱢ ᱴᱷᱮᱱ ᱜᱤᱧ ᱦᱤᱡᱩᱜ ᱠᱟᱱᱟ, ᱟᱢ ᱴᱷᱮᱱ ᱜᱤᱧ ᱦᱤᱡᱩᱜᱚᱜ ᱠᱟᱱᱟ᱾ ᱦᱮᱸ, ᱟᱵᱚᱣᱟᱜ ᱥᱚᱢᱟᱡᱽ ᱨᱮ ᱱᱚᱜᱼᱚᱭ ᱡᱮ ᱟᱵᱚᱣᱟᱜ ᱱᱚᱜᱼᱚᱭ ᱡᱮ ᱟᱵᱤᱱ ᱵᱤᱱ ᱞᱟᱹᱭ ᱠᱮᱫᱟ ᱥᱚᱛᱨᱩ ᱚᱠᱚᱭ ᱠᱟᱱᱟᱭ, ᱱᱚᱜᱼᱚᱭ ᱡᱮ ᱱᱚᱣᱟ ᱦᱩᱞ ᱫᱤᱵᱚᱥ ᱨᱮ ᱱᱚᱝᱠᱟᱱᱟᱜ ᱦᱩᱭᱩᱜ ᱠᱟᱱᱟ, ᱤᱱᱟᱹ ᱥᱟᱶᱛᱮ ᱥᱩᱫᱷᱩ ᱦᱩᱞ ᱫᱤᱵᱚᱥ ᱫᱚ ᱵᱟᱝ, ᱟᱵᱚ ᱥᱟᱶᱛᱟ ᱨᱮ ᱵᱟᱹᱲᱤᱡ ᱚᱨᱥᱚᱝ ᱵᱤᱵᱷᱤᱱᱱᱚ ᱠᱷᱮᱛᱨᱮ, ᱫᱚᱝ, ᱞᱟᱜᱽᱲᱮ, ᱯᱟᱛᱟ, ᱪᱷᱟᱛᱟ ᱮᱵᱚᱝ ᱵᱤᱵᱷᱤᱱᱱᱚ ᱡᱟᱭᱜᱟ ᱨᱮᱦᱚᱸ ᱠᱤᱱᱛᱩ ᱱᱚᱣᱟ ᱵᱮᱰ ᱚᱨᱥᱚᱝ, ᱵᱟᱹᱲᱤᱡ ᱚᱨᱥᱚᱝ ᱫᱚ ᱥᱚᱲᱚ ᱵᱚᱞᱚ ᱟᱠᱟᱱᱟ᱾ ᱱᱚᱣᱟ ᱨᱮᱱ ᱯᱨᱚᱫᱷᱟᱱ ᱥᱚᱛᱨᱩ ᱫᱚ ᱚᱠᱚᱭ ᱠᱟᱱᱟ? ᱵᱮᱠᱛᱤ ᱵᱤᱥᱮᱥ ᱫᱚᱭ ᱵᱟᱝ ᱠᱟᱱᱟ᱾ ᱱᱚᱣᱟ ᱨᱮᱱ ᱯᱨᱚᱫᱷᱟᱱ ᱥᱚᱛᱨᱩ ᱫᱚ ᱦᱩᱭᱩᱜ ᱠᱟᱱᱟ ᱞᱮᱠ ᱚᱯᱷ ᱮᱰᱩᱠᱮᱥᱚᱱ ᱮᱵᱚᱝ opportunity of education, socio economical condition of Santal society, respect ᱮᱵᱚᱝ ᱮᱣᱟᱨᱱᱮᱥ, ᱟᱨ ᱟᱹᱰᱤ ᱢᱟᱨᱟᱝ ᱦᱩᱭᱩᱜ ᱠᱟᱱᱟ ᱱᱚᱣᱟ ᱨᱮ ᱤᱜᱳ᱾ ᱱᱚᱣᱟ ᱠᱚ ᱠᱚᱭᱮᱠᱴᱤ ᱱᱩᱠᱩ ᱦᱩᱭᱩᱜ ᱠᱟᱱᱟ ᱠᱚ ᱢᱟᱨᱟᱝ ᱥᱚᱛᱨᱩ᱾ ᱩᱱᱠᱩ ᱢᱟᱨᱟᱝ ᱥᱚᱛᱨᱩ ᱵᱟᱵᱚᱱ ᱫᱚᱢᱚᱱ ᱫᱟᱲᱮ ᱟᱠᱟᱫ ᱠᱚᱣᱟ᱾ ᱟᱨ ᱱᱩᱠᱩ ᱥᱚᱛᱨᱩ ᱫᱚᱢᱚᱱ ᱨᱮᱱ ᱡᱟᱦᱟᱸᱭ ᱢᱤᱫ ᱢᱩᱞ ᱢᱚᱱᱛᱨᱚ ᱡᱟᱦᱟᱸᱭ ᱮᱰᱩᱠᱮᱥᱚᱱ, ᱩᱱᱤ ᱟᱵᱚ ᱴᱷᱮᱱ ᱵᱟᱭ ᱦᱮᱡ ᱫᱟᱲᱮᱭᱟᱜ ᱠᱟᱱᱟ᱾ ᱟᱨ ᱵᱟᱭ ᱦᱮᱡ ᱫᱟᱲᱮᱭᱟᱜ ᱠᱟᱱᱟ ᱩᱱᱤ, ᱪᱮᱫᱟᱜ ᱥᱮ ᱟᱵᱚᱨᱮᱱ ᱡᱟᱦᱟᱸᱭ ᱤᱠᱳᱱᱚᱢᱤᱠᱮᱞ ᱟᱨ ᱢᱤᱫᱴᱟᱝ ᱯᱨᱚᱵᱞᱮᱢ, ᱩᱱᱤ ᱵᱟᱭ ᱜᱚᱲᱚ ᱫᱟᱲᱮᱭᱟᱭ ᱠᱟᱱᱟ᱾ ᱟᱨ ᱢᱤᱫᱴᱮᱱ ᱱᱚᱰᱮ ᱢᱮᱱᱟᱜᱼᱟ ᱯᱚᱞᱤᱴᱤᱠᱥ ᱤᱥᱩ, ᱚᱱᱟ ᱫᱚ ᱟᱹᱰᱤ ᱥᱟᱺᱜᱤᱧ ᱨᱤᱧ ᱫᱚᱦᱚ ᱠᱟᱫᱟ, ᱯᱚᱞᱤᱴᱤᱠᱥ ᱫᱚ ᱵᱟᱹᱧ ᱟᱹᱜᱩᱭᱟ᱾ ᱛᱚ ᱱᱚᱜᱼᱚᱭ ᱡᱮ ᱥᱚᱛᱨᱩ, ᱱᱩᱠᱩ ᱥᱚᱛᱨᱩ ᱮᱰᱩᱠᱮᱥᱚᱱ ᱡᱩᱫᱤ ᱵᱚᱱ ᱮᱰᱩᱠᱮᱴ ᱫᱟᱲᱮᱭᱟᱠᱚᱣᱟ ᱟᱵᱚᱨᱮᱱ ᱦᱚᱲ ᱠᱚ, ᱛᱟᱦᱚᱞᱮ ᱟᱵᱚᱨᱮᱱ ᱟᱹᱰᱤ ᱟᱢᱫᱟ ᱦᱚᱲ ᱠᱤᱱᱛᱩ, ᱡᱮᱢᱚᱱ ᱟᱵᱚ ᱜᱚᱢᱠᱮ ᱞᱟᱹᱭ ᱠᱮᱫᱟ ᱴᱤᱪᱟᱨ ᱠᱚ, ᱴᱤᱪᱟᱨ ᱠᱚ ᱢᱚᱫᱽᱫᱷᱮ ᱡᱮᱢᱚᱱ ᱟᱹᱞᱤᱧ ᱞᱤᱧ ᱵᱟᱲᱟᱭ ᱠᱚᱣᱟ ᱢᱟᱥᱴᱟᱨ ᱢᱚᱦᱟᱫᱮᱵ ᱴᱩᱰᱩ, ᱥᱩᱨᱮᱥ ᱴᱩᱰᱩ, ᱱᱚᱝᱠᱟᱱ ᱠᱚ ᱱᱚᱛᱮ ᱢᱮᱢᱟᱨᱤ ᱱᱚᱣᱟ ᱠᱚᱨᱮᱱ ᱡᱟᱦᱟᱸ ᱛᱤᱱᱟᱹᱜ ᱢᱟᱥᱴᱟᱨ ᱢᱮᱱᱟᱜ ᱠᱚᱣᱟ, ᱤᱱᱟᱹ ᱥᱟᱶᱛᱮ ᱦᱟᱱᱛᱮ ᱵᱳᱭᱫᱚᱱᱟᱛᱷ ᱦᱮᱢᱵᱨᱚᱢ ᱦᱟᱱᱛᱮ ᱠᱟᱱᱞᱟ ᱥᱮᱫ ᱨᱮᱱ ᱢᱟᱥᱴᱟᱨ ᱠᱚ, ᱮᱵᱚᱝ ᱱᱚᱣᱟ ᱠᱟᱱᱞᱟ ᱢᱮᱢᱟᱨᱤ ᱵᱚᱨᱫᱷᱚᱢᱟᱱ ᱮᱨᱤᱭᱟ ᱨᱮ ᱛᱤᱥ ᱛᱟᱢᱟᱢ ᱢᱟᱥᱴᱟᱨ ᱢᱚᱥᱟᱭ ᱠᱚ ᱠᱤᱱᱛᱩ ᱪᱷᱩᱴᱟᱹᱣ ᱠᱟᱱᱟ ᱠᱚ ᱫᱷᱩᱢ ᱠᱚ᱾ ᱟᱨ ᱟᱹᱞᱤᱧ ᱦᱚᱸ ᱦᱟᱭ ᱥᱠᱩᱞ ᱨᱮᱱ ᱴᱤᱪᱟᱨ ᱠᱟᱱ ᱜᱮᱭᱟᱞᱤᱧ, ᱵᱟᱝᱞᱟ ᱰᱤᱯᱟᱨᱴᱢᱮᱱᱴ ᱨᱮᱱ᱾ ᱟᱹᱞᱤᱧ ᱦᱚᱸ ᱢᱤᱫᱴᱮᱱ ᱱᱚᱫᱤᱯᱩᱨ ᱦᱟᱭ ᱥᱠᱩᱞ ᱨᱮᱱ ᱢᱟᱥᱴᱟᱨ ᱢᱚᱥᱟᱭ ᱠᱟᱱ ᱜᱮᱭᱟᱞᱤᱧ᱾ ᱟᱫᱚ ᱟᱵᱚ ᱠᱚ ᱡᱚᱛᱚ ᱵᱚᱱ ᱞᱟᱜᱟᱣ ᱠᱟᱱᱟ, ᱤᱱᱟᱹ ᱢᱚᱫᱽᱫᱷᱮ ᱟᱵᱚᱨᱮᱱ ᱡᱟᱦᱟᱸᱭ ᱠᱚ ᱢᱚᱫᱽᱫᱷᱮ ᱮᱰᱩᱠᱮᱥᱚᱱ, ᱯᱨᱚᱠᱨᱤᱛᱚ ᱮᱰᱩᱠᱮᱥᱚᱱ ᱵᱟᱝ ᱦᱮᱡ ᱠᱟᱱᱟ, respect to the Santal society, ᱡᱟᱦᱟᱸ ᱥᱟᱢᱟᱡᱤᱠ ᱫᱟᱭᱵᱚᱫᱽᱫᱷᱚᱛᱟ ᱡᱟᱦᱟᱸ ᱵᱟᱝ ᱡᱟᱱᱟᱢ ᱠᱟᱱᱟ, ᱟᱨ ᱚᱱᱠᱟᱱ ᱠᱚ ᱴᱤᱪᱟᱨ ᱠᱚ, ᱚᱱᱠᱟᱱ ᱠᱚ ᱢᱟᱹᱡᱷᱤ ᱵᱟᱵᱟ ᱠᱚᱫᱚ ᱠᱤᱱᱛᱩ ᱥᱟᱦᱟ ᱥᱮᱫ ᱢᱮᱱᱟᱜ ᱠᱚᱣᱟ, ᱩᱱᱠᱩ ᱠᱚ ᱢᱮᱱᱫᱟ, "ᱯᱷᱩᱴᱟᱹᱣ ᱠᱷᱟᱡ ᱯᱷᱩᱴᱟᱹᱣ, ᱟᱢᱟᱜ ᱯᱷᱩᱴᱟᱹᱣ, ᱤᱧᱟᱹᱜ ᱫᱚ ᱪᱮᱫ ᱪᱤᱠᱟᱹᱜᱼᱟ?" ᱦᱚᱸᱜᱼᱚ ᱱᱟ ᱢᱚᱱᱳᱵᱷᱟᱵ ᱟᱹᱰᱤ ᱦᱚᱲᱟᱜ ᱢᱮᱱᱟᱜᱼᱟ᱾ ᱛᱚ ᱜᱚᱢᱠᱮ ᱥᱟᱛᱮ ᱮᱠᱢᱚᱛ, ᱛᱚᱵᱮ ᱤᱧ ᱫᱚ ᱥᱚᱵ ᱥᱚᱢᱚᱭ ᱜᱮ ᱟᱝᱥᱤᱠ ᱠᱟᱛᱷᱟ ᱡᱩᱠᱛᱚ ᱥᱟᱱᱟᱧᱟ, ᱠᱟᱨᱚᱱ ᱢᱮᱠᱥᱤᱢᱟᱢ ᱠᱷᱮᱛᱨᱮ ᱨᱮᱜᱮ ᱯᱚᱡᱤᱴᱤᱵᱷ ᱫᱨᱤᱥᱴᱤᱵᱷᱚᱝᱜᱤ ᱧᱮᱞ ᱜᱮ ᱵᱮᱴᱟᱨ ᱤᱧ ᱢᱚᱱᱮᱭᱮᱫᱟ᱾ ᱛᱚᱵᱮ ᱱᱩᱠᱩ ᱥᱚᱛᱨᱩ ᱛᱮᱵᱚᱱ ᱥᱟᱦᱟ ᱠᱚᱣᱟ, ᱱᱚᱣᱟ ᱜᱮ ᱢᱮᱱ ᱠᱟᱛᱷᱟ᱾ ᱮᱠᱟᱞ᱾ ᱤᱠᱳᱱᱚᱢᱤᱠᱟᱞ ᱠᱚᱱᱰᱤᱥᱚᱱ᱾ ᱮᱠᱟᱞ, ᱮᱠᱟᱞ᱾ ᱟᱨ ᱱᱚᱣᱟ ᱠᱩᱠᱞᱤ ᱦᱚᱸᱧ ᱫᱚᱦᱚ ᱞᱮᱫ ᱜᱮᱭᱟ ᱡᱮ ᱛᱤᱦᱤᱧ ᱞᱮᱠᱟᱱ ᱫᱤᱱ ᱨᱮ ᱚᱱᱟ ᱵᱮᱰ ᱠᱟᱞᱪᱟᱨ ᱦᱤᱡᱩᱜ ᱨᱮ ᱠᱟᱹᱭᱫᱷᱤ ᱫᱚ ᱚᱠᱚᱭ ᱠᱟᱱᱟᱭ? ᱱᱚᱣᱟ ᱨᱮ ᱢᱤᱫ ᱠᱟᱛᱷᱟ ᱡᱟᱦᱟᱸ ᱩᱛᱟᱹᱨ ᱥᱚᱢᱚᱨᱮᱥ ᱜᱚᱢᱠᱮ ᱡᱟᱦᱟᱸ ᱛᱤᱱᱟᱹᱜ ᱯᱚᱭᱮᱱᱴ ᱠᱚᱭ ᱞᱟᱹᱭ ᱠᱮᱫᱟ, ᱱᱚᱣᱟ ᱡᱩᱫᱤ ᱢᱤᱫᱴᱟᱝ ᱯᱚᱭᱮᱱᱴ ᱨᱮᱵᱚᱱ ᱞᱟᱹᱭᱟ, ᱮᱸᱰᱮᱠᱷᱟᱱ ᱟᱹᱰᱤᱴᱟᱜ ᱜᱮ ᱞᱟᱹᱭ ᱜᱟᱱᱚᱜᱼᱟ᱾ ᱢᱤᱫᱴᱟᱝ ᱯᱚᱞᱤᱴᱤᱠᱥ ᱡᱟᱦᱟᱸ ᱞᱮᱠᱟ, ᱴᱷᱤᱠ ᱚᱱᱟ ᱥᱟᱶ ᱥᱟᱶᱛᱮ ᱜᱞᱳᱵᱟᱞᱟᱭᱡᱮᱥᱚᱱ ᱨᱮᱱᱟᱜ ᱦᱚᱸ ᱢᱤᱫᱴᱟᱝ ᱟᱹᱰᱤ ᱢᱟᱨᱟᱝ ᱮᱥᱮᱨ ᱢᱮᱱᱟᱜ ᱟᱠᱟᱫᱟ᱾ ᱢᱩᱪᱟᱹᱫ ᱢᱤᱫᱴᱟᱝ ᱠᱩᱠᱞᱤ ᱦᱩᱰᱤᱧ ᱢᱟᱪᱷᱟᱛᱮ ᱛᱮᱞᱟᱧ ᱠᱷᱚᱡᱚᱜᱼᱟ ᱥᱚᱢᱚᱨᱮᱥ ᱜᱚᱢᱠᱮ ᱴᱷᱮᱱ᱾ ᱥᱚᱢᱚᱨᱮᱥ ᱜᱚᱢᱠᱮ, ᱱᱚᱜᱼᱚᱭ ᱱᱚᱣᱟ ᱦᱩᱞ ᱢᱟᱦᱟ ᱵᱟᱵᱚᱫ ᱛᱮ ᱱᱚᱜᱼᱚᱭ ᱡᱮ ᱡᱟᱦᱟᱸ ᱛᱤᱱᱟᱹᱜ ᱟᱨᱠᱤ ᱵᱮᱵᱟᱹᱲᱤᱡ ᱠᱟᱹᱢᱤ ᱦᱚᱨᱟ ᱦᱩᱭᱩᱜ ᱠᱟᱱ, ᱵᱟᱹᱲᱤᱡ ᱚᱨᱥᱚᱝ ᱥᱚᱲᱚ ᱵᱚᱞᱚᱱ ᱠᱟᱱ, ᱦᱚᱸᱜᱼᱚ ᱱᱟ ᱠᱚ ᱠᱷᱚᱱ ᱥᱟᱦᱟ ᱞᱟᱹᱜᱤᱫ ᱛᱮ ᱢᱤᱫᱴᱟᱝ ᱟᱨᱴᱤᱥᱴ ᱡᱮᱦᱮᱛᱩ ᱟᱭᱠᱚᱱ ᱠᱟᱱᱟᱭ, ᱚᱱᱟ ᱞᱮᱠᱟᱨᱮ ᱦᱩᱞ ᱢᱟᱦᱟ ᱨᱮ ᱢᱤᱫᱴᱟᱝ ᱟᱨᱴᱤᱥᱴᱟᱜ ᱚᱠᱟ ᱞᱮᱠᱟᱱ ᱨᱳᱞ ᱛᱟᱦᱮᱱ ᱞᱟᱹᱠᱛᱤ ᱠᱟᱱ ᱛᱟᱭᱟ? ᱦᱩᱞ ᱢᱟᱦᱟ ᱨᱮ ᱟᱵᱚᱨᱮᱱ ᱟᱨᱴᱤᱥᱴ ᱠᱚ, ᱟᱵᱚ ᱡᱟᱦᱟᱸᱭ ᱡᱟᱦᱟᱸᱭ ᱞᱮᱡᱮᱱᱰ ᱟᱨᱴᱤᱥᱴ ᱢᱮᱱᱟᱜ ᱠᱚᱣᱟ, ᱵᱤᱥᱮᱥ ᱠᱚᱨᱮ ᱦᱚᱯᱚᱱ ᱦᱚᱯᱚᱱ ᱡᱟᱦᱟᱸᱭ ᱪᱷᱳᱴᱳ ᱪᱷᱳᱴᱳ ᱠᱤᱪᱷᱩ ᱞᱮᱵᱮᱞ ᱛᱟᱦᱮᱱᱟ ᱛᱚ, ᱪᱷᱳᱴᱳ ᱞᱟᱛᱟᱨ ᱞᱮᱵᱮᱞ ᱥᱴᱮᱯ ᱨᱮᱱ ᱫᱚ ᱟᱨᱴᱤᱥᱴ ᱠᱚᱫᱚ ᱦᱚᱭᱛᱳ ᱚᱱᱟ ᱫᱟᱭᱤᱛᱛᱚ ᱵᱟᱝ ᱠᱚ ᱯᱟᱞᱚᱱ ᱫᱟᱲᱮᱭᱟᱜᱼᱟ, ᱟᱨ ᱩᱱᱠᱩᱣᱟᱜ ᱠᱟᱛᱷᱟ ᱟᱹᱰᱤᱴᱟ ᱜᱮ ᱦᱚᱭᱛᱳ ᱵᱟᱝ ᱮᱠᱥᱮᱯᱴᱮᱵᱚᱞᱚᱜᱼᱟ, ᱠᱟᱨᱚᱱ ᱩᱱᱠᱩᱣᱟᱜ ᱚᱱᱟ ᱜᱨᱚᱦᱚᱱ ᱡᱳᱜᱽᱜᱚᱛᱟ, ᱥᱯᱨᱮᱰᱮᱵᱤᱞᱤᱴᱤ ᱵᱟᱹᱱᱩᱜᱼᱟ᱾ ᱠᱤᱱᱛᱩ ᱟᱹᱰᱤ ᱡᱟᱦᱟᱸᱭ ᱴᱚᱯ ᱞᱮᱵᱮᱞ ᱨᱮᱱ ᱟᱨᱴᱤᱥᱴ ᱠᱚ, ᱱᱩᱠᱩ ᱯᱩᱨᱟᱹ ᱯᱨᱚᱛᱷᱚᱢᱚᱛᱚ ᱦᱩᱭᱩᱜ ᱠᱟᱱᱟ ᱥᱟᱢᱟᱝ ᱯᱷᱨᱚᱱᱴ ᱨᱮ ᱵᱤᱵᱨᱤᱛᱤ ᱮᱢ ᱦᱩᱭᱩᱜ ᱛᱟᱠᱚᱣᱟ, ᱵᱤᱥᱮᱥ ᱠᱚᱨᱮ ᱢᱤᱰᱤᱭᱟ ᱨᱮ ᱦᱤᱡᱩᱜ ᱦᱩᱭᱩᱜ ᱛᱟᱠᱚᱣᱟ᱾ ᱤᱱᱟᱹ ᱥᱟᱶ ᱥᱟᱶᱛᱮ ᱡᱟᱦᱟᱸ ᱠᱚᱨᱮ ᱥᱟᱢᱟᱡᱤᱠ ᱟᱱᱫᱳᱞᱚᱱ ᱦᱩᱭᱩᱜ ᱠᱟᱱᱟ, ᱱᱚᱣᱟ ᱥᱟᱢᱟᱡᱤᱠ ᱟᱱᱫᱳᱞᱚᱱ ᱠᱚᱨᱮ ᱥᱮᱴᱮᱨᱚᱜ ᱦᱩᱭᱩᱜ ᱛᱟᱠᱚᱣᱟ᱾ ᱟᱨ ᱡᱟᱹᱥᱛᱤ ᱠᱟᱭᱛᱮ ᱟᱠᱚᱣᱟᱜ ᱥᱮᱨᱮᱧ ᱛᱟᱞᱟᱛᱮ, ᱟᱠᱚᱣᱟᱜ ᱢᱤᱭᱩᱡᱤᱠ ᱛᱟᱞᱟᱛᱮ ᱥᱚᱢᱟᱡᱽ ᱨᱮᱱᱟᱜ ᱱᱚᱣᱟ ᱦᱩᱞ ᱫᱤᱵᱚᱥ ᱯᱨᱚᱛᱤ ᱩᱱᱠᱩᱣᱟᱜ ᱫᱟᱭᱵᱚᱫᱽᱫᱷᱚᱛᱟ ᱫᱮᱠᱷᱟᱣ ᱦᱩᱭᱩᱜ ᱛᱟᱠᱚᱣᱟ᱾ ᱟᱨ ᱡᱟᱦᱟᱸ ᱫᱚ ᱦᱩᱭᱩᱜ ᱠᱟᱱᱟ, ᱱᱚᱜᱼᱚ ᱱᱚᱝᱠᱟᱱᱟᱜ ᱞᱟᱲᱟᱣᱱᱟ, ᱡᱟᱦᱟᱸ ᱨᱮ ᱯᱟᱨᱜᱟᱱᱟ ᱢᱚᱦᱚᱞ ᱠᱚ ᱞᱟᱹᱲᱦᱟᱹᱭ ᱠᱟᱱᱟ, ᱡᱟᱦᱟᱸ ᱨᱮ ᱱᱩᱠᱩ ᱟᱯᱱᱟᱨ ᱦᱩᱭᱩᱜ ᱠᱟᱱ ᱛᱟᱵᱚᱱᱟ ᱨᱟᱭᱴᱟᱨᱥ ᱮᱥᱳᱥᱤᱭᱮᱥᱚᱱ ᱠᱚ ᱞᱟᱹᱲᱦᱟᱹᱭ ᱠᱟᱱᱟ, ᱡᱟᱦᱟᱸ ᱨᱮ ᱟᱨᱚ ᱟᱫᱟᱨᱥ ᱥᱚᱝᱜᱚᱴᱷᱚᱱ, ᱟᱥᱮᱠᱟ ᱞᱮᱠᱟᱱ ᱥᱚᱝᱜᱚᱴᱷᱚᱱ, ᱟᱨᱚ ᱟᱫᱟᱨᱥ ᱥᱚᱝᱜᱚᱴᱷᱚᱱ ᱠᱚ ᱞᱟᱹᱲᱦᱟᱹᱭ ᱠᱟᱱᱟ᱾ ᱱᱩᱠᱩ ᱥᱚᱝᱜᱚᱴᱷᱚᱱ ᱡᱚᱠᱷᱚᱱ ᱢᱟᱥ ᱢᱩভᱢᱮᱱᱴ ᱠᱚ ᱦᱚᱦᱚᱭᱟ, ᱢᱟᱥ ᱢᱩভᱢᱮᱱᱴ ᱨᱮ ᱟᱵᱚᱨᱮᱱ ᱟᱨᱴᱤᱥᱴ ᱠᱚ ᱠᱳᱱᱳ ᱯᱚᱭᱥᱟ ᱵᱟᱝ ᱧᱮᱞ ᱠᱟᱛᱮ, ᱠᱳᱱᱳ ᱵᱮᱛᱚᱱ ᱵᱟᱝ ᱧᱮᱞ ᱠᱟᱛᱮ, ᱠᱳᱱᱳ ᱯᱟᱨᱤᱥᱨᱚᱢᱤᱠ ᱵᱟᱝ ᱧᱮᱞ ᱠᱟᱛᱮ, ᱚᱱᱟᱨᱮ ᱟᱠᱚᱣᱟᱜ ᱯᱚᱡᱤᱴᱤᱵᱷᱤᱴᱤ ᱨᱮᱱᱟᱜ ᱠᱟᱛᱷᱟ ᱱᱤᱡᱮ ᱥᱮᱱ ᱥᱚᱦᱚᱨ ᱥᱮᱴᱮᱨ ᱠᱟᱛᱮ, ᱳᱱ ᱠᱷᱚᱨᱪᱟ ᱛᱮ ᱥᱮᱱ ᱠᱟᱛᱮ ᱠᱚ ᱫᱚᱦᱚᱭ ᱢᱟ᱾ ᱠᱟᱨᱚᱱ ᱟᱨᱴᱤᱥᱴ ᱠᱚᱫᱚ ᱟᱵᱚᱨᱮᱱ ᱯᱟᱵᱽᱞᱤᱠ ᱯᱷᱤᱜᱟᱨ ᱠᱟᱱᱟ ᱠᱚ᱾ ᱱᱩᱠᱩᱣᱟᱜ ᱠᱟᱛᱷᱟ ᱫᱚ ᱟᱹᱰᱤ ᱛᱟᱜᱮ, ᱟᱹᱰᱤ ᱟᱢᱫᱟ ᱟᱨᱴᱤᱥᱴ ᱠᱚ ᱦᱟᱛᱟᱣᱟ᱾ ᱵᱟᱹᱲᱤᱡ ᱞᱮᱠᱷᱟᱱ ᱟᱹᱰᱤ ᱟᱢᱫᱟ ᱵᱟᱹᱲᱤᱡ ᱥᱮᱫ ᱠᱚ ᱪᱟᱞᱟᱜᱼᱟ, ᱵᱷᱟᱹᱜᱤᱢ ᱠᱟᱹᱢᱤ ᱞᱮᱠᱷᱟᱱ ᱟᱹᱰᱤ ᱟᱢᱫᱟ ᱦᱚᱲ ᱜᱮ ᱵᱷᱟᱹᱜᱤ ᱰᱟᱦᱟᱨ ᱛᱮᱢ ᱟᱹᱜᱩ ᱫᱟᱲᱮᱭᱟᱠᱚᱣᱟ᱾ ᱟᱨᱴᱤᱥᱴ ᱠᱚᱣᱟᱜ ᱟᱹᱰᱤ ᱢᱟᱨᱟᱝ ᱨᱮᱥᱯᱚᱱᱥᱤᱵᱤᱞᱤᱴᱤ ᱠᱟᱱᱟ᱾ ᱟᱨ ᱤᱧ ᱵᱤᱥᱮᱥ ᱠᱚᱨᱮ ᱠᱤᱪᱷᱩ ᱦᱚᱲᱤᱧ ᱩᱨᱩᱢ ᱠᱚᱣᱟ, ᱟᱵᱚᱨᱮᱱ ᱥᱤᱝᱨᱟᱹᱭ ᱫᱟᱜ ᱠᱟᱛᱷᱟ ᱵᱟᱨ ᱵᱟᱨᱤᱧ ᱢᱮᱱᱟ, ᱩᱱᱠᱤᱱᱟᱜ ᱥᱮᱨᱮᱧ ᱛᱟᱞᱟᱛᱮ ᱥᱤᱫᱩ ᱠᱟᱹᱱᱩᱣᱟᱜ ᱠᱟᱛᱷᱟ ᱡᱮᱵᱷᱟᱵᱮ ᱡᱷᱟᱞᱠᱟᱣ ᱨᱟᱠᱟᱵ ᱠᱟᱱᱟ᱾ ᱮᱠᱟᱞ, ᱮᱠᱟᱞ, ᱮᱠᱟᱞ᱾ ᱱᱚᱜᱼᱚᱭ ᱱᱚᱣᱟ ᱠᱟᱛᱷᱟ ᱜᱮ ᱡᱮ ᱛᱤᱦᱤᱧ ᱞᱮᱠᱟᱱ ᱫᱤᱱ ᱨᱮ ᱟᱨᱴᱤᱥᱴ ᱠᱚ ᱡᱟᱦᱟᱸᱭ ᱢᱮᱱᱟᱜ ᱟᱠᱟᱫ ᱠᱚᱣᱟ, ᱱᱩᱠᱩᱣᱟᱜ ᱠᱟᱛᱷᱟ ᱟᱹᱰᱤ ᱡᱳᱨ ᱪᱟᱞᱟᱜᱼᱟ᱾ ᱡᱟᱦᱟᱸᱭ ᱞᱮᱡᱮᱱᱰ ᱠᱚ ᱠᱟᱱᱟ ᱠᱚ, ᱩᱱᱠᱩ ᱢᱟ ᱫᱚᱢᱮ ᱠᱚ ᱢᱟᱱᱟᱣ ᱠᱚ, ᱩᱱᱠᱩ ᱟᱭᱠᱚᱱ ᱠᱟᱱᱟ ᱠᱚ᱾ ᱚᱱᱮ ᱚᱱᱟ ᱞᱮᱠᱟᱨᱮ ᱟᱨᱴᱤᱥᱴᱟᱜ ᱡᱟᱦᱟᱸ ᱜᱩᱱ ᱠᱟᱱ ᱛᱟᱭᱟ, ᱡᱟᱦᱟᱸ ᱠᱟᱹᱢᱤ ᱠᱟᱱ ᱛᱟᱭᱟ, ᱚᱱᱟ ᱠᱟᱹᱢᱤ ᱛᱟᱞᱟ ᱛᱮᱜᱮ ᱦᱚᱲ ᱥᱩᱫᱷᱟᱹᱨ ᱨᱮᱱᱟᱜ ᱠᱟᱹᱢᱤ ᱦᱚᱨᱟ᱾ ᱡᱟᱦᱟᱸᱭ ᱥᱤᱝᱜᱟᱨ ᱠᱟᱱᱟᱭ, ᱚᱱᱟ ᱥᱮᱨᱮᱧ ᱛᱟᱞᱟᱛᱮ ᱥᱩᱫᱷᱟᱹᱨ ᱨᱮᱱᱟᱜ ᱢᱤᱫᱴᱟᱝ ᱠᱟᱹᱢᱤ ᱦᱚᱨᱟ᱾ ᱡᱟᱦᱟᱸᱭ ᱞᱤᱨᱤᱥᱤᱥᱴ ᱠᱟᱱᱟᱭ, ᱩᱱᱤ ᱚᱱᱟ ᱟᱭᱟᱜ ᱨᱚᱲ ᱛᱟᱞᱟ ᱛᱮᱜᱮ ᱚᱱᱟ ᱥᱩᱫᱷᱟᱹᱨ ᱨᱮᱱᱟᱜ ᱠᱟᱹᱢᱤ ᱦᱚᱨᱟ ᱡᱩᱫᱤ ᱞᱮᱛᱟᱲ ᱛᱟᱦᱮᱱᱟ, ᱮᱸᱰᱮᱠᱷᱟᱱ ᱯᱟᱞᱮᱱ ᱢᱤᱫ ᱫᱤᱱ ᱦᱤᱞᱳᱜ ᱥᱚᱱᱮᱨ ᱥᱟᱶᱛᱟ ᱫᱚ ᱧᱮᱞ ᱧᱟᱢᱚᱜᱚᱜ ᱜᱮᱭᱟ ᱟᱨ ᱱᱟᱯᱟᱭ ᱢᱤᱫᱴᱟᱝ ᱥᱟᱶᱛᱟ ᱛᱮᱭᱟᱨᱚᱜᱼᱟ, ᱱᱚᱣᱟ ᱟᱥ ᱫᱚ ᱛᱟᱦᱮᱱᱟ᱾ ᱟᱨ ᱛᱮᱦᱮᱧᱟᱜ ᱚᱠᱛᱚ ᱦᱚᱸ ᱪᱟᱵᱟᱣ ᱠᱟᱱᱟ ᱜᱟᱞᱢᱟᱨᱟᱣ ᱨᱮᱱᱟᱜ᱾ ᱟᱨ ᱱᱚᱣᱟ ᱜᱟᱞᱢᱟᱨᱟᱣ ᱟᱠᱷᱲᱟ ᱨᱮᱠᱤᱱ ᱥᱮᱞᱮᱫ ᱟᱠᱟᱱ ᱛᱟᱦᱮᱸᱫ ᱠᱟᱞᱤᱨᱟᱢ ᱜᱚᱢᱠᱮ ᱟᱨ ᱥᱚᱢᱚᱨᱮᱥ ᱜᱚᱢᱠᱮ, ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱟᱵᱮᱱ ᱦᱩᱭᱩᱜ ᱠᱟᱱᱟ᱾ ᱟᱨ ᱛᱮᱦᱮᱧᱟᱜ ᱜᱟᱞᱢᱟᱨᱟᱣ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾